ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱩᱠ ᱢᱩᱦᱤᱢ ᱨᱮᱢ ᱯᱟᱲᱟᱣ ᱞᱮᱱ ᱨᱮ, ᱦᱟᱭ ᱦᱟᱭ ᱨᱮ, ᱡᱚᱥᱚ ᱞᱮᱠᱟᱢ ᱟᱹᱭᱠᱟᱹᱣ ᱛᱮᱢ ᱟᱹᱪᱩᱨ ᱨᱮ, ᱢᱤᱢᱤᱫᱴᱮᱡ ᱛᱮᱢ ᱞᱮᱠᱷᱟ ᱞᱮ ᱨᱮ ᱵᱷᱚᱨᱫᱟᱱ ᱛᱟᱢ᱾ ᱴᱷᱟᱹᱠᱩᱨ ᱠᱚ ᱟᱢ ᱯᱨᱚᱵᱷᱩ ᱜᱮ ᱪᱚᱭ ᱮᱢᱟᱢ ᱠᱟᱱ᱾ ᱵᱷᱚᱨᱫᱟᱱ ᱞᱮᱠᱷᱟ ᱛᱟᱢ ᱢᱤᱢᱤᱫ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱫ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱩᱞ ᱫᱟᱨᱮ ᱞᱟᱛᱟᱨ ᱨᱮ ᱜᱤᱨᱡᱟᱹ᱾ ᱟᱨ ᱱᱚᱣᱟ ᱫᱚ ᱵᱨᱟᱡᱤᱞ ᱠᱷᱚᱱ ᱦᱮᱡ ᱟᱠᱟᱱ ᱛᱟᱵᱚᱱᱟ᱾ ᱢᱤᱫᱴᱮᱱ ᱜᱚᱜᱚ ᱦᱚᱲ ᱵᱤᱥᱚᱭ ᱛᱮᱵᱚᱱ ᱪᱮᱫᱟ ᱟᱨ ᱩᱱᱤᱭᱟᱜ ᱧᱩᱛᱩᱢ ᱫᱚ ᱠᱟᱱᱟ ᱠᱟᱨᱞᱟ᱾ ᱠᱟᱨᱞᱟ ᱫᱚ ᱢᱤᱫ ᱫᱤᱱ ᱜᱤᱨᱡᱟᱹ ᱮ ᱪᱟᱞᱟᱣ ᱟᱠᱟᱱ ᱛᱟᱦᱮᱸᱜᱼᱟ᱾ ᱮᱱᱦᱤᱞᱳᱜ ᱚᱱᱟ ᱜᱤᱨᱡᱟᱹ ᱨᱮᱱ ᱯᱟᱥᱴᱚᱨ ᱫᱚ ᱱᱤᱭᱟᱹᱭ ᱢᱮᱱ ᱞᱮᱫᱟ ᱡᱮ ᱡᱟᱦᱟᱸᱭ ᱜᱮ ᱜᱤᱨᱡᱟᱹ ᱚᱲᱟᱜ ᱵᱮᱱᱟᱣ ᱞᱟᱹᱜᱤᱫ ᱡᱩᱫᱤ ᱤᱪᱪᱷᱟ ᱢᱮᱱᱟᱜ ᱛᱟᱯᱮ ᱠᱷᱟᱡ, ᱟᱯᱮ ᱯᱮ ᱵᱮᱱᱟᱣ ᱫᱟᱲᱮᱭᱟᱜᱼᱟ᱾ ᱠᱟᱨᱞᱟ ᱫᱚ ᱛᱷᱚᱲᱟ ᱫᱤᱱ ᱞᱟᱹᱜᱤᱫ ᱩᱱᱤ ᱫᱚ ᱟᱡ ᱨᱮᱱ ᱡᱟᱶᱟᱭ ᱥᱟᱶᱛᱮ ᱵᱨᱟᱡᱤᱞ ᱮ ᱪᱟᱞᱟᱣ ᱞᱮᱱᱟ᱾ ᱚᱸᱰᱮ ᱵᱨᱟᱡᱤᱞ ᱨᱮ ᱩᱱᱤ ᱫᱚ ᱰᱟᱴᱟ ᱨᱮᱭᱟᱜ ᱦᱚᱥᱯᱤᱴᱟᱞ ᱮ ᱠᱷᱩᱞᱟᱹᱣ ᱟᱠᱟᱫ ᱛᱟᱦᱮᱸᱜᱼᱟ᱾ ᱟᱨ ᱚᱸᱰᱮ ᱛᱤᱱ ᱨᱮᱭ ᱪᱟᱞᱟᱣ ᱮᱱᱟ, ᱦᱚᱥᱯᱤᱴᱟᱞ ᱠᱷᱩᱞᱟᱹᱣ ᱠᱟᱛᱮ ᱚᱸᱰᱮ ᱛᱟᱦᱮᱱ ᱠᱟᱱ ᱛᱟᱦᱮᱸᱜᱼᱟ᱾ ᱛᱚ ᱟᱭᱟᱜ ᱚᱲᱟᱜ ᱮ ᱵᱟᱹᱜᱤ ᱦᱚᱴᱚ ᱟᱠᱟᱫ ᱛᱟᱦᱮᱸᱫ, ᱚᱱᱟ ᱚᱲᱟᱜ ᱮ ᱨᱩᱣᱟᱹᱲ ᱦᱮᱡ ᱮᱱᱟ᱾ ᱟᱨ ᱩᱱᱤ ᱫᱚᱭ ᱦᱩᱫᱤᱥ ᱠᱮᱫᱟ, ᱱᱚᱣᱟ ᱟᱛᱳ ᱨᱮ ᱢᱤᱫᱴᱮᱱ ᱜᱤᱨᱡᱟᱹ ᱚᱲᱟᱜ ᱤᱧ ᱵᱮᱱᱟᱣᱟ᱾ ᱚᱠᱟ ᱟᱛᱳ ᱨᱮᱫᱚ ᱵᱟᱡᱟᱨ ᱠᱷᱚᱱ ᱟᱹᱰᱤ ᱥᱟᱺᱜᱤᱧ ᱜᱮ ᱛᱟᱦᱮᱸ ᱠᱟᱱᱟ ᱟᱨ ᱚᱸᱰᱮ ᱪᱟᱞᱟᱜ ᱞᱟᱹᱜᱤᱫ ᱦᱚᱸ ᱫᱤᱠᱠᱟᱹᱛ ᱜᱮ ᱛᱟᱦᱮᱸ ᱠᱟᱱᱟ᱾ ᱢᱮᱱᱠᱷᱟᱱ ᱱᱩᱭ ᱠᱟᱨᱞᱟ ᱫᱚᱭ ᱦᱩᱫᱤᱥ ᱠᱮᱫᱟ, ᱡᱩᱫᱤ ᱡᱟᱦᱟᱸᱭ ᱵᱚᱭᱦᱟ ᱟᱨ ᱢᱤᱥᱨᱟ ᱚᱱᱟ ᱡᱟᱭᱜᱟ ᱪᱟᱞᱟᱣ ᱠᱟᱛᱮ ᱤᱥᱚᱨᱟᱜ ᱠᱟᱛᱷᱟ ᱵᱟᱠᱚ ᱞᱟᱹᱭ ᱞᱮᱠᱷᱟᱡ ᱫᱚ ᱪᱤᱠᱟᱹᱛᱮ ᱚᱸᱰᱮᱱ ᱠᱚ ᱦᱚᱲ ᱫᱚ ᱤᱥᱚᱨ ᱠᱚ ᱵᱟᱲᱟᱭᱮᱭᱟ? ᱟᱨ ᱱᱚᱣᱟᱭ ᱦᱩᱫᱤᱥ ᱠᱮᱫ ᱛᱮ ᱩᱱᱤ ᱫᱚᱭ ᱢᱮᱱ ᱠᱮᱫᱟ, ᱵᱟᱝ, ᱤᱧ ᱡᱟᱦᱟᱸ ᱞᱮᱠᱟ ᱛᱮᱜᱮ ᱱᱚᱣᱟ ᱟᱛᱳ ᱨᱮ ᱤᱧ ᱜᱤᱨᱡᱟᱹ ᱚᱲᱟᱜ ᱤᱧ ᱵᱮᱱᱟᱣ ᱜᱮᱭᱟ᱾ ᱟᱨ ᱩᱱᱤ ᱫᱚ ᱚᱸᱰᱮᱭ ᱪᱟᱞᱟᱣ ᱮᱱᱟ ᱟᱨ ᱜᱤᱨᱡᱟᱹ ᱚᱲᱟᱜ ᱵᱮᱱᱟᱣ ᱞᱟᱹᱜᱤᱫ ᱮ ᱠᱩᱨᱩᱢᱩᱴᱩ ᱠᱮᱫᱟ᱾ ᱢᱮᱱᱠᱷᱟᱱ ᱩᱱᱤ ᱴᱷᱮᱡ ᱫᱚ ᱪᱮᱫ ᱯᱟᱭᱥᱟ ᱦᱚᱸ ᱵᱟᱝ ᱛᱟᱦᱮᱸ ᱠᱟᱱᱟ᱾ ᱟᱨᱮ ᱦᱩᱫᱤᱥ ᱠᱮᱫᱟ ᱡᱮ ᱤᱧ ᱱᱚᱣᱟ ᱤᱥᱚᱨ ᱞᱟᱹᱜᱤᱫ ᱛᱮ ᱚᱱᱟ ᱚᱠᱟ ᱩᱱᱤ ᱜᱤᱨᱡᱟᱹ ᱨᱮ ᱟᱸᱡᱚᱢ ᱞᱮᱫ, ᱡᱟᱦᱟᱸᱭᱟᱜ ᱥᱟᱱᱟ ᱢᱮᱱᱟᱜ ᱠᱷᱟᱡ ᱜᱤᱨᱡᱟᱹ ᱚᱲᱟᱜ ᱵᱮᱱᱟᱣ ᱞᱟᱹᱜᱤᱫ, ᱩᱱᱤ ᱫᱚ ᱩᱱᱤᱭᱟᱜ ᱢᱚᱱᱮ ᱨᱮ ᱜᱷᱟᱱᱮ ᱜᱷᱟᱱᱮ ᱦᱤᱡᱩᱜ ᱠᱟᱱ ᱛᱟᱦᱮᱸᱜᱼᱟ ᱡᱮ ᱤᱧ ᱢᱤᱫᱴᱮᱡ ᱜᱤᱨᱡᱟᱹ ᱚᱲᱟᱜ ᱤᱧ ᱵᱮᱱᱟᱣᱟ ᱢᱮᱱᱛᱮ᱾ ᱟᱨ ᱩᱱᱤᱭᱟᱜ ᱢᱚᱱᱮ ᱨᱮ ᱛᱟᱦᱮᱸ ᱠᱟᱱᱟ ᱜᱤᱨᱡᱟᱹ ᱚᱲᱟᱜ ᱤᱧ ᱵᱮᱱᱟᱣᱟ, ᱢᱮᱱᱠᱷᱟᱱ ᱩᱱᱤ ᱴᱷᱮᱡ ᱯᱟᱭᱥᱟ ᱫᱚ ᱵᱟᱝ ᱛᱟᱦᱮᱸ ᱠᱟᱱᱟ᱾ ᱟᱨ ᱚᱱᱟ ᱟᱛᱳ ᱨᱮ ᱛᱤᱱ ᱨᱮ ᱫᱟᱬᱟ ᱵᱟᱲᱟᱭᱮᱫ ᱛᱟᱦᱮᱸᱜ ᱟᱭ, ᱢᱤᱫᱴᱮᱡ ᱦᱚᱲᱮ ᱥᱮᱸᱫᱽᱨᱟᱭᱮᱫᱮ ᱠᱟᱱ ᱛᱟᱦᱮᱸᱜ, ᱚᱠᱚᱭ ᱫᱚ ᱚᱱᱟ ᱚᱸᱰᱮ ᱜᱤᱨᱡᱟᱹ ᱛᱤᱸᱜᱩᱭᱟ ᱟᱨ ᱜᱤᱨᱡᱟᱹ ᱚᱲᱟᱜ ᱮ ᱵᱮᱱᱟᱣ᱾ ᱟᱨ ᱩᱱᱤ ᱢᱤᱫ ᱫᱤᱱᱮ ᱫᱟᱬᱟᱱᱮ ᱪᱟᱞᱟᱣ ᱠᱟᱱ ᱛᱟᱦᱮᱸᱜ, ᱩᱱ ᱡᱚᱠᱷᱮᱡ ᱢᱤᱫᱴᱮᱡ ᱦᱚᱨ ᱟᱲᱮ ᱨᱮ ᱡᱟᱭᱜᱟᱭ ᱧᱮᱞ ᱠᱮᱫᱟ᱾ ᱟᱨ ᱚᱱᱟ ᱡᱟᱭᱜᱟ ᱫᱚ ᱟᱹᱰᱤ ᱢᱚᱡᱽ ᱡᱟᱭᱜᱟ ᱛᱟᱦᱮᱸ ᱠᱟᱱᱟ᱾ ᱢᱮᱱᱠᱷᱟᱱ ᱩᱱᱤ ᱚᱠᱟᱭ ᱦᱩᱫᱤᱥᱮᱫ ᱛᱟᱦᱮᱸᱫ, ᱚᱠᱟ ᱡᱟᱭᱜᱟ ᱨᱮ ᱩᱱᱤ ᱜᱤᱨᱡᱟᱹ ᱚᱲᱟᱜ ᱵᱮᱱᱟᱣ ᱞᱟᱹᱜᱤᱫ, ᱚᱸᱰᱮ ᱚᱱᱟ ᱫᱤᱥᱚᱢ ᱨᱮᱭᱟᱜ ᱡᱟᱭᱜᱟ ᱫᱚ ᱟᱹᱰᱤ ᱫᱟᱢ ᱜᱮ ᱛᱟᱦᱮᱸ ᱠᱟᱱᱟ᱾ ᱢᱮᱱᱠᱷᱟᱱ ᱩᱱᱤᱭᱟᱜ ᱢᱚᱱᱮ ᱨᱮ ᱱᱤᱭᱟᱹ ᱛᱟᱦᱮᱸ ᱠᱟᱱᱟ, ᱤᱧ ᱱᱚᱣᱟ ᱫᱤᱥᱚᱢ ᱨᱮ ᱤᱥᱚᱨᱟᱜ ᱠᱟᱛᱷᱟᱧ ᱞᱟᱹᱭᱟ ᱟᱨ ᱤᱥᱚᱨ ᱧᱩᱛᱩᱢ ᱛᱮ ᱜᱤᱨᱡᱟᱹ ᱚᱲᱟᱜ ᱤᱧ ᱵᱮᱱᱟᱣᱟ᱾ ᱢᱤᱫᱴᱮᱡ ᱦᱚᱲ ᱚᱠᱚᱭ ᱫᱚ ᱚᱱᱟ ᱡᱟᱭᱜᱟᱭ ᱟᱹᱠᱷᱨᱤᱧᱮᱫ ᱛᱟᱦᱮᱸᱜᱼᱟ, ᱩᱱᱤ ᱦᱚᱲᱮ ᱧᱟᱯᱟᱢ ᱠᱮᱫᱮᱭᱟ ᱟᱨᱮ ᱠᱩᱞᱤ ᱠᱮᱫᱮᱭᱟ ᱡᱮ, "ᱟᱢ ᱫᱚ ᱱᱚᱣᱟ ᱡᱟᱭᱜᱟᱢ ᱟᱹᱠᱷᱨᱤᱧ ᱞᱟᱹᱜᱤᱫ?" ᱩᱱᱤ ᱦᱚᱲ ᱫᱚᱭ ᱢᱮᱱ ᱠᱮᱫᱟ, "ᱦᱮᱸᱧ ᱟᱹᱠᱷᱨᱤᱧᱟ᱾" ᱢᱮᱱᱠᱷᱟᱱ ᱚᱠᱚᱭᱟᱜ ᱡᱟᱭᱜᱟ ᱛᱟᱦᱮᱸ ᱠᱟᱱ, ᱩᱱᱤ ᱦᱚᱸ ᱟᱹᱰᱤ ᱨᱮᱸᱜᱮᱡ ᱜᱮᱭ ᱛᱟᱦᱮᱸ ᱠᱟᱱᱟ, ᱩᱱᱤ ᱴᱷᱮᱡ ᱦᱚᱸ ᱯᱚᱭᱥᱟ ᱵᱟᱝ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱤᱧ ᱫᱚ ᱟᱢ ᱴᱷᱮᱡ ᱱᱚᱣᱟ ᱡᱟᱭᱜᱟᱧ ᱦᱟᱛᱟᱣ ᱞᱟᱹᱜᱤᱫ᱾" ᱟᱨᱮ ᱢᱮᱛᱟᱭ ᱠᱟᱱᱟ, "ᱢᱮᱱᱠᱷᱟᱱ ᱤᱧ ᱴᱷᱮᱡ ᱯᱚᱭᱥᱟ ᱫᱚ ᱟᱹᱰᱤ ᱠᱚᱢ ᱜᱮᱭᱟ, ᱪᱮᱫ ᱟᱢ ᱱᱚᱣᱟ 35,000 ᱨᱤᱭᱟᱞ ᱛᱮᱢ ᱮᱢᱟᱣᱟᱹᱧᱟᱹ? ᱢᱮᱱᱠᱷᱟᱱ ᱤᱧ ᱴᱷᱮᱡ ᱯᱚᱭᱥᱟ ᱵᱟᱹᱱᱩᱜᱼᱟ, ᱱᱤᱛᱚᱜ ᱟᱢ ᱠᱷᱟᱹᱞᱤ 5,000 ᱨᱤᱭᱟᱞ ᱜᱤᱧ ᱮᱢᱟᱣᱟᱢᱟ᱾" ᱟᱨ ᱱᱚᱣᱟᱭ ᱦᱩᱫᱤᱥ ᱠᱮᱫᱟ ᱟᱨᱮ ᱤᱥᱚᱨ ᱴᱷᱮᱡ ᱱᱤᱭᱟᱹᱭ ᱠᱚᱭᱮᱫ ᱛᱟᱦᱮᱸᱜᱼᱟ ᱡᱮ, "ᱤᱧ ᱱᱚᱣᱟ ᱱᱚᱰᱮ ᱪᱤᱠᱟᱹᱛᱮ ᱜᱤᱨᱡᱟᱹ ᱚᱲᱟᱜ ᱤᱧ ᱵᱮᱱᱟᱣᱟ?" ᱟᱨ ᱱᱚᱣᱟ ᱦᱩᱫᱤᱥ ᱠᱟᱛᱮ ᱩᱱᱤ ᱫᱚᱭ, ᱩᱱᱤ ᱥᱚᱸᱜᱮ ᱚᱠᱚᱭ ᱡᱟᱭᱜᱟ ᱢᱟᱹᱞᱤᱠ ᱠᱟᱱ, ᱩᱱᱤ ᱥᱚᱸᱜᱮ ᱟᱨᱦᱚᱸᱭ ᱜᱟᱞᱢᱟᱨᱟᱣ ᱠᱮᱫᱟ᱾ ᱟᱨᱮ ᱢᱮᱛᱟᱣ ᱫᱮᱭᱟ, "ᱪᱮᱫ ᱟᱢ ᱱᱚᱣᱟ ᱡᱟᱭᱜᱟ ᱠᱤᱥᱛᱤ ᱛᱮᱢ ᱮᱢᱟᱣᱟᱹᱧᱟᱹ? 5 ᱵᱚᱪᱷᱚᱨ ᱨᱮ ᱱᱚᱣᱟ ᱡᱟᱭᱜᱟ ᱨᱮᱭᱟᱜ ᱯᱚᱭᱥᱟᱧ ᱮᱢ ᱪᱟᱵᱟᱣᱟᱢᱟ᱾" ᱟᱫᱚ ᱩᱱᱤ ᱫᱚᱭ ᱢᱮᱱ ᱠᱮᱫᱟ, "ᱤᱧ ᱦᱚᱸ ᱯᱚᱭᱥᱟ ᱨᱮᱭᱟᱜ ᱟᱹᱰᱤ ᱟᱸᱴ ᱜᱮ ᱡᱟᱹᱨᱩᱲ ᱢᱮᱱᱟᱜ ᱛᱤᱧᱟᱹ᱾" ᱢᱮᱱ ᱠᱮᱫᱟᱭ, "ᱪᱮᱫ ᱟᱢ ᱤᱥᱚᱨ ᱧᱩᱛᱩᱢ ᱛᱮ ᱡᱟᱦᱟᱱᱟᱜ ᱫᱟᱱᱮᱢ ᱮᱢ ᱵᱟᱲᱟᱣ ᱠᱟᱫᱟ ᱥᱮ ᱡᱟᱭᱜᱟᱢ ᱮᱢ ᱵᱟᱲᱟᱣ ᱠᱟᱫᱟ?" ᱩᱱᱤ ᱫᱚᱭ ᱢᱮᱱ ᱠᱮᱫᱟ, "ᱤᱧ ᱱᱤᱛ ᱦᱟᱹᱵᱤᱡ ᱛᱮ ᱤᱥᱚᱨ ᱫᱚ ᱵᱟᱹᱧ ᱵᱟᱲᱟᱭ ᱠᱟᱫᱮᱭᱟ ᱟᱨ ᱡᱟᱭᱜᱟ ᱦᱚᱸ ᱵᱟᱹᱧ ᱮᱢ ᱠᱟᱫᱟ ᱟᱨ ᱫᱟᱱ ᱦᱚᱸ ᱵᱟᱹᱧ ᱮᱢ ᱠᱟᱫᱟ᱾" ᱟᱫᱚᱭ ᱢᱮᱱ ᱠᱮᱫᱟ, "ᱴᱷᱤᱠ, ᱱᱤᱭᱟᱹ ᱜᱮ ᱟᱢ ᱴᱷᱮᱡ ᱢᱤᱫᱴᱮᱡ ᱚᱯᱥᱚᱨ ᱦᱮᱡ ᱠᱟᱱᱟ ᱡᱮ ᱟᱢ ᱤᱥᱚᱨ ᱫᱟᱱᱮᱢ ᱮᱢ ᱫᱟᱲᱮᱣᱟᱭᱟ᱾ ᱤᱧ ᱟᱢ ᱴᱷᱮᱡ ᱡᱟᱭᱜᱟ ᱦᱟᱛᱟᱣ ᱠᱟᱛᱮ 5 ᱵᱚᱪᱷᱚᱨ ᱵᱷᱤᱛᱨᱤ ᱨᱮ ᱱᱚᱣᱟ ᱯᱚᱭᱥᱟᱧ ᱮᱢ ᱪᱟᱵᱟᱣᱟᱢᱟ᱾" ᱩᱱᱤ ᱢᱮᱱ ᱠᱮᱫᱟ, "ᱴᱷᱤᱠ ᱜᱮᱭᱟ, ᱟᱢ ᱱᱚᱣᱟ ᱡᱟᱭᱜᱟ ᱦᱟᱛᱟᱣ ᱢᱮ ᱟᱨ 5 ᱵᱚᱪᱷᱚᱨ ᱵᱷᱤᱛᱨᱤ ᱛᱮ ᱯᱚᱭᱥᱟ ᱮᱢ ᱪᱟᱵᱟᱣᱟᱹᱧ ᱢᱮ᱾" ᱢᱮᱱᱠᱷᱟᱱ ᱚᱠᱚᱭ ᱠᱟᱨᱞᱟ ᱴᱷᱮᱡ ᱫᱚ ᱠᱤᱥᱛᱤ ᱢᱮᱱ ᱠᱟᱛᱮ ᱮ ᱦᱟᱛᱟᱣᱮᱫ ᱛᱟᱦᱮᱸᱫ, 5000 ᱨᱤᱭᱮᱞ ᱮᱢᱚᱜ ᱨᱮᱭᱟᱜ ᱛᱟᱦᱮᱸ ᱠᱟᱱ ᱛᱟᱭᱟ, ᱩᱱᱤ ᱴᱷᱮᱡ ᱫᱚ ᱩᱱᱟᱹᱜ ᱯᱚᱭᱥᱟ ᱦᱚᱸ ᱵᱟᱝ ᱛᱟᱦᱮᱸ ᱠᱟᱱᱟ᱾ ᱩᱱᱤ ᱴᱷᱮᱡ ᱫᱚ ᱠᱷᱟᱹᱞᱤ 2700 ᱨᱤᱭᱮᱞ ᱜᱮ ᱛᱟᱦᱮᱸ ᱠᱟᱱᱟ᱾ ᱢᱮᱱᱠᱷᱟᱱ ᱟᱨᱦᱚᱸ ᱯᱚᱭᱥᱟ ᱡᱟᱹᱨᱩᱲᱟᱭ ᱠᱟᱱ ᱛᱟᱦᱮᱸᱜᱼᱟ᱾ ᱚᱱᱟᱭ ᱦᱩᱫᱤᱥᱮᱫ ᱛᱟᱦᱮᱸᱜᱼᱟ, ᱪᱤᱠᱟᱹᱛᱮ ᱤᱧ ᱫᱚ ᱱᱚᱣᱟ ᱯᱚᱭᱥᱟᱧ ᱮᱢ ᱪᱟᱵᱟᱭᱟ? ᱩᱱᱤ ᱫᱚ ᱛᱤᱱᱨᱮ ᱦᱩᱫᱤᱥ ᱠᱟᱜ ᱛᱟᱦᱮᱸᱜᱼᱟ ᱡᱮ ᱡᱟᱭᱜᱟᱧ ᱦᱟᱛᱟᱣᱟ, ᱩᱱ ᱡᱚᱠᱷᱮᱡ ᱜᱮ ᱩᱱᱤ ᱫᱚ ᱚᱱᱟ ᱜᱤᱨᱡᱟᱹ ᱨᱮᱱ ᱢᱮᱢᱵᱚᱨ ᱴᱷᱮᱡ ᱜᱚᱲᱚᱭ ᱠᱷᱚᱡᱽ ᱟᱠᱟᱫ ᱛᱟᱦᱮᱸᱜᱼᱟ ᱡᱮ ᱱᱚᱰᱮ ᱜᱤᱨᱡᱟᱹ ᱚᱲᱟᱜ ᱤᱧ ᱵᱮᱱᱟᱣᱟ, ᱤᱧ ᱜᱚᱲᱚᱣᱟᱹᱧ ᱯᱮ᱾ ᱩᱱ ᱡᱚᱠᱷᱮᱡ ᱩᱱᱤ ᱫᱚ ᱠᱟᱴ ᱨᱮᱭᱟᱜ ᱢᱤᱫᱴᱮᱡ ᱰᱟᱵᱟᱭ ᱵᱮᱱᱟᱣ ᱟᱠᱟᱫ ᱛᱟᱦᱮᱸᱜᱼᱟ, ᱵᱟᱠᱥᱟᱭ ᱵᱮᱱᱟᱣ ᱟᱠᱟᱫ ᱛᱟᱦᱮᱸᱜᱼᱟ, ᱚᱱᱟ ᱵᱟᱠᱥᱟ ᱨᱮ ᱡᱮᱢᱚᱱ ᱡᱟᱦᱟᱸᱭ ᱫᱟᱱ ᱠᱚ ᱮᱢᱚᱜ᱾ ᱟᱨ ᱛᱤᱱᱨᱮ ᱩᱱᱤ ᱫᱚ ᱯᱟᱹᱦᱤᱞ ᱫᱷᱟᱣ ᱯᱚᱭᱥᱟᱭ ᱮᱢᱚᱜ ᱠᱟᱱ ᱛᱟᱦᱮᱸᱜ, ᱩᱱ ᱡᱚᱠᱷᱮᱡ ᱯᱚᱭᱥᱟ ᱵᱟᱝ ᱠᱩᱞᱟᱹᱜ ᱠᱟᱱ ᱛᱟᱭ ᱛᱟᱦᱮᱸᱜᱼᱟ᱾ ᱩᱱᱤ ᱴᱷᱮᱡ 2700 ᱨᱤᱭᱮᱞ ᱜᱮ ᱛᱟᱦᱮᱸ ᱠᱟᱱᱟ ᱟᱨ 2300 ᱨᱤᱭᱮᱞ ᱡᱟᱹᱨᱩᱲᱟᱭ ᱠᱟᱱ ᱛᱟᱦᱮᱸᱜᱼᱟ᱾ ᱩᱱᱤ ᱫᱚ ᱤᱥᱥᱚᱨ ᱴᱷᱮᱱᱮ ᱠᱚᱭ ᱡᱚᱝ ᱠᱮᱫᱟ ᱟᱨ ᱚᱱᱟ ᱠᱟᱴ ᱮ ᱫᱤᱥᱟᱹ ᱠᱮᱫᱟ ᱟᱨ ᱚᱱᱟᱭ ᱥᱮᱸᱫᱽᱨᱟ ᱩᱰᱩᱠ ᱠᱮᱫᱟ᱾ ᱟᱨᱮ ᱥᱮᱸᱫᱽᱨᱟ ᱠᱮᱫᱟ, ᱚᱱᱟ ᱨᱮᱭᱟᱜ ᱯᱚᱭᱥᱟᱭ ᱞᱮᱠᱷᱟ ᱠᱮᱫᱟ ᱛᱚ 2300 ᱨᱤᱭᱮᱞ ᱜᱮ ᱛᱟᱦᱮᱸ ᱠᱟᱱᱟ ᱩᱱᱤ ᱴᱷᱮᱱ᱾ ᱟᱨ ᱱᱚᱣᱟ ᱯᱟᱹᱦᱤᱞ ᱫᱷᱟᱣ ᱩᱱᱤ ᱯᱚᱭᱥᱟᱭ ᱮᱢᱟᱣᱟᱫᱮᱭᱟ᱾ ᱟᱨᱦᱚᱸ ᱩᱱᱤ ᱯᱟᱹᱦᱤᱞ ᱵᱚᱪᱷᱚᱨᱮ ᱮᱢᱟᱣᱟᱫᱮᱭᱟ, ᱫᱚᱥᱟᱨ ᱵᱚᱪᱷᱚᱨᱮ ᱮᱢᱟᱣᱟᱫᱮᱭᱟ, ᱛᱮᱥᱟᱨ ᱵᱚᱪᱷᱚᱨᱮ ᱮᱢᱟᱭ ᱠᱟᱱ ᱛᱟᱦᱮᱸᱜᱼᱟ᱾ ᱩᱱ ᱡᱚᱠᱷᱮᱡ ᱩᱱᱤ ᱫᱚ ᱟᱨᱦᱚᱸ ᱤᱥᱥᱚᱨ ᱴᱷᱮᱱ ᱱᱤᱭᱟᱹ ᱜᱮ ᱠᱚᱭ ᱡᱚᱝ ᱠᱮᱫᱟ, ᱡᱮᱢᱚᱱ 2 ᱵᱚᱪᱷᱚᱨ ᱵᱷᱤᱛᱨᱤ ᱛᱮ ᱱᱚᱣᱟ ᱟᱛᱳ ᱨᱮ ᱡᱮᱢᱚᱱ ᱟᱞᱮ ᱜᱤᱨᱡᱟᱹ ᱞᱮ ᱮᱦᱚᱵ᱾ ᱢᱮᱱᱠᱷᱟᱱ ᱩᱱᱤ ᱴᱷᱮᱱ ᱯᱚᱭᱥᱟ ᱟᱹᱰᱤ ᱠᱚᱢ ᱜᱮ ᱛᱟᱦᱮᱸ ᱠᱟᱱᱟ ᱟᱨ ᱟᱹᱰᱤ ᱠᱚᱢ ᱜᱮ ᱮᱢᱟᱣ ᱟᱠᱟᱫᱮ ᱛᱟᱦᱮᱸᱜᱼᱟ᱾ ᱡᱮ ᱩᱱᱤ ᱚᱠᱟ ᱢᱚᱱᱮ ᱨᱮ ᱠᱚᱭ ᱡᱚᱝ ᱮᱫ ᱛᱟᱦᱮᱸᱜ, ᱚᱱᱟ ᱫᱚ ᱚᱠᱚᱭ ᱦᱚᱸ ᱵᱟᱭ ᱞᱟᱹᱭ ᱟᱠᱚ ᱠᱟᱱ ᱛᱟᱦᱮᱸᱜᱼᱟ ᱡᱮ ᱤᱥᱥᱚᱨ ᱵᱟᱵᱟ ᱴᱷᱮᱡ ᱪᱮᱫ ᱮ ᱠᱚᱭ ᱮᱫᱟ ᱢᱮᱱᱛᱮ᱾ ᱢᱮᱱᱠᱷᱟᱱ ᱱᱩᱭ ᱠᱚᱭ ᱡᱚᱝ ᱠᱟᱛᱮ ᱤᱥᱥᱚᱨ ᱴᱷᱮᱡ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱟᱡ ᱨᱮᱱ ᱚᱠᱚᱭ ᱜᱟᱛᱮ ᱠᱟᱱ, ᱩᱱᱤ ᱠᱩᱞᱤ ᱠᱮᱫᱮᱭᱟ ᱡᱮ, "ᱟᱢ ᱫᱚ ᱱᱤᱛ ᱦᱟᱹᱵᱤᱡ ᱛᱮ ᱱᱚᱣᱟ ᱡᱟᱭᱜᱟ ᱞᱟᱹᱜᱤᱫ ᱛᱮ ᱛᱤᱱᱟᱹᱜ ᱯᱚᱭᱥᱟᱢ ᱮᱢ ᱠᱟᱫᱟ?" ᱟᱫᱚ ᱩᱱᱤ ᱢᱮᱛᱟᱭ ᱠᱟᱱᱟ, "ᱢᱚᱴᱷᱮ ᱤᱧ ᱫᱚ 48 ᱨᱤᱭᱮᱞ ᱜᱤᱧ ᱮᱢ ᱠᱟᱫᱮᱭᱟ, ᱟᱨᱦᱚᱸ ᱯᱚᱭᱥᱟ ᱡᱟᱹᱨᱩᱲᱚᱜᱼᱟ᱾" ᱱᱤᱭᱟᱹ ᱟᱸᱡᱚᱢ ᱠᱟᱛᱮ ᱩᱱᱤ ᱨᱮᱱ ᱜᱟᱛᱮ ᱦᱚᱸᱭ ᱵᱷᱟᱵᱽᱱᱟᱭᱮᱱᱟ ᱡᱮ ᱩᱱᱟᱹᱜ ᱰᱷᱮᱨ ᱯᱚᱭᱥᱟ ᱚᱠᱟᱨᱮᱭ ᱧᱟᱢᱟ, ᱟᱨ ᱱᱩᱭᱮ ᱢᱮᱱᱫᱟ 2 ᱵᱚᱪᱷᱚᱨ ᱞᱟᱦᱟᱨᱮ ᱡᱮᱢᱚᱱ ᱱᱚᱰᱮ ᱜᱤᱨᱡᱟᱹ ᱮᱦᱚᱵᱚᱜ᱾ ᱢᱮᱱᱠᱷᱟᱱ ᱩᱱᱤ ᱨᱮ ᱵᱤᱥᱣᱟᱹᱥ ᱛᱟᱦᱮᱸ ᱠᱟᱱᱟ ᱟᱨ ᱮ ᱠᱚᱭ ᱡᱚᱝ ᱮᱫ ᱛᱟᱦᱮᱸᱜᱼᱟ ᱡᱮ ᱤᱧ 2 ᱵᱚᱪᱷᱚᱨ ᱞᱟᱦᱟ ᱨᱮᱜᱮ ᱜᱤᱨᱡᱟᱹ ᱚᱲᱟᱜ ᱤᱧ ᱵᱮᱱᱟᱣᱟ ᱢᱮᱱᱛᱮ᱾ ᱢᱮᱱᱠᱷᱟᱱ ᱥᱮᱯᱴᱮᱢᱵᱚᱨ ᱦᱟᱹᱵᱤᱡ ᱛᱮ ᱩᱱᱤᱭᱟᱜ ᱢᱚᱱᱮ ᱨᱮ ᱛᱟᱦᱮᱸ ᱠᱟᱱᱟ ᱡᱮ ᱟᱨ 3-4 ᱢᱟᱹᱦᱱᱟᱹ ᱛᱮ ᱡᱮᱢᱚᱱ ᱤᱧ ᱯᱚᱭᱥᱟᱧ ᱮᱢ ᱪᱟᱵᱟᱭ᱾ ᱟᱨ ᱡᱮᱭᱥᱮ ᱜᱮ ᱩᱱᱤ ᱦᱩᱫᱤᱥ ᱠᱟᱜ ᱛᱟᱦᱮᱸᱜᱼᱟ, ᱟᱨ ᱦᱩᱫᱤᱥ ᱠᱟᱛᱮ ᱚᱱᱟ ᱯᱚᱭᱥᱟ ᱮᱢ ᱞᱟᱹᱜᱤᱫ ᱛᱮ ᱩᱱᱤ 19 ᱰᱤᱥᱮᱢᱵᱚᱨ ᱦᱟᱹᱵᱤᱡ ᱛᱮ ᱚᱱᱟ ᱯᱚᱭᱥᱟᱭ ᱮᱢ ᱪᱟᱵᱟ ᱠᱮᱫᱟ᱾ ᱛᱤᱦᱤᱧ ᱜᱤᱨᱡᱟᱹ ᱚᱲᱟᱜ ᱚᱸᱰᱮ ᱵᱮᱱᱟᱜ ᱠᱟᱱᱟ ᱟᱨ 20ᱴᱤ ᱠᱷᱚᱱ ᱡᱟᱹᱥᱛᱤ ᱦᱚᱲ ᱠᱚ ᱡᱟᱨᱣᱟᱜ ᱠᱟᱱᱟ ᱟᱨ ᱩᱱᱤ ᱠᱟᱨᱞᱟᱭ ᱢᱮᱱᱫᱟ ᱡᱮ ᱤᱧ ᱫᱚ ᱤᱥᱥᱚᱨ ᱵᱟᱵᱟ ᱜᱤᱧ ᱫᱩᱞᱟᱹᱲ ᱫᱤ ᱠᱟᱱᱟ, ᱚᱠᱚᱭ ᱫᱚ ᱤᱧᱟᱹᱜ ᱢᱚᱱᱮ ᱨᱮᱭᱟᱜ ᱠᱚᱭ ᱡᱚᱝ ᱮ ᱟᱸᱡᱚᱢ ᱟᱠᱟᱫ ᱛᱤᱧ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱱᱟ ᱵᱨᱟᱡᱤᱞ ᱨᱮᱜᱮ ᱪᱟᱞᱟᱜᱼᱟ ᱟᱨ ᱟᱨᱦᱚᱸ ᱯᱩᱱᱭᱟ ᱜᱤᱨᱡᱟᱹ ᱚᱲᱟᱜ ᱵᱮᱱᱟᱣ ᱞᱟᱹᱜᱤᱫ ᱛᱮ ᱜᱚᱲᱚ ᱦᱩᱭᱩᱜᱼᱟ᱾ ᱟᱯᱮ ᱠᱚᱣᱟᱜ ᱫᱟᱱ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱱ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱡᱚᱛᱚ ᱜᱤᱧ ᱟᱛᱟᱝ ᱫᱟᱨᱟᱢᱮᱫ ᱠᱚᱣᱟ ᱱᱚᱣᱟ ᱯᱟᱴ ᱨᱮ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱱ ᱞᱟᱦᱟᱨᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱜᱚᱴᱟ ᱧᱤᱫᱟᱹ ᱟᱞᱮ ᱥᱚᱸᱜᱮ ᱮᱢ ᱛᱟᱦᱮᱸ ᱞᱮᱱᱟ, ᱢᱚᱡᱽ ᱡᱟᱹᱯᱤᱫ ᱮᱢ ᱮᱢᱟᱫ ᱞᱮᱭᱟ ᱟᱨ ᱟᱭᱢᱟ ᱞᱮᱠᱟᱱᱟᱜ ᱟᱪᱠᱟ ᱢᱟᱹᱨ ᱜᱩᱡᱩᱜ ᱫᱩᱨᱜᱷᱚᱴᱚᱱᱟ ᱠᱷᱚᱱ ᱟᱢ ᱫᱚ ᱨᱩᱠᱷᱤᱭᱟᱹ ᱟᱨ ᱟᱸᱴ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱟᱨ ᱛᱮᱦᱮᱧᱟᱜ ᱥᱟᱵᱟᱫ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱟᱢ ᱟᱹᱰᱤ ᱜᱮᱞᱮ ᱜᱩᱱ ᱢᱟᱱᱟᱣ ᱥᱟᱨᱦᱟᱣᱮᱫ ᱢᱮ ᱠᱟᱱ᱾ ᱱᱤᱭᱟᱹ ᱚᱠᱛᱮ ᱨᱮ ᱱᱚᱰᱮ ᱞᱮ ᱦᱮᱡ ᱡᱟᱨᱣᱟ ᱢᱤᱫ ᱟᱠᱟᱱᱟ ᱱᱚᱣᱟ ᱥᱟᱵᱟᱫ ᱯᱟᱴ ᱨᱮᱱᱟᱜ ᱵᱤᱥᱚᱭ ᱛᱮ ᱜᱟᱞᱢᱟᱨᱟᱣ ᱟᱞᱮ ᱡᱚᱛᱚ ᱠᱚ ᱥᱚᱸᱜᱮ ᱛᱮ ᱦᱩᱭᱩᱜ ᱢᱮ᱾ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ ᱟᱨ ᱛᱤᱱᱟᱹᱜ ᱠᱚ ᱟᱸᱡᱚᱢᱮᱫ ᱠᱟᱱᱟ ᱩᱱᱠᱩ ᱥᱚᱸᱜᱮ ᱛᱮ ᱦᱩᱭᱩᱜ ᱢᱮ᱾ ᱟᱢ ᱜᱮ ᱟᱹᱭᱩᱨ ᱪᱟᱞᱟᱣ ᱵᱮᱱᱟᱣ ᱠᱚᱢᱮ, ᱡᱮᱢᱚᱱ ᱟᱞᱮ ᱡᱚᱛᱚ ᱦᱚᱲ ᱟᱢ ᱧᱩᱢ ᱥᱟᱨᱦᱟᱣ ᱢᱮ ᱦᱚᱲ ᱞᱮ ᱦᱩᱭ ᱫᱟᱲᱮᱭᱟᱜ᱾ ᱵᱟᱹᱠᱤᱭᱟᱜ ᱥᱚᱢᱚᱭ ᱟᱢᱟᱜ ᱛᱤ ᱨᱮ ᱡᱤᱢᱟᱹᱭᱮᱫ ᱛᱩᱞᱩᱡ ᱱᱤᱭᱟᱹ ᱜᱮ ᱦᱩᱰᱤᱧ ᱠᱚᱭ ᱡᱚᱝ, ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱨᱮᱭᱟᱜ ᱫᱚ ᱟᱴᱟᱜ ᱯᱟᱴ ᱠᱟᱱ ᱛᱟᱵᱚᱱᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱵᱟᱝ ᱧᱮᱞᱚᱜᱼᱟᱜ ᱠᱚ ᱧᱮᱞ᱾ ᱟᱨ ᱫᱤᱥᱟᱹ ᱠᱟᱹᱞᱤ ᱫᱚ ᱦᱮᱡ ᱟᱠᱟᱱ ᱛᱟᱵᱚᱱᱟ ᱤᱵᱨᱤ ᱠᱚ 11 ᱨᱮᱭᱟᱜ 27 ᱨᱮ᱾ ᱟᱫᱚ ᱱᱚᱰᱮᱧ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱱᱚᱝᱠᱟᱭ ᱢᱮᱱᱮᱫ ᱠᱟᱱᱟ, ᱵᱤᱥᱣᱟᱹᱥ ᱛᱮᱜᱮ ᱢᱤᱥᱚᱨ ᱨᱮ ᱵᱟᱹᱜᱤᱭᱟᱫᱟ, ᱨᱟᱡᱽ ᱨᱮᱭᱟᱜ ᱨᱟᱸᱜᱟᱣ ᱵᱚᱛᱚᱨᱟᱜ ᱵᱟᱝ ᱠᱟᱛᱮ, ᱮᱱᱛᱮ ᱵᱟᱝ ᱧᱮᱞᱚᱜ ᱤᱡ ᱧᱮᱞᱮ ᱠᱟᱱ ᱞᱮᱠᱟᱭ ᱥᱩᱢᱨᱟᱹᱣ ᱠᱮᱫᱟ᱾ ᱱᱚᱰᱮᱧ ᱯᱟᱲᱦᱟᱣ ᱟᱸᱡᱚᱢᱟᱫ ᱵᱚᱱᱟ᱾ ᱱᱤᱛᱚᱜ ᱫᱚ ᱟᱵᱚ ᱞᱟᱦᱟ ᱥᱮᱫ ᱯᱟᱴ ᱵᱚᱱ ᱧᱮᱞᱟ᱾ ᱟᱨ ᱟᱵᱚ ᱛᱟᱞᱟᱨᱮ ᱢᱮᱱᱟᱭᱟ ᱢᱟᱱᱚᱛᱟᱱ ᱯᱟᱥᱴᱚᱨ ᱠᱤᱥᱠᱩ᱾ ᱟᱫᱚ ᱩᱱᱤ ᱨᱚᱵᱤᱵᱟᱨ ᱦᱤᱞᱳᱜ ᱯᱟᱴ ᱤᱧ ᱮᱢᱟᱭ ᱠᱟᱱᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱟᱵᱚᱨᱮᱱ ᱵᱟᱵᱟᱣᱟᱜ ᱟᱥᱟᱢᱵᱷᱮᱲ ᱛᱮᱫ᱾ ᱟᱫᱚ ᱱᱚᱣᱟ ᱥᱚᱢᱚᱭ ᱯᱟᱥᱴᱚᱨ ᱠᱤᱥᱠᱩᱧ ᱮᱢᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱵᱚᱦᱚᱜ ᱠᱟᱛᱷᱟ ᱚᱱᱮ ᱵᱚᱱ ᱟᱸᱡᱚᱢ ᱠᱮᱫ, ᱵᱟᱝ ᱧᱮᱞᱚᱜᱼᱟᱜ ᱠᱚ ᱧᱮᱞ᱾ ᱱᱚᱣᱟ ᱫᱚ ᱢᱤᱫ ᱜᱷᱟᱹᱲᱤ ᱞᱟᱹᱜᱤᱫ ᱵᱚᱱ ᱦᱩᱫᱤᱥ ᱠᱮᱭᱟ, ᱚᱠᱟ ᱵᱟᱝ ᱧᱮᱞᱚᱜᱼᱟ ᱚᱱᱟ ᱧᱮᱞ ᱪᱮᱫ ᱞᱮᱠᱟᱱᱟᱜ, ᱵᱩᱡᱷᱟᱹᱣ ᱫᱚ ᱢᱩᱥᱠᱤᱞ ᱦᱩᱭ ᱠᱚᱜᱼᱟ᱾ ᱟᱞᱜᱟ ᱫᱚ ᱱᱚᱣᱟ ᱠᱟᱱᱟ, ᱚᱠᱟ ᱧᱮᱞ ᱧᱟᱢᱚᱜ ᱚᱱᱟ ᱧᱮᱞ᱾ ᱢᱮᱱᱠᱷᱟᱱ ᱱᱚᱰᱮ ᱵᱚᱱ ᱧᱮᱞᱮᱫ ᱠᱟᱱ ᱵᱚᱦᱚᱜ ᱠᱟᱛᱷᱟ ᱵᱟᱝ ᱧᱮᱞᱚᱜᱼᱟᱜ ᱠᱚ ᱧᱮᱞ᱾ ᱭᱟᱫ ᱟᱭ ᱵᱚᱱ ᱯᱟᱲᱦᱟᱣ ᱠᱮᱫᱟ, ᱚᱱᱟ ᱵᱚᱱ ᱟᱸᱡᱚᱢ ᱠᱮᱫᱟ᱾ ᱱᱚᱰᱮ ᱱᱚᱝᱠᱟ ᱞᱮᱠᱟᱭ ᱢᱮᱱᱮᱫ ᱠᱟᱱ, ᱛᱷᱚᱲᱟ ᱜᱟᱱ ᱟᱨ ᱤᱧ ᱫᱚᱦᱲᱟᱭᱮᱫ ᱠᱟᱱ, ᱱᱚᱰᱮ ᱢᱮᱱᱮᱫ ᱠᱟᱱᱟ, ᱵᱤᱥᱣᱟᱹᱥ ᱛᱮᱜᱮ ᱢᱤᱥᱚᱨᱮ ᱵᱟᱹᱜᱤᱭᱟᱫᱟ᱾ ᱨᱟᱡᱽ ᱨᱮᱭᱟᱜ ᱨᱟᱸᱜᱟᱣ ᱵᱚᱛᱚᱨᱟᱜ ᱵᱟᱝ ᱠᱟᱛᱮ, ᱮᱱᱛᱮ ᱵᱟᱝ ᱧᱮᱞᱚᱜ ᱤᱡ ᱧᱮᱞᱮ ᱠᱟᱱ ᱞᱮᱠᱟᱭ ᱥᱩᱢᱲᱟᱹᱣ ᱠᱮᱫᱟ᱾ ᱵᱟᱝ ᱧᱮᱞᱚᱜ ᱤᱡ, ᱱᱚᱣᱟ ᱫᱚ ᱥᱟᱫᱷᱟᱨᱚᱱ ᱞᱮᱠᱟᱛᱮ ᱵᱟᱵᱚᱱ ᱵᱩᱡᱷᱟᱹᱣ ᱫᱟᱲᱮᱭᱟᱜᱼᱟ᱾ ᱵᱟᱝ ᱧᱮᱞᱚᱜᱼᱟᱜ ᱫᱚ ᱪᱤᱠᱟᱹ ᱛᱮᱵᱚᱱ ᱧᱮᱞᱟ? ᱢᱮᱱᱠᱷᱟᱱ ᱱᱚᱰᱮ ᱟᱵᱚᱣᱟᱜ ᱡᱚᱲᱟᱣ ᱤᱥᱚᱨ ᱥᱟᱶᱛᱮ ᱟᱛᱢᱤᱠ ᱡᱤᱭᱚᱱ ᱵᱟᱵᱚᱫ ᱛᱮᱵᱚᱱ ᱜᱟᱞᱢᱟᱨᱟᱜ ᱠᱟᱱ, ᱟᱸᱥ, ᱵᱤᱥᱣᱟᱹᱥ, ᱦᱚᱸ ᱚᱱᱟ ᱠᱚ ᱵᱟᱵᱚᱫ ᱛᱮ ᱵᱚᱱ ᱜᱟᱞᱢᱟᱨᱟᱜ ᱠᱟᱱ᱾ ᱟᱨ ᱛᱤᱱᱟᱹᱜ ᱟᱸᱥ ᱨᱮᱭᱟᱜ ᱵᱚᱱ ᱨᱚᱲ ᱠᱷᱟᱡ ᱥᱮ ᱵᱤᱥᱣᱟᱹᱥ, ᱛᱚᱵᱮ ᱜᱮ ᱱᱚᱣᱟ ᱦᱩᱫᱤᱥ ᱫᱚ ᱦᱩᱭᱩᱜᱼᱟ, ᱵᱟᱝ ᱧᱮᱞᱚᱜᱼᱟᱜ ᱠᱚ ᱪᱤᱠᱟᱹᱭ ᱧᱮᱞ ᱫᱚ᱾ ᱤᱵᱨᱤ ᱠᱚ 11:1 ᱨᱮᱵᱚᱱ ᱧᱮᱞ ᱞᱮᱠᱷᱟᱡ ᱚᱱᱟᱭ ᱢᱮᱱᱮᱫ ᱠᱟᱱᱟ, ᱢᱮᱱᱠᱷᱟᱱ ᱵᱤᱥᱣᱟᱹᱥ ᱫᱚ ᱟᱸᱥᱟᱜ ᱠᱟᱱᱟᱜ ᱠᱚ ᱨᱮᱭᱟᱜ ᱠᱷᱟᱹᱴᱤ ᱛᱮᱫ ᱠᱟᱱᱟ, ᱵᱟᱝ ᱧᱮᱞᱚᱜ ᱠᱟᱱᱟᱜ ᱠᱚ ᱨᱮᱭᱟᱜ ᱥᱟᱹᱵᱩᱛ ᱜᱮ᱾ ᱧᱮᱞ ᱫᱟᱵᱚᱱ, ᱛᱚ ᱵᱤᱥᱣᱟᱹᱥ, ᱟᱸᱥ, ᱱᱚᱣᱟ ᱠᱚ ᱛᱟᱦᱮᱱ ᱠᱷᱟᱱ ᱛᱚᱵᱮ ᱜᱮ ᱟᱵᱚ ᱫᱚ ᱵᱟᱝ ᱧᱮᱞᱚᱜᱼᱟᱜ ᱠᱚᱵᱚᱱ ᱪᱤᱠᱟ ᱫᱟᱲᱮᱭᱟᱜᱼᱟ? ᱧᱮᱞ ᱫᱟᱲᱮᱭᱟᱜᱼᱟ᱾ ᱱᱚᱰᱮ ᱢᱮᱱᱫᱟ, ᱪᱤᱠᱟᱛᱮ ᱠᱷᱟᱹᱴᱤ ᱦᱩᱭ ᱫᱟᱲᱮᱭᱟᱜᱼᱟ? ᱚᱱᱮ ᱚᱱᱟ ᱞᱟᱹᱜᱤᱫ ᱚᱠᱟᱴᱟᱜ ᱫᱚ ᱵᱟᱵᱚᱱ ᱧᱮᱞ ᱫᱟᱲᱮᱭᱟᱜ ᱵᱚᱱ ᱧᱮᱞ, ᱵᱟᱝ ᱧᱮᱞᱚᱜᱼᱟ, ᱪᱤᱠᱟᱛᱮᱵᱚᱱ ᱠᱷᱟᱹᱴᱤ ᱫᱟᱲᱮ ᱠᱮᱭᱟ ᱵᱚᱞᱮ ᱚᱱᱟ ᱫᱚᱵᱚᱱ ᱧᱮᱞᱟ? ᱟᱨ ᱚᱱᱟ ᱱᱚᱝᱠᱟ ᱛᱮ ᱦᱩᱭ ᱫᱟᱲᱮᱭᱟᱜᱼᱟ, ᱛᱤᱱᱟᱹᱜ ᱟᱵᱚᱣᱟᱜ ᱵᱤᱥᱣᱟᱹᱥ ᱥᱮ ᱟᱸᱥ ᱫᱚ ᱠᱟᱡᱟᱠ ᱟᱠᱟᱭ ᱛᱟᱦᱮᱱ᱾ ᱡᱟᱦᱟᱸ ᱛᱤᱱᱟᱹᱜ ᱢᱩᱥᱠᱤᱞᱟᱜ ᱦᱤᱡᱩᱜ, ᱡᱟᱦᱟᱱᱟᱜ ᱜᱮ ᱦᱤᱡᱩᱜ, ᱡᱟᱦᱟᱱ ᱵᱚᱛᱚᱨᱟᱜ ᱜᱮ ᱦᱤᱡᱩᱜ ᱡᱤᱭᱚᱱ ᱨᱮ, ᱮᱱᱦᱚᱸ ᱵᱤᱥᱣᱟᱹᱥ ᱟᱨ ᱟᱸᱥ ᱥᱮ ᱟᱵᱚ ᱫᱚ ᱠᱟᱡᱟᱠ ᱵᱚᱱ ᱛᱟᱦᱮᱱ ᱠᱷᱟᱱ, ᱛᱚᱵᱮ ᱜᱮ ᱚᱱᱟ ᱵᱟᱝ ᱧᱮᱞᱚᱜᱼᱟᱜ ᱠᱚ ᱫᱚ ᱪᱤᱠᱟᱹᱜᱼᱟ? ᱯᱩᱨᱟᱹᱜᱼᱟ᱾ ᱱᱚᱰᱮ ᱢᱮᱱᱫᱟ, ᱞᱟᱦᱟ ᱥᱮᱫ ᱱᱚᱣᱟ ᱯᱟᱴ ᱨᱮ ᱢᱮᱱᱮᱫ ᱠᱟᱱ, ᱱᱚᱣᱟ ᱫᱚ ᱟᱹᱰᱤ ᱢᱟᱨᱟᱝ ᱞᱤᱞᱠᱟᱹᱨ ᱠᱟᱱᱟ᱾ ᱚᱱᱮ ᱵᱚᱱ ᱢᱮᱱᱮᱫ ᱠᱟᱱ, ᱵᱟᱝ ᱧᱮᱞᱚᱜᱼᱟᱜ ᱠᱚ ᱧᱮᱞ, ᱥᱮ ᱵᱚᱱ ᱢᱮᱱ ᱠᱮ ᱚᱠᱟᱴᱟᱜ ᱵᱷᱟᱹᱜᱤᱭᱟᱜ ᱠᱚ ᱢᱮᱱᱟᱜ, ᱚᱱᱟ ᱠᱚᱵᱚᱱ ᱧᱮᱞ ᱫᱚ᱾ ᱢᱮᱱᱠᱷᱟᱱ ᱛᱤᱱᱨᱮ ᱡᱟᱦᱟᱱᱟᱜ ᱚᱱᱮ ᱵᱟᱹᱲᱤᱡ ᱦᱩᱭᱩᱜ ᱠᱟᱱ ᱠᱷᱟᱡ, ᱢᱮᱛᱟᱜ ᱢᱮ ᱢᱩᱥᱠᱤᱞᱟᱜ ᱠᱚ ᱦᱩᱭᱩᱜ ᱠᱟᱱ ᱠᱷᱟᱡ, ᱛᱚᱵᱮ ᱫᱚ ᱪᱮᱫ ᱦᱩᱭ ᱫᱟᱲᱮᱭᱟᱜᱼᱟ? ᱛᱤᱱᱨᱮ ᱤᱥᱥᱚᱨ ᱵᱚᱱ ᱯᱟᱹᱛᱭᱟᱹᱣ ᱠᱟᱱ, ᱟᱸᱥ ᱠᱟᱱ, ᱟᱵᱚᱣᱟᱜ ᱡᱤᱭᱚᱱ ᱨᱮ ᱵᱷᱟᱹᱜᱤᱭᱟᱜ ᱵᱷᱟᱹᱞᱟᱹᱭ ᱦᱩᱭᱩᱜ, ᱛᱚᱵᱮ ᱫᱚ ᱚᱱᱟ ᱵᱟᱝ ᱧᱮᱞᱚᱜ ᱠᱚ ᱧᱮᱞ ᱧᱟᱢ ᱫᱚ ᱟᱹᱰᱤ ᱪᱤᱠᱟ ᱜᱮᱭᱟ, ᱟᱞᱜᱟ ᱜᱮᱭᱟ᱾ ᱢᱮᱱᱠᱷᱟᱱ ᱵᱚᱱ ᱵᱤᱥᱣᱟᱹᱥ ᱠᱟᱱ ᱟᱨ ᱵᱚᱱ ᱟᱸᱥ ᱠᱟᱱ ᱟᱨ ᱟᱵᱚᱣᱟᱜ ᱡᱤᱭᱚᱱ ᱨᱮ ᱵᱟᱹᱲᱤᱡᱟᱜ, ᱫᱩᱠ, ᱢᱩᱦᱤᱱ, ᱢᱩᱥᱠᱤᱞ ᱦᱤᱡᱩᱜ, ᱛᱚᱵᱮ ᱫᱚ ᱚᱱᱟ ᱵᱟᱝ ᱧᱮᱞᱚᱜ ᱠᱚ ᱧᱮᱞ ᱫᱚ ᱟᱹᱰᱤ ᱜᱮ ᱢᱩᱥᱠᱤᱞ ᱦᱩᱭᱩᱜᱼᱟ᱾ ᱮᱠᱮᱱ ᱟᱸᱥ ᱟᱨ ᱵᱤᱥᱣᱟᱹᱥ ᱛᱮᱜᱮ ᱟᱵᱚ ᱫᱚ ᱚᱱᱟ ᱵᱟᱝ ᱧᱮᱞᱚᱜ ᱠᱚᱵᱚ ᱪᱤᱠᱟ ᱫᱟᱲᱮᱭᱟᱜᱼᱟ? ᱧᱮᱞ ᱫᱟᱲᱮᱭᱟᱜᱼᱟ᱾ ᱟᱨ ᱚᱱᱟ ᱵᱟᱝ ᱧᱮᱞᱚᱜ ᱠᱚ ᱵᱚᱱ ᱧᱮᱞ ᱫᱟᱲᱮᱭᱟᱜ ᱫᱚ ᱛᱤᱱᱨᱮ? ᱛᱤᱱᱨᱮ ᱟᱵᱚᱣᱟᱜ ᱵᱤᱥᱣᱟᱹᱥ ᱫᱚ ᱢᱟᱹᱥᱤ ᱡᱤᱥᱩᱣᱟᱜ ᱞᱮᱠᱟ ᱦᱩᱭᱩᱜ, ᱩᱱᱤᱭᱟᱜ ᱞᱮᱠᱟᱜᱮ ᱥᱟᱡᱟᱣ, ᱥᱟᱹᱨᱤᱭᱟᱜ ᱨᱮ, ᱤᱥᱚᱨᱟᱜ ᱨᱟᱡᱽ ᱵᱟᱵᱚᱛ ᱨᱮ ᱥᱮ ᱤᱥᱚᱨ ᱵᱟᱵᱚᱛ ᱨᱮ ᱚᱱᱟ ᱥᱟᱹᱨᱤᱭᱟᱜ ᱛᱮ, ᱚᱱᱟᱨᱮ ᱟᱵᱚᱣᱟᱜ ᱟᱸᱥ ᱟᱨ ᱵᱤᱥᱣᱟᱥ ᱞᱮᱠᱟ ᱥᱟᱡᱟᱣ ᱠᱚᱜ᱾ ᱤᱥᱚᱨ ᱵᱟᱵᱟᱣᱟᱜ ᱵᱷᱟᱹᱞᱟᱹᱭ ᱥᱮ ᱵᱷᱟᱹᱜᱤ ᱛᱮᱫ ᱨᱮᱭᱟᱜ ᱥᱟᱹᱨᱤᱭᱟᱜ ᱛᱮᱫ ᱥᱮ ᱩᱱᱤᱭᱟᱜ ᱫᱟᱲᱮ ᱧᱩᱛᱩᱢ ᱨᱮ ᱥᱮ ᱩᱱᱤᱭᱟᱜ ᱡᱤᱣᱮᱫ ᱵᱤᱨᱤᱫᱚᱜ ᱨᱮᱭᱟᱜ ᱫᱟᱲᱮ ᱨᱮ ᱥᱮ ᱤᱥᱚᱨᱟᱜ ᱫᱩᱞᱟᱹᱲ ᱨᱮ ᱥᱮ ᱱᱚᱜᱼᱚ ᱱᱚᱣᱟ ᱠᱚ ᱨᱮᱭᱟᱜ ᱥᱟᱹᱨᱤᱭᱟᱜ ᱛᱮᱫ ᱛᱮᱜᱮ ᱟᱵᱚᱣᱟᱜ ᱫᱟᱲᱮ ᱫᱚ ᱢᱮᱱᱟᱜᱼᱟ᱾ ᱡᱟᱦᱟᱸ ᱛᱤᱱᱟᱹᱜ ᱢᱩᱥᱠᱤᱞ ᱨᱮᱜᱮ ᱢᱮᱱᱟᱜ ᱵᱚᱱ ᱟᱵᱚ, ᱦᱩᱭ ᱫᱟᱲᱮᱭᱟᱜᱼᱟ ᱵᱤᱰᱟᱹᱣ ᱠᱚ ᱦᱤᱡᱩᱜ, ᱟᱵᱚᱣᱟᱜ ᱡᱤᱭᱚᱱ ᱨᱮ ᱫᱤᱜᱫᱷᱟᱹ ᱠᱚ ᱦᱤᱡᱩᱜ, ᱮᱱ ᱨᱮᱦᱚᱸ ᱱᱚᱣᱟ ᱥᱟᱹᱨᱤᱭᱟᱜ ᱠᱚ ᱚᱠᱟᱴᱟᱜ ᱵᱚᱱ ᱧᱮᱞᱮᱫ ᱠᱟᱱ, ᱱᱚᱣᱟ ᱠᱚᱵᱚᱱ ᱡᱚᱜᱟᱣ ᱫᱚᱦᱚ ᱞᱮᱠᱷᱟᱡ, ᱮᱸᱰᱮᱠᱷᱟᱱ ᱟᱵᱚ ᱫᱚ ᱚᱱᱟ ᱵᱟᱝ ᱧᱮᱞᱚᱜᱼᱟᱜ ᱠᱚᱦᱚᱸ ᱵᱚᱱ ᱪᱤᱠᱟ ᱫᱟᱲᱮᱭᱟᱜᱼᱟ, ᱧᱮᱞ ᱫᱟᱲᱮᱭᱟᱜᱼᱟ ᱯᱩᱥᱴᱟᱹᱣ ᱛᱮ᱾ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜ ᱠᱟᱱ, ᱟᱸᱡᱚᱢ ᱠᱮᱫ ᱵᱚᱦᱚᱜ ᱠᱟᱛᱷᱟ, ᱟᱵᱚᱨᱮᱱ ᱵᱟᱵᱟᱣᱟᱜ ᱟᱥᱟᱢ ᱵᱮᱨᱛᱮᱫ᱾ ᱥᱟᱹᱨᱤᱜᱮ ᱟᱵᱚᱣᱟᱜ ᱱᱚᱣᱟ ᱵᱚᱦᱚᱜ ᱥᱮ ᱦᱩᱫᱤᱥ ᱵᱤᱪᱟᱹᱨ ᱛᱮ ᱤᱥᱥᱚᱨ ᱵᱟᱵᱟᱣᱟᱜ ᱯᱩᱨᱟᱹᱯᱩᱨᱤ ᱥᱟᱱᱟᱢ ᱫᱚ ᱵᱟᱵᱚᱱ ᱵᱟᱲᱟᱭ ᱫᱟᱲᱮᱭᱟᱜᱼᱟ᱾ ᱮᱱᱛᱮ ᱤᱥᱥᱚᱨ ᱵᱟᱵᱟ ᱟᱥᱟᱢ ᱵᱮᱨᱛᱮᱫ ᱛᱮᱵᱚᱱ ᱧᱮᱞ ᱫᱟᱲᱮᱭᱟᱜᱼᱟ, ᱩᱱᱤᱭᱟᱜ ᱥᱤᱨᱡᱚᱱ ᱨᱮᱭᱟᱜ ᱠᱟᱹᱢᱤ ᱠᱚᱛᱮ, ᱦᱟᱦᱟᱲᱟ ᱠᱟᱹᱢᱤ ᱠᱚᱛᱮ, ᱢᱟᱨᱟᱝ ᱢᱟᱨᱟᱝ ᱠᱟᱹᱢᱤ ᱠᱚᱛᱮ ᱩᱱᱤ ᱫᱚ ᱟᱥᱟᱢ ᱵᱷᱮᱲᱮ ᱫᱟᱲᱮᱭᱟᱱᱤᱡ ᱠᱟᱱᱟ᱾ ᱢᱮᱱᱫᱟᱭ, ᱛᱤᱱᱨᱮ ᱟᱵᱚ ᱫᱚ ᱥᱟᱱᱟᱢᱟᱜ ᱞᱮᱠᱟᱱᱟᱜ ᱯᱚᱨᱤᱥᱛᱷᱤᱛᱤ ᱵᱚᱱ ᱧᱮᱞ ᱠᱷᱟᱱ ᱟᱨ ᱤᱱᱟᱹ ᱠᱟᱛᱮ ᱵᱚᱱ ᱦᱩᱫᱤᱥ ᱠᱷᱟᱱ, ᱪᱮᱫ ᱥᱟᱹᱨᱤᱜᱮ ᱤᱥᱥᱚᱨ ᱫᱚᱭ ᱫᱩᱞᱟᱹᱲ ᱠᱟᱱᱟ ᱢᱮᱱᱛᱮ? ᱡᱩᱫᱤ ᱤᱥᱥᱚᱨ ᱫᱚ ᱟᱵᱚ ᱞᱟᱹᱜᱤᱫ ᱮ ᱠᱟᱹᱢᱤᱭᱮᱫ ᱠᱟᱱ, ᱟᱵᱚ ᱵᱚᱱ ᱦᱩᱫᱤᱥᱮᱫ ᱠᱟᱱ ᱞᱮᱠᱟ, ᱛᱚᱵᱮ ᱫᱚᱵᱚᱱ ᱢᱮᱱᱮᱫ ᱠᱟᱱᱟ, ᱦᱮᱸ, ᱤᱥᱥᱚᱨ ᱫᱚ ᱫᱩᱞᱟᱹᱲ ᱠᱟᱱᱟ᱾ ᱢᱮᱱᱠᱷᱟᱱ ᱛᱤᱱᱨᱮ ᱟᱵᱚ ᱵᱚᱱ ᱠᱷᱚᱡᱚᱜ ᱠᱟᱱ, ᱚᱱᱟ ᱞᱮᱠᱟ ᱤᱥᱥᱚᱨ ᱵᱟᱭ ᱠᱟᱹᱢᱤᱭᱮᱫ ᱠᱟᱱ ᱠᱷᱟᱡ, ᱛᱚᱵᱮ ᱪᱮᱫ ᱵᱚᱱ ᱢᱮᱱᱟ? ᱢᱟᱱᱮ, ᱚᱠᱚᱭ ᱵᱟᱰᱟᱭ, ᱤᱥᱥᱚᱨ ᱫᱚ ᱵᱟᱭ ᱫᱩᱞᱟᱹᱲ ᱫᱤᱧ ᱠᱟᱱᱟ᱾ ᱢᱮᱱᱠᱷᱟᱱ ᱛᱤᱱ ᱫᱚ ᱤᱧ ᱡᱟᱦᱟᱱᱟᱜ ᱤᱧ ᱠᱷᱚᱡᱚᱜ ᱠᱟᱱ ᱠᱷᱟᱡ, ᱥᱮ ᱡᱟᱦᱟᱱᱟᱜ ᱤᱧ ᱟᱥᱚᱜ ᱠᱟᱱ ᱠᱷᱟᱡ, ᱚᱱᱟ ᱤᱥᱥᱚᱨᱮ ᱪᱮᱠᱟᱭᱮᱫ ᱠᱟᱱᱟ ᱤᱧᱟᱹᱜ ᱡᱤᱭᱚᱱ ᱨᱮ, ᱛᱚᱵᱮ ᱫᱚᱧ ᱢᱮᱱᱮᱫ ᱠᱟᱱᱟ ᱪᱮᱫ ᱤᱥᱥᱚᱨ ᱪᱮᱠᱟ ᱠᱟᱱᱟ? ᱫᱩᱞᱟᱹᱲ ᱠᱟᱱᱟᱭ᱾ ᱧᱮᱞ ᱫᱟᱵᱚᱱ, ᱟᱵᱚᱣᱟᱜ ᱦᱩᱫᱤᱥ ᱯᱚᱱᱛᱷᱟ ᱠᱚ ᱤᱥᱥᱚᱨᱟᱜ ᱯᱚᱱᱛᱷᱟ ᱛᱩᱞᱩᱡ ᱫᱚ ᱵᱟᱝ ᱡᱩᱨᱤᱜᱼᱟ᱾ ᱡᱮᱭᱥᱮ ᱨᱮᱵᱚᱱ ᱯᱟᱲᱦᱟᱣ ᱠᱷᱟᱡ ᱢᱮᱱᱮᱫ ᱠᱟᱱ, ᱢᱟᱱᱣᱟ ᱠᱚᱣᱟᱜ ᱦᱩᱫᱤᱥ ᱵᱤᱪᱟᱹᱨ ᱫᱚ ᱤᱥᱥᱚᱨᱟᱜ ᱠᱷᱚᱱ ᱪᱮᱠᱟ ᱥᱮᱨᱢᱟ ᱚᱛ ᱛᱤᱱᱟᱹᱜ ᱵᱷᱮᱜᱟᱨᱟ, ᱩᱱᱟᱹᱜ ᱵᱷᱮᱜᱟᱨᱟ᱾ ᱱᱚᱰᱮ ᱢᱮᱱᱮᱫ ᱠᱟᱱᱟ, ᱵᱟᱨᱭᱟ ᱱᱚᱝᱠᱟᱱᱟᱜ ᱨᱚᱲ ᱠᱟᱱᱟ, ᱢᱟᱱᱮ ᱚᱠᱟᱴᱟᱜ ᱫᱚ ᱟᱵᱚ ᱫᱚ ᱤᱥᱥᱚᱨ ᱨᱮ ᱫᱤᱜᱽᱫᱷᱟᱹ ᱡᱟᱱᱟᱢᱮᱫ ᱠᱟᱱ, ᱤᱥᱥᱚᱨ ᱨᱮ ᱫᱤᱜᱽᱫᱷᱟᱹ ᱡᱟᱱᱟᱢᱮᱫ ᱠᱟᱱ᱾ ᱯᱟᱹᱦᱤᱞᱟᱜ ᱢᱮᱱᱮᱫ ᱠᱟᱱ, ᱛᱤᱱᱨᱮ ᱟᱵᱚᱣᱟᱜ ᱢᱚᱱᱮ ᱨᱮ ᱱᱚᱝᱠᱟᱱᱟᱜ ᱥᱟᱱᱟ ᱠᱚ ᱛᱟᱦᱮᱱ ᱠᱟᱱ, ᱡᱟᱦᱟᱱᱟᱜ ᱵᱷᱟᱜᱮᱭᱟᱜ ᱠᱚ ᱧᱟᱢ ᱡᱚᱝ ᱞᱟᱹᱜᱤᱫ, ᱟᱨ ᱤᱥᱥᱚᱨ ᱵᱚᱱ ᱯᱟᱹᱛᱭᱟᱹᱜ ᱠᱟᱱ ᱡᱮ ᱤᱥᱥᱚᱨ ᱫᱚ ᱵᱷᱟᱜᱮ ᱜᱮᱭᱟᱭ ᱢᱮᱱᱛᱮ, ᱚᱱᱮ ᱚᱱᱠᱟᱱ ᱡᱚᱠᱷᱮᱡ ᱟᱵᱚ ᱫᱚ ᱚᱱᱟ ᱵᱟᱵᱚᱱ ᱧᱟᱢᱮᱫ ᱠᱟᱱ ᱠᱷᱟᱡ, ᱛᱚᱵᱮ ᱫᱚ ᱫᱤᱜᱽᱫᱷᱟᱹ ᱪᱤᱠᱟᱹᱜ ᱠᱟᱱᱟ? ᱦᱤᱡᱩᱜ ᱠᱟᱱᱟ᱾ ᱫᱤᱜᱽᱫᱷᱟᱹᱜ ᱠᱟᱱᱟ ᱵᱚᱱ᱾ ᱩᱱᱟᱹᱜ ᱟᱸᱴ ᱤᱧ ᱟᱸᱥ ᱠᱟᱱᱟ ᱯᱩᱨᱟᱹ ᱢᱚᱱ ᱛᱮ, ᱟᱨ ᱚᱱᱟ ᱵᱟᱹᱧ ᱧᱟᱢᱮᱫ ᱠᱟᱱ ᱠᱷᱟᱡ, ᱛᱚᱵᱮ ᱫᱚ ᱢᱤᱫᱴᱮᱱ ᱫᱤᱜᱽᱫᱷᱟᱹ ᱪᱤᱠᱟᱹᱜ ᱠᱟᱱᱟ? ᱦᱤᱡᱩᱜ ᱠᱟᱱᱟ᱾ ᱫᱚᱥᱟᱨᱟᱜ, ᱟᱵᱚ ᱵᱚᱱ ᱫᱤᱜᱽᱫᱷᱟᱹ ᱫᱟᱲᱮᱭᱟᱜᱼᱟ ᱛᱤᱱᱟᱹᱜ ᱟᱵᱚ ᱵᱚᱱ ᱡᱤᱭᱚᱱ ᱵᱚᱱ ᱟᱴᱠᱟᱨᱮᱫ ᱠᱟᱱ ᱥᱮᱵᱚᱱ ᱧᱮᱞᱮᱫ ᱠᱟᱱ ᱡᱮ ᱤᱧ ᱫᱚ ᱤᱥᱥᱚᱨᱟᱜ ᱦᱚᱨ ᱨᱮᱧ ᱛᱟᱲᱟᱢᱮᱫ ᱠᱟᱱᱟ ᱥᱮᱧ ᱵᱤᱥᱣᱟᱹᱥ ᱟᱠᱟᱱᱟ, ᱮᱱ ᱨᱮᱦᱚᱸ ᱫᱩᱠ ᱛᱟᱠᱞᱤᱯ ᱫᱚ ᱪᱮᱠᱟ ᱦᱮᱡ ᱤᱧ ᱠᱟᱱᱟ᱾ ᱛᱚᱵᱮ ᱫᱚ ᱪᱮᱫ ᱦᱩᱭᱩᱜ ᱠᱟᱱᱟ? ᱟᱨᱦᱚᱸ ᱢᱤᱫᱴᱮᱱ ᱫᱤᱜᱽᱫᱷᱟᱹ ᱦᱤᱡᱩᱜ ᱠᱟᱱᱟ᱾ ᱟᱨᱦᱚᱸ ᱤᱥᱥᱚᱨ ᱢᱮᱱᱟᱭ ᱠᱷᱟᱱ ᱪᱮᱫᱟᱜ ᱤᱧᱟᱹᱜ ᱡᱤᱭᱚᱱ ᱨᱮ ᱫᱩᱠ? ᱧᱮᱞ ᱫᱟᱵᱚᱱ, ᱛᱚ ᱱᱚᱜᱼᱚ ᱱᱚᱣᱟ ᱠᱚ ᱞᱮᱠᱟᱛᱮ ᱪᱤᱠᱟᱹᱜ ᱠᱟᱱᱟ? ᱟᱵᱚᱣᱟᱜ ᱡᱤᱭᱚᱱ ᱨᱮ ᱫᱤᱜᱽᱫᱷᱟᱹ ᱫᱚ ᱦᱤᱡᱩᱜ ᱠᱟᱱᱟ᱾ ᱟᱭᱢᱟ ᱡᱚᱠᱷᱚᱱ ᱵᱚᱱ ᱯᱟᱹᱛᱭᱟᱹᱜ ᱠᱟᱱᱟ ᱥᱟᱹᱨᱤᱜᱮ ᱤᱥᱥᱚᱨ ᱫᱚ ᱵᱷᱟᱜᱤ ᱜᱮᱭᱟᱭ, ᱩᱱᱤ ᱫᱚ ᱵᱷᱟᱹᱞᱟᱹᱭᱟᱜ ᱜᱮ ᱪᱤᱠᱟᱹᱭᱟ ᱟᱵᱚᱣᱟᱜ ᱡᱤᱭᱚᱱ ᱨᱮ, ᱢᱚᱡᱟᱜ ᱜᱮ ᱪᱤᱠᱟᱹᱭᱟ, ᱥᱟᱱᱟᱢᱟᱜ ᱜᱮ ᱢᱚᱡᱽ ᱜᱮ ᱦᱩᱭᱩᱜᱼᱟ᱾ ᱢᱮᱱᱠᱷᱟᱱ ᱛᱤᱱᱨᱮ ᱚᱱᱠᱟ ᱵᱟᱝ ᱦᱩᱭᱩᱜ ᱠᱟᱱ, ᱛᱚᱵᱮ ᱫᱚ ᱪᱮᱫ ᱠᱟᱱᱟ? ᱟᱹᱰᱤ ᱢᱟᱨᱟᱝ ᱫᱤᱜᱽᱫᱷᱟᱹ ᱦᱤᱡᱩᱜ ᱠᱟᱱᱟ ᱟᱵᱚᱣᱟᱜ ᱡᱤᱭᱚᱱ ᱨᱮ᱾ ᱟᱨ ᱟᱵᱚ ᱫᱚ ᱮᱫᱽᱨᱮᱜ ᱠᱟᱱᱟ ᱵᱚᱱ ᱤᱥᱥᱚᱨ ᱵᱤᱨᱩᱫᱽ ᱨᱮ᱾ ᱱᱚᱣᱟ ᱦᱩᱭᱩᱜ ᱠᱟᱱᱟ ᱛᱤᱱᱨᱮ ᱟᱵᱚ ᱫᱚ ᱚᱱᱟ ᱵᱷᱟᱹᱜᱤᱭᱟᱜ ᱠᱚ ᱵᱟᱵᱚᱱ ᱧᱟᱢᱮᱫ ᱠᱟᱱ ᱠᱷᱟᱡ᱾ ᱟᱨ ᱱᱚᱜᱼᱚ ᱱᱚᱰᱮ ᱜᱮ ᱟᱵᱚᱣᱟᱜ ᱵᱤᱥᱣᱟᱹᱥ ᱥᱮ ᱟᱥ ᱥᱮ ᱯᱟᱹᱛᱭᱟᱹᱣ ᱫᱚ ᱵᱤᱰᱟᱹᱜ ᱠᱟᱱᱟ ᱢᱮᱱᱛᱮ᱾ ᱟᱨ ᱱᱚᱜᱼᱚ ᱱᱚᱰᱮ ᱜᱮ ᱥᱟᱭᱛᱟᱱ ᱦᱚᱸᱭ ᱠᱟᱹᱢᱤᱭᱟ, ᱵᱤᱰᱟᱹᱣ ᱟᱹᱜᱩᱭᱟ ᱤᱥᱥᱚᱨ ᱨᱮ ᱵᱤᱥᱣᱟᱹᱥᱚᱜ ᱠᱷᱚᱱ ᱟᱵᱚ ᱪᱤᱠᱟ ᱵᱚᱱ ᱜᱷᱟᱸᱡᱮᱲ ᱵᱚᱱ ᱞᱟᱹᱜᱤᱫ᱾ ᱱᱚᱰᱮ ᱯᱟᱲᱦᱟᱣ ᱤᱧ ᱢᱮᱱᱮᱫ ᱠᱟᱱ ᱨᱳᱢᱤ 8 ᱨᱮᱭᱟᱜ 28, ᱱᱚᱰᱮ ᱟᱹᱰᱤ ᱢᱚᱡᱽ ᱠᱟᱛᱷᱟ ᱱᱚᱰᱮ ᱚᱞ ᱟᱠᱟᱱ, ᱟᱨ ᱱᱚᱣᱟᱧ ᱯᱟᱲᱦᱟᱣ ᱞᱮᱠᱷᱟᱡ ᱟᱹᱰᱤ ᱟᱭᱢᱟ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱟᱨ ᱵᱚᱱ ᱵᱟᱰᱟᱭᱟ ᱤᱥᱥᱚᱨ ᱫᱩᱞᱟᱹᱲ ᱠᱚᱣᱟᱜ ᱵᱷᱟᱹᱜᱤ ᱞᱟᱹᱜᱤᱫ ᱥᱟᱱᱟᱢᱟᱜ ᱜᱮ ᱠᱟᱹᱢᱤ ᱥᱚᱦᱚᱫ ᱠᱟᱱᱟ᱾ ᱩᱱᱠᱩ ᱞᱟᱹᱜᱤᱫ ᱜᱮ ᱚᱱᱮ ᱩᱱᱠᱩ ᱩᱱᱤᱭᱟᱜ ᱱᱤᱴ ᱡᱚᱝᱟᱜ ᱞᱮᱠᱟ ᱠᱚ ᱦᱚᱦᱚ ᱦᱚᱪᱚ ᱟᱠᱟᱱ᱾ ᱮᱱᱛᱮ ᱚᱠᱚᱭ ᱠᱚᱭ ᱵᱟᱰᱟᱭ ᱞᱟᱦᱟ ᱠᱮᱫ ᱠᱚ, ᱩᱱᱠᱩ ᱫᱚ ᱱᱤᱛ ᱦᱚᱸ ᱱᱤᱴ ᱞᱟᱦᱟ ᱠᱮᱫ ᱠᱚᱣᱟ ᱟᱡ ᱨᱮᱱ ᱦᱚᱯᱚᱱ ᱨᱮᱭᱟᱜ ᱩᱨᱜᱟᱹᱱᱮ ᱢᱤᱫ ᱢᱩᱴᱷᱟᱹᱱᱚᱜ ᱞᱟᱹᱜᱤᱫ, ᱡᱮᱢᱚᱱ ᱩᱱᱤ ᱫᱚ ᱟᱭᱢᱟ ᱵᱚᱭᱦᱟ ᱠᱚ ᱛᱟᱞᱟᱨᱮ ᱯᱟᱹᱦᱤᱞ ᱡᱟᱱᱟᱢᱤᱡ ᱮ ᱦᱩᱭᱩᱜ᱾ ᱟᱨ ᱚᱠᱚᱭ ᱠᱚ ᱱᱤᱴ ᱞᱟᱦᱟ ᱠᱮᱫ ᱠᱚ, ᱩᱱᱠᱩ ᱫᱚ ᱦᱚᱦᱚ ᱦᱚᱸᱭ ᱦᱚᱦᱚᱣᱟᱫ ᱠᱚᱣᱟ᱾ ᱟᱨ ᱚᱠᱚᱭ ᱠᱚᱭ ᱦᱚᱦᱚᱣᱟᱫ ᱠᱚ, ᱩᱱᱠᱩ ᱫᱚ ᱫᱷᱚᱨᱚᱢ ᱦᱚᱸᱭ ᱫᱷᱚᱨᱚᱢ ᱦᱚᱪᱚ ᱠᱮᱫ ᱠᱚᱣᱟ᱾ ᱟᱨ ᱚᱠᱚᱭ ᱠᱚᱭ ᱫᱷᱚᱨᱚᱢ ᱦᱚᱪᱚ ᱠᱮᱫ ᱠᱚ, ᱩᱱᱠᱩ ᱫᱚ ᱴᱷᱚᱱᱚᱠ ᱦᱚᱸᱭ ᱴᱷᱚᱱᱚᱠ ᱦᱚᱪᱚ ᱠᱮᱫ ᱠᱚᱣᱟ᱾ ᱤᱥᱥᱚᱨ ᱵᱟᱵᱟᱣᱟᱜ ᱟᱥᱟᱢᱵᱷᱮᱲ ᱛᱮᱫ ᱵᱚᱱ ᱧᱮᱞᱮᱫ ᱠᱟᱱ ᱱᱚᱰᱮ᱾ ᱱᱚᱰᱮ ᱟᱨ ᱢᱤᱫᱴᱮᱡ ᱟᱭᱟᱛ ᱯᱟᱲᱦᱟᱣ ᱤᱧ ᱢᱮᱱᱮᱫ ᱠᱟᱱ, ᱱᱚᱰᱮ ᱢᱮᱱᱮᱫ ᱠᱟᱱᱟ 32 ᱨᱮ, ᱩᱱᱤ ᱚᱠᱚᱭ ᱟᱡ ᱨᱮᱱ ᱱᱤᱡᱮ ᱦᱚᱯᱚᱱ ᱵᱟᱭ ᱢᱟᱭᱟᱣᱟᱫᱮ, ᱵᱤᱪᱠᱚᱢ ᱟᱵᱚ ᱡᱚᱛᱚ ᱠᱚ ᱞᱟᱹᱜᱤᱫ ᱮ ᱟᱞᱟᱭ ᱠᱮᱫᱮ, ᱩᱱᱤ ᱫᱚ ᱪᱤᱠᱟᱛᱮ ᱦᱟᱞᱮ ᱩᱱᱤ ᱥᱟᱞᱟᱜ ᱥᱟᱱᱟᱢᱟᱜ ᱠᱚ ᱵᱟᱭ ᱫᱟᱱ ᱟᱵᱚᱱ? ᱱᱚᱰᱮ ᱩᱱᱟᱹᱜ ᱢᱟᱨᱟᱝ ᱤᱥᱥᱚᱨ ᱠᱟᱱᱟᱭ, ᱩᱱᱤ ᱟᱡ ᱨᱮᱱ ᱱᱤᱡᱮ ᱦᱚᱯᱚᱱ ᱵᱟᱭ ᱪᱤᱠᱟ ᱞᱮᱫᱮ? ᱢᱟᱭᱟ ᱞᱮᱫᱮ, ᱟᱞᱟᱭ ᱠᱮᱫᱮᱭᱟ᱾ ᱩᱱᱤ ᱫᱚ ᱵᱟᱭ ᱢᱟᱭᱟᱣᱫᱮᱭᱟ, ᱵᱩᱡᱽ ᱢᱮ, ᱮᱢ ᱠᱮᱫᱮᱭᱟ᱾ ᱛᱚ ᱤᱥᱥᱚᱨᱟᱜ ᱪᱮᱫ ᱟᱥᱟᱢᱵᱷᱮᱲ ᱛᱮᱫ ᱵᱚᱱ ᱧᱮᱞ ᱫᱟᱲᱮᱭᱟᱜ ᱠᱟᱱᱟ ᱱᱚᱰᱮ᱾ ᱤᱥᱥᱚᱨ ᱟᱥᱟᱢᱵᱷᱮᱲ ᱛᱮᱫ ᱵᱚᱱ ᱧᱮᱞᱮᱫ ᱠᱟᱱᱟ᱾ ᱩᱱᱤ ᱵᱚᱱ ᱫᱩᱞᱟᱹᱲ ᱫᱮ ᱠᱟᱱ ᱠᱷᱟᱡ ᱥᱟᱱᱟᱢ ᱞᱮᱠᱟ ᱛᱮᱜᱮ ᱤᱥᱥᱚᱨ ᱫᱚ ᱪᱤᱠᱟᱹᱭᱟ? ᱵᱷᱟᱹᱞᱟᱹᱭ ᱜᱮ ᱠᱟᱹᱢᱤᱭᱟ᱾ ᱡᱟᱦᱟᱸ ᱨᱮ ᱢᱩᱥᱠᱤᱞ ᱨᱮᱵᱚᱱ ᱯᱟᱲᱟᱣ ᱠᱟᱱ, ᱮᱱᱦᱚᱸ ᱚᱱᱟ ᱫᱚ ᱪᱤᱠᱟᱹ ᱫᱟᱲᱮᱭᱟᱜᱼᱟ? ᱤᱥᱥᱚᱨ ᱫᱚ ᱵᱚᱫᱚᱞ ᱫᱟᱲᱮᱭᱟᱜᱼᱟ᱾ ᱩᱱᱟᱹᱜ ᱟᱥᱟᱢᱵᱷᱮᱲ ᱫᱟᱲᱮᱭᱟᱱᱤᱡ ᱤᱥᱥᱚᱨ ᱠᱟᱱ ᱛᱟᱵᱚᱱᱟᱭ ᱟᱵᱚᱨᱮᱱ᱾ ᱟᱫᱚ ᱢᱟᱱᱚᱛᱟᱱ ᱠᱚ, ᱥᱟᱹᱨᱤᱜᱮ ᱵᱚᱱ ᱧᱮᱞ ᱫᱟᱲᱮᱭᱟᱜ ᱠᱟᱱᱟ ᱤᱥᱥᱚᱨᱟᱜ ᱥᱟᱹᱨᱤᱭᱟᱜ ᱛᱮᱫ ᱫᱚ ᱪᱮᱫ ᱠᱟᱱᱟ ᱢᱮᱱᱛᱮ᱾ ᱥᱟᱹᱨᱤᱭᱟᱜ ᱫᱚ ᱱᱚᱣᱟ ᱜᱮ, ᱩᱱᱤ ᱫᱚ ᱟᱥᱟᱢᱵᱷᱮᱲ ᱮᱢᱚᱜᱤᱡ ᱠᱟᱱᱟᱭ᱾ ᱮᱱᱛᱮ ᱵᱚᱱ ᱧᱮᱞ ᱠᱮᱫ ᱱᱚᱰᱮ ᱨᱳᱢᱤ 8 ᱨᱮᱭᱟᱜ 32 ᱨᱮ, ᱟᱡ ᱨᱮᱱ ᱮᱥᱠᱟᱨ ᱡᱟᱱᱟᱢ ᱦᱚᱯᱚᱱ ᱦᱚᱸ ᱵᱟᱭ ᱢᱟᱭᱟᱣᱟᱫᱮ, ᱵᱤᱪᱠᱚᱢ ᱩᱱᱤ ᱦᱚᱸᱭ ᱪᱤᱠᱟ ᱠᱮᱫᱮ? ᱟᱞᱟᱭ ᱠᱮᱫᱮᱭᱟ, ᱮᱢ ᱠᱮᱫᱮᱭᱟ᱾ ᱚᱱᱟ ᱨᱮᱭᱟᱜ ᱢᱟᱱᱮ ᱱᱚᱣᱟ ᱜᱮ ᱦᱩᱭᱩᱜ ᱠᱟᱱᱟ, ᱩᱱᱤ ᱫᱚ ᱮᱢᱚᱜᱤᱡ ᱤᱥᱥᱚᱨ ᱠᱟᱱᱟᱭ᱾ ᱩᱱᱤ ᱫᱚ ᱮᱢ ᱠᱮᱫᱮᱭᱟ ᱟᱡ ᱨᱮᱱ ᱦᱚᱯᱚᱱ ᱜᱩᱡᱩᱜ ᱫᱷᱟᱹᱵᱤᱡ᱾ ᱟᱨ ᱚᱱᱠᱟ ᱞᱮᱠᱟᱛᱮ ᱟᱵᱚ ᱫᱚ ᱵᱟᱵᱚᱱ ᱢᱮᱱ ᱫᱟᱲᱮᱭᱟᱜᱼᱟ ᱤᱥᱥᱚᱨ ᱫᱚ ᱵᱟᱝ ᱮᱢᱚᱜ ᱠᱟᱱᱟᱭ ᱢᱮᱱᱛᱮ᱾ ᱵᱤᱪᱠᱚᱢ ᱩᱱᱤ ᱫᱚ ᱥᱟᱱᱟᱢᱟᱜ ᱮ ᱠᱷᱟᱹᱞᱤ ᱠᱮᱫᱟ, ᱥᱮᱨᱢᱟ ᱠᱷᱚᱡ ᱥᱮᱨᱢᱟ ᱟᱡ ᱨᱮᱱ ᱦᱚᱯᱚᱱᱮ ᱠᱩᱞ ᱠᱮᱫᱮᱭᱟ, ᱡᱮᱢᱚᱱ ᱟᱵᱚᱣᱟᱜ ᱪᱮᱫ ᱦᱩᱭᱩᱜ, ᱵᱷᱟᱹᱞᱟᱹᱭ, ᱵᱷᱟᱹᱜᱤ, ᱟᱵᱚᱣᱟᱜ ᱵᱟᱧᱪᱟᱣ ᱦᱩᱭ ᱫᱟᱲᱮᱭᱟᱜ᱾ ᱡᱟᱦᱟᱸ ᱛᱤᱱᱟᱹᱜ ᱟᱵᱚ ᱢᱩᱥᱠᱤᱞ ᱨᱮᱵᱚᱱ ᱛᱟᱦᱮᱱ ᱨᱮᱦᱚᱸ, ᱮᱱᱫᱚ ᱤᱥᱥᱚᱨ ᱫᱚ ᱚᱱᱟ ᱠᱷᱚᱡ ᱵᱷᱟᱹᱜᱤᱭᱟᱜ ᱜᱮ ᱪᱤᱠᱟ ᱫᱟᱲᱮᱭᱟᱜᱼᱟ? ᱩᱰᱩᱠ ᱫᱟᱲᱮᱭᱟᱜᱼᱟ᱾ ᱚᱱᱮ ᱵᱚᱱ ᱯᱟᱲᱦᱟᱣ ᱠᱮᱫ ᱞᱮᱠᱟ ᱨᱳᱢᱤ 8:28 ᱨᱮ, ᱟᱨ ᱵᱚᱱ ᱵᱟᱰᱟᱭᱟ ᱤᱥᱥᱚᱨ ᱫᱩᱞᱟᱹᱲ ᱠᱚᱣᱟᱜ ᱵᱷᱟᱹᱜᱤ ᱞᱟᱹᱜᱤᱫ ᱥᱟᱱᱟᱢᱟᱜ ᱜᱮ ᱠᱟᱹᱢᱤ ᱥᱚᱦᱚᱫ ᱠᱟᱱᱟ ᱢᱮᱱᱛᱮ, ᱥᱟᱱᱟᱢᱟᱜ, ᱪᱟᱦᱮ ᱢᱩᱥᱠᱤᱞ ᱠᱟᱱ ᱥᱮ ᱵᱟᱹᱲᱤᱡ ᱠᱟᱱ, ᱮᱱ ᱨᱮᱦᱚᱸ ᱤᱥᱥᱚᱨ ᱫᱚ ᱵᱷᱟᱹᱜᱤᱭᱟᱜ ᱜᱮ ᱪᱤᱠᱟ ᱫᱟᱲᱮᱭᱟᱜᱼᱟ, ᱚᱱᱟ ᱠᱷᱚᱡ ᱫᱚᱭ ᱦᱩᱭ ᱦᱚᱪᱚ ᱫᱟᱲᱮᱭᱟᱜᱼᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ᱾ ᱟᱫᱚ ᱫᱮᱞᱟ ᱱᱤᱛᱚᱜ ᱞᱟᱦᱟ ᱥᱮᱫ ᱥᱳᱢ ᱦᱤᱞᱳᱜ ᱟᱜ ᱯᱟᱴ ᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱡᱤᱥᱩ ᱧᱩᱛᱩᱢ ᱛᱮ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱫᱮᱞᱟ ᱵᱚᱱ ᱥᱳᱢ ᱦᱤᱞᱳᱜ ᱨᱮᱭᱟᱜ ᱯᱟᱴ ᱱᱚᱰᱮ ᱢᱮᱛᱟ ᱵᱚᱱ ᱠᱟᱱᱟ ᱡᱤᱥᱩ ᱧᱩᱛᱩᱢ ᱛᱮ᱾ ᱚᱱᱟ ᱯᱟᱴ ᱮᱦᱚᱵ ᱨᱮᱜᱮ ᱵᱚᱱ ᱧᱮᱞᱟ, ᱱᱚᱰᱮ ᱢᱮᱱᱮᱫ ᱠᱟᱱᱟᱭ ᱵᱷᱟᱜᱮ ᱥᱚᱢᱵᱟᱫ ᱡᱚᱦᱚᱱ ᱚᱞᱟᱜ 14 ᱨᱮᱱᱟᱜ 14 ᱨᱮ ᱚᱠᱟᱴᱟᱜ ᱮ ᱟᱸᱥ ᱮᱢ ᱠᱟᱜ ᱠᱚᱣᱟᱭ᱾ ᱱᱚᱰᱮ ᱢᱮᱱᱮᱫ ᱠᱟᱱᱟᱭ, ᱤᱧ ᱧᱩᱛᱩᱢ ᱛᱮ ᱡᱟᱦᱟᱱᱟᱜ ᱯᱮ ᱠᱚᱭ ᱞᱮᱱᱠᱷᱟᱱ ᱚᱱᱟᱧ ᱪᱤᱠᱟᱹᱭᱟ᱾ ᱛᱚ ᱢᱮᱛᱟ ᱵᱚᱱ ᱠᱟᱱᱟ ᱱᱚᱣᱟ ᱯᱟᱴ ᱨᱮᱜᱮ ᱡᱤᱥᱩ ᱢᱟᱹᱥᱤᱭᱟᱜ ᱧᱩᱛᱩᱢ ᱛᱮ ᱚᱠᱟᱴᱟᱜ ᱵᱚᱱ ᱠᱷᱚᱡᱚᱜ ᱠᱟᱱ, ᱵᱚᱱ ᱠᱚᱭ ᱫᱟ, ᱚᱱᱟ ᱚᱱᱠᱟᱭ ᱢᱮᱱᱮᱫ ᱢᱮᱛᱟ ᱵᱚᱱ ᱠᱟᱱᱟ ᱱᱚᱣᱟ ᱯᱟᱴ ᱨᱮ᱾ ᱟᱨ ᱚᱱᱟ ᱞᱟᱹᱞᱟᱹᱭ ᱞᱟᱦᱟ ᱨᱮᱜᱮ ᱱᱚᱣᱟ ᱵᱚᱱ ᱞᱟᱹᱭ ᱠᱷᱚᱡᱚᱜ ᱠᱟᱱᱟ ᱱᱚᱣᱟ ᱯᱟᱴ ᱵᱟᱵᱚᱛ ᱨᱮ᱾ ᱩᱱ ᱡᱚᱠᱷᱚᱡ ᱪᱮᱞᱟ ᱠᱚ ᱢᱩᱫᱽ ᱨᱮ ᱢᱤᱫᱴᱟᱝ ᱵᱚᱛᱚᱨ ᱟᱨ ᱢᱤᱫᱴᱟᱝ ᱜᱚᱲᱚ ᱮᱢᱚᱜ ᱟᱹᱱᱤᱡ ᱟᱨ ᱚᱠᱚᱭᱴᱟᱜ ᱩᱫᱽᱜᱟᱣᱱᱟ ᱮᱢᱚᱜ ᱟᱹᱱᱤᱡ ᱚᱠᱚᱭᱴᱟᱜ ᱛᱟᱦᱮᱸ ᱠᱟᱱ ᱫᱟᱲᱮ ᱠᱚᱨᱮᱱ ᱡᱤᱥᱩ ᱢᱟᱹᱥᱤ, ᱩᱱᱤᱭᱟᱜ ᱚᱱᱟ ᱤᱱᱟᱹ ᱚᱠᱛᱮ ᱵᱟᱝ ᱛᱟᱦᱮᱸ ᱠᱟᱱᱟ᱾ ᱚᱱᱟ ᱢᱩᱪᱟᱹᱫ ᱥᱚᱢᱚᱭ ᱨᱮ ᱚᱠᱟᱴᱟᱜ ᱜᱩᱡᱩᱜ ᱦᱩᱭᱩᱜ ᱛᱟᱭᱟ, ᱚᱱᱟ ᱞᱟᱦᱟ ᱨᱮᱜᱮ ᱱᱚᱣᱟ ᱠᱟᱛᱷᱟᱭ, ᱱᱚᱣᱟ ᱟᱸᱥ ᱮᱢᱟ ᱠᱚ ᱠᱟᱱᱟᱭ ᱟᱨ ᱢᱮᱛᱟ ᱠᱚ ᱠᱟᱱᱟᱭ, ᱤᱧ ᱧᱩᱛᱩᱢ ᱛᱮ ᱡᱟᱦᱟᱱᱟᱜ ᱯᱮ ᱠᱚᱭ ᱞᱮᱱᱠᱷᱟᱱ ᱚᱱᱠᱟᱧ ᱪᱤᱠᱟᱹᱭᱟ ᱢᱮᱱᱮᱫ ᱢᱮᱛᱟ ᱠᱚ ᱠᱟᱱᱟᱭ᱾ ᱟᱫᱚ ᱱᱚᱣᱟ ᱯᱟᱴ ᱦᱚᱛᱮ ᱛᱮ ᱱᱚᱣᱟ ᱜᱮᱵᱚᱱ ᱵᱩᱡᱷᱟᱹᱣ ᱫᱟᱲᱮᱭᱟᱜ ᱠᱟᱱᱟ, ᱵᱚᱞᱮ ᱟᱵᱚ ᱟᱭᱢᱟ ᱡᱚᱠᱷᱚᱡ ᱵᱚᱱ ᱠᱚᱭ ᱟᱨ ᱡᱚᱛᱚ ᱠᱚᱭ ᱨᱮᱜᱮ ᱵᱚᱱ ᱢᱩᱪᱟᱹᱫ ᱨᱮᱵᱚᱱ ᱟᱵᱚ ᱦᱚᱸ ᱢᱮᱱ ᱜᱮᱭᱟ ᱡᱤᱥᱩ ᱧᱩᱛᱩᱢ ᱛᱮ᱾ ᱟᱫᱚ ᱱᱚᱣᱟ ᱵᱚᱞᱮ ᱱᱚᱣᱟ ᱜᱮ ᱠᱟᱱᱟ ᱠᱟᱨᱚᱱ ᱫᱚ, ᱡᱤᱥᱩ ᱧᱩᱛᱩᱢ ᱨᱮ ᱫᱟᱲᱮ ᱢᱮᱱᱟᱜᱼᱟ᱾ ᱚᱱᱟ ᱫᱟᱲᱮ ᱚᱠᱟᱴᱟᱜ ᱥᱮᱨᱢᱟ ᱠᱷᱚᱱ ᱦᱤᱡᱩᱜ ᱟᱨ ᱚᱠᱟᱴᱟᱜ ᱫᱟᱲᱮ ᱨᱮ ᱧᱮᱞᱟᱵᱚᱱ ᱨᱩᱜᱤ ᱠᱚᱦᱚᱸ ᱠᱚ ᱵᱩᱜᱤᱜ ᱜᱮᱭᱟ ᱟᱨ ᱜᱚᱡ ᱦᱚᱲ ᱠᱚᱠᱚ ᱡᱤᱣᱮᱫ ᱠᱟᱱᱟ᱾ ᱟᱨ ᱭᱤᱥᱩ ᱧᱩᱛᱩᱢ ᱛᱮ ᱚᱠᱟᱴᱟᱜ ᱫᱟᱲᱮ ᱢᱮᱱᱟᱜᱼᱟ, ᱚᱱᱟ ᱵᱚᱱ ᱧᱮᱞ ᱧᱟᱢ ᱫᱟᱲᱮᱭᱟᱜ ᱠᱟᱱᱟ ᱱᱚᱣᱟ ᱯᱟᱴ ᱦᱚᱛᱮ ᱛᱮ᱾ ᱟᱨ ᱟᱭᱢᱟ ᱡᱚᱠᱷᱚᱡ ᱡᱤᱥᱩ ᱵᱟᱝ ᱛᱟᱦᱮᱸ ᱥᱚᱢᱚᱭ ᱨᱮ ᱟᱨ ᱱᱩᱠᱩ ᱪᱮᱞᱟ ᱠᱚ ᱛᱟᱞᱟ ᱨᱮ ᱱᱚᱣᱟ ᱠᱚ ᱟᱸᱥ ᱧᱟᱢᱚᱜ ᱞᱟᱜᱟᱜ, ᱚᱠᱟᱴᱟᱜ ᱠᱚᱭ ᱡᱚᱝ ᱪᱮᱫ ᱟᱫ ᱠᱚᱣᱟᱭ, ᱚᱱᱟ ᱡᱚᱛᱚᱣᱟᱜ ᱨᱮᱜᱮ ᱵᱚᱱ ᱧᱮᱞ ᱫᱟᱲᱮᱭᱟᱜᱼᱟ ᱡᱤᱥᱩ ᱧᱩᱛᱩᱢ ᱛᱮ᱾ ᱪᱮᱫᱟᱜ ᱵᱚᱞᱮ ᱡᱤᱥᱩ ᱧᱩᱛᱩᱢ ᱜᱮ, ᱵᱮᱞᱚᱠᱟᱜ ᱧᱩᱛᱩᱢ ᱫᱚ ᱪᱮᱫᱟᱜ ᱵᱟᱝ? ᱟᱨ ᱠᱚᱦᱚᱸ ᱠᱚ ᱛᱟᱦᱮᱸ ᱞᱮᱱᱟ, ᱟᱨ ᱠᱚᱦᱚᱸ ᱨᱟᱡᱟ ᱞᱮᱠᱟᱱ, ᱢᱟᱦᱟᱨᱟᱡᱟ ᱞᱮᱠᱟᱱ ᱦᱚᱲ, ᱟᱵᱨᱟᱦᱟᱢ ᱛᱟᱠᱚ ᱠᱚ ᱛᱟᱦᱮᱸ ᱞᱮᱱᱟ ᱠᱚ, ᱩᱱᱠᱩᱣᱟᱜ ᱧᱩᱛᱩᱢ ᱪᱮᱫᱟᱜ ᱵᱟᱝ? ᱡᱤᱥᱩ ᱧᱩᱛᱩᱢ ᱛᱮᱜᱮ ᱪᱮᱫᱟᱜ? ᱠᱟᱨᱚᱱ ᱡᱤᱥᱩ ᱧᱩᱛᱩᱢ ᱨᱮ ᱚᱠᱟᱴᱟᱜ ᱫᱟᱲᱮ ᱢᱮᱱᱟᱜᱼᱟ, ᱚᱠᱟᱴᱟᱜ ᱫᱟᱲᱮ ᱛᱮ ᱠᱟᱹᱢᱤ ᱦᱩᱭᱩᱜᱼᱟ, ᱟᱨ ᱥᱚᱱᱚᱛ ᱡᱤᱣ ᱚᱱᱟ ᱜᱚᱲᱚ ᱨᱮ ᱜᱚᱲᱚ ᱟᱵᱚᱱ ᱠᱟᱱᱟᱭ᱾ ᱚᱱᱟ ᱟᱸᱥ ᱠᱚ ᱟᱨ ᱱᱚᱣᱟ ᱜᱚᱜ ᱠᱟᱛᱷᱟ ᱞᱮᱠᱟᱱᱟᱜ ᱜᱮ ᱠᱟᱱᱟ, ᱡᱮᱢᱚᱱ ᱚᱱᱟ ᱠᱚ ᱜᱟᱱᱰᱚᱱ ᱚᱠᱚᱭ ᱠᱚ ᱡᱤᱥᱩ ᱧᱩᱛᱩᱢ ᱛᱮᱠᱚ ᱠᱷᱚᱡᱚᱜ ᱠᱟᱱᱟ, ᱩᱱᱠᱩ ᱠᱚ ᱧᱟᱢᱟ᱾ ᱚᱱᱟ ᱫᱚ ᱭᱤᱥᱩ ᱢᱟᱹᱥᱤᱭᱟᱜ ᱟᱡ ᱱᱤᱡᱮᱨ ᱢᱚᱪᱟ ᱛᱮᱜᱮ ᱚᱱᱟ ᱨᱚᱲ ᱠᱟᱜ ᱠᱟᱛᱷᱟ ᱠᱟᱱᱟ᱾ ᱟᱨ ᱚᱱᱟᱛᱮ ᱟᱵᱚ ᱛᱤᱦᱤᱧ ᱦᱚᱸ ᱵᱚᱱ ᱠᱚᱭ ᱜᱮᱭᱟ᱾ ᱟᱨ ᱚᱱᱠᱟ ᱛᱮᱜᱮ ᱟᱭᱢᱟ ᱡᱟᱭᱜᱟ ᱵᱚᱱ ᱧᱮᱞ ᱠᱟᱜ ᱜᱮᱭᱟ, ᱱᱚᱣᱟ ᱯᱟᱴ ᱞᱟᱦᱟ ᱥᱮᱫ ᱢᱮᱛᱟ ᱵᱚᱱ ᱠᱟᱱᱟᱭ, ᱟᱭᱢᱟ ᱞᱮᱠᱟᱱ ᱫᱩᱠ ᱛᱟᱠᱞᱤᱯ ᱦᱮᱡ ᱮᱱᱟ, ᱚᱱᱟ ᱠᱚᱨᱮ ᱦᱚᱸ ᱡᱤᱥᱩ ᱢᱟᱹᱥᱤᱭᱟᱜ ᱧᱩᱛᱩᱢ ᱛᱮᱜᱮ ᱡᱚᱛᱚᱣᱟᱜ ᱩᱱᱠᱩ ᱠᱚ ᱛᱷᱟᱢᱵᱷᱟᱣ ᱠᱟᱜ ᱜᱮᱭᱟ ᱟᱨ ᱚᱱᱠᱟᱛᱮ ᱡᱚᱛᱚᱣᱟᱜ ᱨᱮᱠᱚ ᱫᱟᱲᱮ ᱠᱟᱣᱱᱟ᱾ ᱠᱟᱨᱚᱱ ᱭᱤᱥᱩ ᱢᱟᱹᱥᱤ ᱜᱮ ᱚᱱᱠᱟᱱ ᱫᱟᱲᱮᱭᱟᱱᱤᱡ ᱤᱥᱥᱚᱨ, ᱟᱨ ᱩᱱᱤᱭᱟᱜ ᱧᱩᱛᱩᱢ ᱨᱮᱜᱮ ᱤᱱᱟᱹᱜ ᱫᱟᱲᱮ ᱢᱮᱱᱟᱜᱼᱟ᱾ ᱢᱮᱱᱠᱷᱟᱱ ᱚᱱᱟᱛᱮ ᱡᱤᱥᱩ ᱢᱟᱹᱥᱤᱭᱟᱜ ᱧᱩᱛᱩᱢ ᱛᱮᱜᱮ ᱡᱚᱛᱚ ᱧᱮᱞ ᱠᱟᱜ ᱠᱚᱣᱟ ᱵᱚᱱ ᱟᱭᱢᱟ ᱡᱟᱭᱜᱟ ᱨᱮ ᱩᱱᱠᱩ ᱵᱚᱸᱜᱟ ᱡᱚᱯᱟᱲ ᱚᱠᱚᱭᱴᱟᱜ ᱠᱚ ᱛᱟᱦᱮᱱᱟ, ᱩᱱᱠᱩ ᱦᱚᱸᱠᱚ ᱵᱷᱟᱜᱟᱣ ᱠᱟᱜ ᱠᱚᱣᱟ ᱟᱨ ᱚᱱᱠᱟᱛᱮ ᱡᱤᱛᱟᱹᱣ ᱠᱟᱱᱟ ᱠᱚ᱾ ᱛᱚ ᱚᱱᱟᱛᱮ ᱡᱤᱥᱩ ᱧᱩᱛᱩᱢ ᱨᱮᱜᱮ ᱱᱚᱣᱟ ᱫᱟᱲᱮ ᱢᱮᱱᱟᱜᱼᱟ᱾ ᱟᱨ ᱛᱮᱦᱮᱧ ᱟᱵᱚ ᱦᱚᱸᱵᱚᱱ ᱯᱟᱹᱛᱭᱟᱹᱜ ᱜᱮᱭᱟ, ᱡᱤᱥᱩ ᱧᱩᱛᱩᱢ ᱛᱮ ᱟᱵᱚ ᱦᱚᱸᱵᱚᱱ ᱠᱚᱭ ᱜᱮᱭᱟ᱾ ᱟᱨ ᱱᱚᱣᱟ ᱟᱸᱥ ᱢᱮᱱᱟᱜ ᱛᱟᱵᱚᱱᱟ᱾ ᱟᱨ ᱥᱟᱹᱨᱤᱜᱮ ᱟᱵᱚᱱ ᱠᱚᱭ ᱛᱟᱭᱱᱚᱢ ᱛᱮ ᱵᱚᱱ ᱦᱩᱫᱤᱥᱟ, ᱵᱤᱥᱣᱟᱥ ᱟᱨ ᱚᱱᱟ ᱯᱟᱹᱛᱭᱟᱹᱣ ᱛᱮᱵᱚᱱ ᱢᱮᱱᱟ, ᱵᱟᱝ ᱦᱩᱭᱩᱜᱼᱟ ᱟᱨ ᱦᱩᱭᱩᱜᱼᱟ ᱢᱮᱱᱛᱮ ᱚᱱᱟ ᱯᱟᱹᱛᱭᱟᱹᱣ ᱜᱮ ᱠᱟᱱ ᱛᱟᱵᱚᱱᱟ ᱟᱵᱚᱣᱟᱜ ᱛᱮᱦᱮᱧ᱾ ᱟᱨ ᱡᱤᱥᱩ ᱧᱩᱛᱩᱢ ᱛᱮ ᱡᱟᱦᱟᱸᱴᱟᱜ ᱵᱚᱱ ᱠᱷᱚᱡᱽ, ᱚᱱᱟ ᱵᱚᱱ ᱧᱟᱢᱟ, ᱡᱮᱢᱚᱱ ᱭᱤᱥᱩ ᱢᱟᱹᱥᱤ ᱜᱮ ᱢᱮᱱ ᱠᱟᱜ ᱵᱚᱱᱟᱭ ᱱᱚᱣᱟ ᱯᱟᱴ ᱨᱮ᱾ ᱟᱭᱢᱟ ᱡᱚᱠᱷᱚᱡ ᱟᱵᱚᱣᱟᱜ ᱠᱚᱭ, ᱠᱚᱭᱟᱵᱚᱱ ᱟᱨ ᱚᱱᱟ ᱠᱚᱭ ᱢᱩᱪᱟᱹᱫ ᱨᱮᱭᱟᱜ ᱥᱚᱵᱫᱚ ᱜᱮ ᱠᱟᱱᱟ ᱚᱱᱟ ᱡᱤᱥᱩ ᱢᱟᱹᱥᱤ᱾ ᱟᱨ ᱡᱤᱥᱩ ᱢᱟᱹᱥᱤ ᱜᱮ ᱚᱱᱟ ᱧᱩᱛᱩᱢ ᱤᱥᱚᱨᱟᱜ ᱠᱷᱚᱱ ᱦᱮᱡ ᱟᱱᱟᱜ ᱧᱩᱛᱩᱢ ᱠᱟᱱᱟ᱾ ᱚᱱᱟ ᱥᱚᱱᱚᱛ ᱟᱨ ᱥᱚᱱᱚᱛ ᱨᱮᱱᱟᱜ ᱢᱤᱢᱤᱫᱴᱟᱝ ᱫᱟᱲᱮ ᱚᱠᱟᱴᱟᱜ ᱦᱩᱭᱩᱜ ᱠᱟᱱᱟ, ᱚᱱᱟ ᱤᱥᱚᱨᱟᱜ ᱠᱟᱱᱟ᱾ ᱚᱱᱟᱛᱮ ᱟᱵᱚᱱ ᱪᱮᱫ ᱠᱟᱣᱱᱟ ᱵᱚᱱ, ᱚᱱᱟᱛᱮ ᱟᱵᱚᱱ ᱠᱚᱭ ᱡᱚᱝ ᱨᱮ ᱚᱱᱟ ᱵᱚᱱ ᱟᱵᱚᱱ ᱧᱩᱛᱩᱢᱟᱜ ᱜᱮᱭᱟ, ᱟᱨ ᱚᱱᱟ ᱧᱩᱛᱩᱢ ᱛᱮᱜᱮ ᱵᱚᱱ ᱧᱟᱢ ᱟᱠᱟᱱᱟ ᱢᱮᱱᱛᱮ ᱵᱚᱱ ᱢᱮᱱᱚᱜ ᱠᱟᱱᱟ ᱱᱚᱣᱟ ᱯᱟᱴ ᱨᱮ᱾ ᱛᱚ ᱡᱤᱥᱩ ᱧᱩᱛᱩᱢ ᱨᱮ ᱚᱠᱟᱴᱟᱜ ᱫᱟᱲᱮ ᱢᱮᱱᱟᱜᱼᱟ ᱟᱨ ᱚᱱᱟ ᱧᱩᱛᱩᱢ ᱨᱮ ᱚᱠᱟᱴᱟᱜ ᱫᱟᱲᱮ ᱢᱮᱱᱟᱜᱼᱟ, ᱚᱱᱟ ᱟᱨᱚ ᱚᱠᱟ ᱨᱮᱦᱚᱸ ᱵᱟᱵᱚᱱ ᱧᱟᱢᱟ᱾ ᱚᱱᱟᱛᱮ ᱡᱟᱦᱟᱸᱴᱟᱜ ᱜᱮᱵᱚᱱ ᱠᱟᱹᱢᱤᱭᱮᱫ ᱠᱟᱱ ᱡᱤᱥᱩ ᱧᱩᱛᱩᱢ ᱨᱮ, ᱡᱟᱦᱟᱸ ᱛᱤᱱᱟᱹᱜ ᱜᱮ ᱞᱟᱹᱴᱩ ᱵᱤᱰᱟᱹᱣ ᱨᱮ ᱯᱟᱲᱟᱣ ᱟᱠᱟᱱ ᱨᱮᱦᱚᱸ, ᱚᱱᱟ ᱡᱤᱥᱩ ᱧᱩᱛᱩᱢ ᱛᱮᱜᱮ ᱵᱚᱱ ᱟᱵᱚᱱ ᱯᱟᱨᱚᱢ ᱪᱟᱞᱟᱣ ᱫᱟᱲᱮᱭᱟᱜᱼᱟ ᱢᱮᱱᱛᱮ ᱱᱚᱣᱟ ᱟᱸᱥ ᱱᱚᱣᱟ ᱯᱟᱴ ᱨᱮ ᱮᱢᱟᱵᱚᱱ ᱠᱟᱱᱟ ᱛᱮᱦᱮᱧ᱾ ᱢᱚᱡᱽ ᱜᱮᱵᱚᱱ ᱪᱮᱫ ᱠᱮᱫᱟ᱾ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱡᱤᱣᱤᱫ ᱵᱮᱨᱮᱫᱚᱜ ᱨᱮᱭᱟᱜ ᱫᱟᱲᱮ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱟᱹᱭᱩᱨ ᱵᱚᱱᱟ᱾ ᱫᱮᱞᱟ ᱱᱤᱭᱟᱹ ᱢᱚᱝᱜᱚᱞ ᱦᱤᱞᱳᱜ ᱨᱮᱱᱟᱜ ᱯᱟᱴ ᱵᱚᱱ ᱧᱮᱞᱟ᱾ ᱱᱚᱰᱮ ᱢᱮᱱᱫᱟᱭ ᱡᱤᱣᱮᱫ ᱵᱮᱨᱮᱫᱚᱜ ᱨᱮᱭᱟᱜ ᱫᱟᱲᱮ᱾ ᱡᱚᱠᱷᱚᱱ ᱟᱵᱚ ᱡᱤᱭᱚᱱ ᱨᱮᱭᱟᱜ ᱵᱟᱵᱚᱛ ᱨᱮᱵᱚᱱ ᱧᱮᱞᱟ, ᱡᱤᱥᱩ ᱢᱟᱹᱥᱤᱭᱟᱜ ᱡᱤᱭᱚᱱ, ᱩᱱᱤᱭᱟᱜ ᱡᱤᱭᱚᱱ ᱟᱨ ᱜᱚᱡᱚᱜ ᱟᱨ ᱡᱤᱣᱮᱫ ᱵᱮᱨᱮᱫᱚᱜ, ᱥᱟᱹᱨᱤᱜᱮ ᱱᱤᱭᱟᱹ ᱫᱚ ᱟᱹᱰᱤ ᱦᱟᱦᱟᱲᱟ ᱜᱮᱭᱟ᱾ ᱪᱮᱫᱟᱜ ᱡᱮ ᱩᱱᱤᱭᱟᱜ ᱡᱤᱭᱚᱱ ᱟᱨ ᱜᱚᱡᱚᱜ ᱟᱨ ᱡᱤᱣᱮᱫ ᱵᱮᱨᱮᱫᱚᱜ ᱫᱚ ᱤᱥᱥᱚᱨ ᱥᱟᱶᱛᱮ ᱯᱩᱨᱟᱹᱯᱩᱨᱤ ᱢᱤᱫᱴᱮᱱᱮ ᱥᱚᱫᱚᱨ ᱮᱫᱟᱭ ᱡᱮ ᱤᱥᱥᱚᱨ ᱵᱟᱵᱟ ᱫᱚ ᱥᱟᱱᱟᱢ ᱫᱟᱲᱮᱭᱟᱱᱤᱡ ᱤᱥᱥᱚᱨ ᱠᱟᱱᱟᱭ ᱢᱮᱱᱛᱮ᱾ ᱢᱮᱱᱫᱟᱭ, ᱱᱤᱭᱟᱹ ᱫᱚ ᱥᱟᱹᱨᱤᱭᱟᱜ ᱠᱟᱱ ᱜᱮᱭᱟ ᱡᱮ ᱚᱠᱟᱴᱟᱜ ᱡᱤᱣᱮᱫ ᱵᱮᱨᱮᱫᱚᱜ, ᱡᱤᱥᱩ ᱢᱟᱹᱥᱤ ᱚᱠᱟᱭ ᱡᱤᱣᱮᱫ ᱵᱮᱨᱮᱫ ᱮᱱᱟᱭ ᱜᱚᱡ ᱠᱷᱚᱱ, ᱚᱱᱟ ᱫᱚ ᱤᱱᱟᱹ ᱦᱤᱞᱳᱜ ᱞᱟᱹᱜᱤᱫ ᱜᱮ ᱫᱚ ᱵᱟᱝ᱾ ᱵᱤᱪᱠᱚᱢ ᱢᱮᱱᱫᱟᱭ, ᱱᱤᱭᱟᱹ ᱫᱚ ᱟᱵᱚᱭ ᱥᱚᱫᱚᱨ ᱟᱵᱚᱱ ᱠᱟᱱᱟᱭ, ᱱᱤᱭᱟᱹ ᱥᱚᱫᱚᱨ ᱟᱵᱚᱱ ᱠᱟᱱᱟᱭ ᱡᱮ ᱡᱤᱣᱮᱫ ᱵᱮᱨᱮᱫ ᱚᱠᱚᱭ ᱫᱚᱭ ᱡᱤᱥᱩ ᱢᱟᱹᱥᱤ ᱡᱤᱣᱮᱫ ᱵᱮᱨᱮᱫ ᱠᱮᱫᱮ ᱤᱥᱥᱚᱨ, ᱩᱱᱤ ᱴᱷᱮᱱ ᱫᱚ ᱱᱤᱭᱟᱹ ᱦᱚᱸ ᱫᱟᱲᱮ ᱢᱮᱱᱟᱜᱼᱟ ᱡᱮ ᱵᱟᱧᱪᱟᱣ ᱮᱢᱮ ᱫᱟᱲᱮᱭᱟᱵᱚᱱᱟᱭ᱾ ᱟᱵᱚ ᱵᱟᱧᱪᱟᱣ ᱵᱚᱱ ᱧᱟᱢ ᱫᱟᱲᱮᱭᱟᱜᱼᱟ᱾ ᱱᱤᱭᱟᱹ ᱟᱹᱰᱤ ᱢᱤᱫᱴᱮᱱ ᱢᱟᱱᱮ ᱨᱮᱭᱟᱜ ᱵᱤᱥᱚᱭ ᱠᱟᱱᱟ ᱡᱮ ᱡᱤᱥᱩ ᱢᱟᱹᱥᱤ ᱚᱠᱟ ᱠᱚᱵᱚᱨ ᱨᱮᱠᱚ ᱛᱚᱯᱟ ᱞᱮᱫᱮ, ᱚᱱᱟ ᱠᱚᱵᱚᱨ ᱠᱷᱚᱱ ᱦᱚᱸᱭ ᱡᱤᱣᱮᱫ ᱵᱮᱨᱮᱫ ᱮᱱᱟᱭ᱾ ᱥᱟᱹᱨᱤᱜᱮ ᱮᱯᱷᱮᱥᱤᱭᱟ ᱨᱮᱱ ᱢᱟᱱᱰᱮ ᱨᱮᱱ ᱠᱚᱭ ᱯᱟᱹᱣᱞᱩᱥ ᱫᱚᱭ ᱵᱩᱡᱷᱟᱹᱣ ᱦᱚᱪᱚ ᱠᱚ ᱠᱷᱚᱡᱽ ᱠᱟᱱ ᱛᱟᱦᱮᱱᱟᱭ ᱡᱮ ᱱᱤᱭᱟᱹᱭ ᱠᱚᱭ ᱡᱚᱝ ᱫᱟᱭ, ᱛᱟᱦᱮᱸ ᱠᱟᱱᱟ ᱩᱱ ᱥᱚᱢᱚᱭ ᱨᱮ, ᱡᱮ ᱮᱯᱷᱤᱥᱤᱭᱟ ᱨᱮᱱ ᱢᱟᱱᱰᱮ ᱨᱮᱱ ᱠᱚ ᱡᱮᱢᱚᱱ ᱠᱚ ᱵᱩᱡᱷᱟᱹᱣ ᱡᱮ ᱤᱥᱥᱚᱨ ᱵᱟᱵᱟ ᱴᱷᱮᱱ ᱫᱚ ᱚᱱᱟ ᱟᱸᱥ ᱚᱠᱟᱴᱟᱜ ᱟᱵᱚ ᱛᱮᱦᱮᱧ ᱵᱟᱵᱚᱱ ᱧᱮᱞ ᱧᱟᱢ ᱮᱫᱟ, ᱢᱮᱱᱫᱟᱭ ᱚᱱᱟ ᱟᱸᱥ ᱢᱮᱱᱟᱜᱼᱟ ᱚᱠᱟᱴᱟᱜ ᱫᱚ ᱟᱵᱚ ᱡᱟᱭᱡᱩᱜᱽ ᱡᱤᱭᱚᱱ ᱫᱷᱟᱹᱵᱤᱡ ᱮ ᱤᱫᱤ ᱵᱚᱱᱟᱭ, ᱤᱫᱤ ᱥᱮᱴᱮᱨ ᱵᱚᱱᱟᱭ᱾ ᱢᱮᱱᱫᱟᱭ ᱚᱱᱟ ᱫᱟᱲᱮ ᱟᱵᱚ ᱫᱚ ᱵᱩᱡᱷᱟᱹᱣ ᱦᱩᱭᱩᱜ ᱛᱟᱵᱚᱱᱟ᱾ ᱮᱯᱷᱤᱥᱤᱭᱚ ᱠᱚ ᱱᱤᱭᱟᱹ ᱯᱩᱥᱴᱟᱹᱣ ᱦᱚᱪᱚᱭᱮᱫ ᱠᱚ ᱛᱟᱦᱮᱸᱫ ᱡᱮ ᱚᱠᱟ ᱫᱚ ᱡᱤᱥᱩ ᱢᱟᱹᱥᱤ ᱨᱮ ᱤᱥᱥᱚᱨ ᱵᱟᱵᱟᱭ ᱥᱚᱫᱚᱨ ᱠᱮᱫᱟᱭ, ᱚᱱᱟ ᱫᱟᱲᱮ ᱵᱩᱡᱷᱟᱹᱣ ᱦᱩᱭᱩᱜᱼᱟ ᱡᱮ ᱟᱵᱚ ᱡᱟᱭᱡᱩᱜᱽ ᱡᱤᱭᱚᱱ ᱵᱚᱱ ᱧᱟᱢ ᱫᱟᱲᱮᱭᱟᱜᱼᱟ᱾ ᱟᱨ ᱩᱱᱤ ᱫᱚ ᱟᱵᱚ ᱠᱚ ᱦᱚᱛᱮᱛᱮ ᱥᱚᱫᱚᱨ ᱠᱮᱫᱟᱭ, ᱟᱵᱚ ᱠᱚ ᱞᱟᱹᱜᱤᱫ ᱥᱚᱫᱚᱨ ᱠᱮᱫᱟᱭ ᱡᱮ ᱟᱵᱚ ᱦᱚᱸ ᱚᱱᱮ ᱚᱱᱠᱟ ᱯᱟᱹᱛᱭᱟᱹᱨ ᱨᱮᱵᱚᱱ ᱜᱚᱡ ᱞᱮᱱ ᱨᱮᱦᱚᱸ ᱡᱤᱣᱮᱫ ᱵᱮᱨᱮᱫᱚᱜᱼᱟ ᱵᱚᱱ ᱢᱮᱱᱛᱮ᱾ ᱯᱚᱞᱩᱥ ᱚᱱᱟᱜᱮ ᱱᱚᱰᱮ ᱥᱚᱫᱚᱨ ᱫᱟᱭ ᱡᱮ ᱚᱠᱟᱴᱟᱜ ᱡᱤᱣᱮᱫ ᱵᱮᱨᱮᱫᱚᱜ ᱨᱮᱭᱟᱜ ᱫᱟᱲᱮ, ᱚᱱᱟ ᱫᱚ ᱮᱠᱷᱮᱱ ᱢᱤᱫ ᱫᱤᱱ ᱥᱮ ᱢᱤᱫᱴᱮᱱ ᱜᱷᱟᱹᱲᱤ ᱨᱮᱱᱟᱜ ᱫᱚ ᱵᱟᱝ, ᱵᱤᱪᱠᱚᱢ ᱚᱱᱟ ᱫᱚ ᱢᱮᱱᱫᱟᱭ ᱡᱚᱛᱚ ᱦᱚᱲ ᱚᱠᱚᱭ ᱫᱚ ᱯᱟᱹᱛᱭᱟᱹᱜ ᱟᱠᱚ, ᱩᱱᱠᱩ ᱴᱷᱮᱱ ᱱᱤᱭᱟᱹ ᱫᱟᱲᱮ ᱥᱚᱫᱚᱨᱚᱜᱼᱟ, ᱩᱱᱠᱩ ᱦᱚᱸ ᱡᱤᱣᱮᱫ ᱵᱮᱨᱮᱫᱚᱜ ᱨᱮᱭᱟᱜ ᱵᱷᱟᱜᱽ ᱨᱮᱠᱚ ᱵᱚᱞᱚ ᱫᱟᱲᱮᱭᱟᱜᱼᱟ᱾ ᱡᱤᱣᱮᱫ ᱵᱮᱨᱮᱫ ᱱᱟᱭ ᱢᱮᱱᱫᱟᱭ, ᱡᱤᱥᱩ ᱢᱟᱹᱥᱤ ᱡᱤᱣᱮᱫ ᱵᱮᱨᱮᱫ ᱱᱟᱭ ᱟᱨ ᱩᱱᱤ ᱫᱚ ᱵᱟᱵᱟᱣᱟᱜ ᱮᱛᱚᱢ ᱱᱟᱠᱷᱟ ᱩᱱᱤ ᱫᱚᱭ ᱫᱩᱲᱩᱵ ᱮᱱᱟᱭ᱾ ᱤᱱᱟᱹ ᱠᱟᱱ ᱜᱮᱭᱟ ᱟᱵᱚᱣᱟᱜ ᱢᱟᱨᱟᱝ ᱟᱸᱥ, ᱡᱮ ᱡᱤᱥᱩ ᱢᱟᱹᱥᱤ ᱟᱵᱚ ᱠᱚ ᱞᱟᱹᱜᱤᱫ ᱮ ᱠᱚᱭᱡᱚᱝ ᱫᱟᱭ᱾ ᱟᱨ ᱩᱱᱤ ᱫᱚ ᱛᱮᱦᱮᱧ ᱟᱵᱚᱣᱟᱜ ᱵᱟᱧᱪᱟᱣ ᱞᱟᱹᱜᱤᱫ ᱮ ᱠᱟᱹᱢᱤᱭᱮᱫᱟᱭ᱾ ᱟᱵᱚ ᱦᱚᱸ ᱡᱮᱢᱚᱱ ᱢᱤᱫ ᱫᱤᱱ ᱦᱤᱞᱳᱜ, ᱟᱵᱚ ᱦᱚᱸ ᱡᱮᱢᱚᱱ ᱢᱤᱫ ᱫᱤᱱ ᱦᱤᱞᱳᱜ ᱥᱮᱨᱢᱟ ᱛᱮᱵᱚᱱ ᱥᱮᱴᱮᱨᱚᱜ, ᱩᱱᱤ ᱪᱮᱫ ᱞᱮᱠᱟ ᱱᱤᱭᱟᱹ ᱫᱷᱟᱹᱨᱛᱤ ᱨᱮ ᱡᱤᱣᱤ ᱡᱤᱭᱚᱱᱮ ᱠᱷᱮᱢᱟᱣ ᱠᱮᱫᱟᱭ ᱟᱨ ᱩᱱᱤ ᱫᱚ ᱜᱚᱡ ᱦᱚᱪᱚᱭᱮᱱᱟᱭ ᱚᱱᱟ ᱠᱨᱩᱥ ᱨᱮ ᱟᱨ ᱠᱚᱵᱚᱨ ᱨᱮ ᱛᱟᱦᱮᱸ ᱞᱮᱱᱟᱭ ᱟᱨ ᱩᱱᱤ ᱫᱚ ᱡᱤᱣᱮᱫ ᱵᱮᱨᱮᱫ ᱠᱟᱛᱮ ᱥᱮᱨᱢᱟ ᱛᱮ ᱥᱮᱴᱮᱨ ᱮᱱᱟᱭ᱾ ᱛᱮᱦᱮᱧ ᱟᱵᱚ ᱚᱱᱟ ᱱᱤᱭᱟᱹ ᱟᱸᱥ ᱮ ᱮᱢᱟᱵᱚᱱ ᱠᱟᱱᱟᱭ, ᱡᱤᱣᱮᱫ ᱵᱮᱨᱮᱫᱚᱜ ᱨᱮᱭᱟᱜ ᱟᱸᱥ᱾ ᱛᱮᱦᱮᱧ ᱡᱩᱫᱤ ᱟᱵᱚᱨᱮᱱ ᱫᱩᱯᱩᱞᱲᱤᱭᱟᱹ ᱠᱚ ᱠᱚ ᱜᱚᱡ ᱠᱟᱱᱟ, ᱜᱚᱡ ᱪᱟᱞᱟᱣ ᱠᱟᱱᱟ ᱠᱚ ᱵᱤᱥᱣᱟᱹᱥ ᱨᱮ, ᱩᱱᱠᱩ ᱞᱟᱹᱜᱤᱫ ᱦᱚᱸ ᱢᱤᱫ ᱫᱤᱱ ᱟᱸᱥ ᱢᱮᱱᱟᱜᱼᱟ ᱡᱮ ᱩᱱᱠᱩ ᱠᱚ ᱡᱤᱣᱮᱫ ᱵᱮᱨᱮᱫᱚᱜᱼᱟ᱾ ᱚᱠᱟ ᱫᱟᱲᱮ ᱛᱮ, ᱚᱠᱟ ᱥᱚᱠᱛᱤ ᱛᱮᱜᱮ ᱡᱤᱥᱩ ᱢᱟᱹᱥᱤ ᱡᱤᱣᱮᱫ ᱵᱮᱨᱮᱫ ᱞᱮᱱᱟᱭ, ᱚᱱᱠᱟ ᱜᱮ ᱟᱵᱚᱨᱮᱱ ᱫᱩᱞᱟᱹᱲᱤᱭᱟᱹ ᱠᱚ ᱚᱠᱚᱭ ᱠᱚ ᱜᱚᱡ ᱯᱟᱨᱚᱢ ᱠᱟᱱᱟ, ᱥᱮ ᱡᱤᱥᱩ ᱢᱟᱹᱥᱤ ᱦᱤᱡᱩᱜ ᱞᱟᱦᱟᱨᱮ ᱡᱩᱫᱤ ᱟᱵᱚ ᱦᱚᱸᱵᱚᱱ ᱜᱚᱡ ᱯᱟᱨᱚᱢᱚᱜ ᱠᱷᱟᱱ ᱫᱚ, ᱟᱵᱚ ᱴᱷᱮᱱ ᱱᱤᱭᱟᱹ ᱟᱸᱥ ᱢᱮᱱᱟᱜᱼᱟ ᱡᱮ ᱟᱵᱚ ᱢᱤᱫ ᱫᱤᱱ ᱦᱤᱞᱳᱜ ᱡᱤᱣᱮᱫ ᱵᱮᱨᱮᱫᱚᱜᱼᱟ ᱵᱚᱱ ᱢᱮᱱᱛᱮ᱾ ᱢᱮᱱᱫᱟᱭ, ᱚᱠᱟᱴᱟᱜ ᱨᱟᱡᱽ, ᱚᱠᱟᱴᱟᱜ ᱨᱟᱡᱚᱥᱴᱤ, ᱚᱠᱟᱴᱟᱜ ᱨᱟᱯᱟᱡᱽ, ᱪᱮᱫ ᱫᱟᱲᱮ ᱦᱚᱸ ᱵᱟᱭ ᱠᱟᱹᱢᱤᱭᱟᱭ᱾ ᱢᱮᱱᱫᱟᱭ, ᱱᱤᱝᱠᱟᱹᱱᱟᱜ ᱚᱠᱟ ᱫᱚ ᱫᱟᱲᱮ ᱱᱤᱭᱟᱹ ᱡᱤᱥᱩ ᱢᱟᱹᱥᱤ ᱡᱤᱣᱮᱫ ᱵᱮᱨᱮᱫ ᱨᱮ ᱚᱱᱟ ᱫᱟᱲᱮ ᱥᱚᱫᱚᱨ ᱞᱮᱱᱟ᱾ ᱥᱟᱹᱨᱤᱜᱮ ᱚᱱᱟ ᱤᱭᱟᱹᱛᱮ ᱮᱯᱷᱤᱥᱤᱭᱟᱱ ᱢᱚᱱᱰᱚᱞᱤ ᱨᱮᱱ ᱠᱚ ᱛᱮᱦᱮᱧ ᱱᱚᱰᱮ ᱱᱤᱭᱟᱹ ᱟᱸᱥ ᱮ ᱮᱢᱟ ᱠᱚ ᱠᱟᱱᱟᱭ ᱡᱮ ᱡᱤᱥᱩ ᱢᱟᱹᱥᱤ ᱴᱷᱮᱱ ᱱᱤᱝᱠᱟᱹᱱᱟᱜ ᱫᱟᱲᱮ ᱢᱮᱱᱟᱜᱼᱟ, ᱚᱠᱟ ᱫᱟᱲᱮ ᱛᱮᱫᱚ ᱩᱱᱤ ᱡᱤᱣᱮᱫ ᱵᱮᱨᱮᱫ ᱞᱮᱱ ᱜᱚᱡ ᱠᱷᱚᱱ, ᱚᱱᱟ ᱫᱟᱲᱮ ᱛᱮᱦᱮᱧ ᱟᱵᱚ ᱴᱷᱮᱱ ᱦᱚᱸ ᱥᱚᱫᱚᱨᱚᱜᱼᱟ᱾ ᱡᱩᱫᱤ ᱟᱵᱚ ᱩᱱᱤ ᱴᱷᱮᱱ ᱵᱚᱱ ᱯᱟᱹᱛᱭᱟᱹᱜ, ᱢᱮᱱᱫᱟᱭ, ᱡᱩᱫᱤ ᱟᱵᱚ ᱩᱱᱤ ᱴᱷᱮᱱ ᱵᱚᱱ ᱯᱟᱹᱛᱭᱟᱹᱜᱼᱟ, ᱢᱮᱱᱫᱟᱭ, ᱱᱤᱭᱟᱹ ᱡᱤᱥᱩ ᱢᱟᱹᱥᱤ ᱡᱤᱣᱮᱫ ᱵᱮᱨᱮᱫ ᱨᱮᱭᱟᱜ ᱫᱟᱲᱮ ᱫᱚ ᱚᱱᱟ ᱮᱠᱷᱮᱱ ᱡᱤᱣᱮᱫ ᱵᱮᱨᱮᱫᱚᱜ ᱴᱷᱮᱱ ᱜᱮ ᱵᱟᱭ ᱠᱟᱹᱢᱤᱭᱟᱭ᱾ ᱵᱤᱪᱠᱚᱢ ᱢᱮᱱᱫᱟᱭ, ᱛᱮᱦᱮᱧ ᱟᱵᱚ ᱴᱷᱮᱱ ᱚᱠᱟ ᱞᱮᱠᱟᱱᱟᱜ ᱫᱟᱹᱱᱫᱷᱤ ᱠᱚ ᱢᱮᱱᱟᱜᱼᱟ, ᱚᱠᱟ ᱞᱮᱠᱟᱱᱟᱜ ᱟᱵᱚ ᱴᱷᱮᱱ ᱵᱤᱰᱟᱹᱣ ᱠᱚ ᱢᱮᱱᱟᱜᱼᱟ, ᱪᱮᱫ ᱞᱮᱠᱟᱱᱟᱜ ᱛᱮᱦᱮᱧ ᱚᱠᱟ ᱴᱷᱮᱱ ᱟᱵᱚ ᱵᱚᱱ ᱵᱤᱰᱟᱹᱜ ᱠᱟᱱᱟ, ᱚᱱᱟ ᱴᱷᱮᱱ ᱦᱚᱸ ᱱᱤᱭᱟᱹ ᱫᱟᱲᱮ ᱠᱟᱹᱢᱤᱭᱟᱭ᱾ ᱟᱵᱚ ᱟᱭᱢᱟ ᱞᱮᱠᱟᱱᱟᱜ ᱫᱟᱹᱱᱫᱷᱤ ᱠᱚ ᱦᱤᱡᱩᱜᱼᱟ, ᱟᱭᱢᱟ ᱞᱮᱠᱟᱱᱟᱜ ᱵᱤᱰᱟᱹᱣ ᱠᱚ ᱦᱮᱡ ᱯᱟᱲᱟᱜᱼᱟ, ᱚᱱᱟ ᱵᱤᱰᱟᱹᱣ ᱴᱷᱮᱱ ᱦᱚᱸ ᱱᱚᱜᱼᱚ ᱱᱤᱭᱟᱹ ᱫᱟᱲᱮ ᱠᱟᱹᱢᱤᱭᱟᱭ ᱢᱮᱱᱫᱟᱭ᱾ ᱚᱠᱟ ᱫᱚ ᱪᱟᱞᱟᱣᱮᱱ ᱫᱤᱱ ᱨᱮᱭᱟᱜ ᱯᱟᱴ ᱨᱮᱵᱚᱱ ᱯᱟᱲᱦᱟᱣ ᱠᱮᱫᱟ, ᱡᱤᱥᱩ ᱧᱩᱛᱩᱢ, ᱚᱱᱟ ᱡᱤᱥᱩ ᱧᱩᱛᱩᱢ ᱫᱟᱲᱮᱭᱟᱱ ᱧᱩᱛᱩᱢ, ᱚᱱᱟ ᱧᱩᱛᱩᱢ ᱛᱮᱜᱮ ᱥᱟᱱᱟᱢᱟᱜ ᱫᱚ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱛᱮᱦᱮᱧ ᱟᱵᱚᱭ ᱢᱮᱛᱟᱵᱚᱱ ᱠᱟᱱᱟᱭ, ᱟᱵᱚ ᱫᱚ ᱚᱱᱟ ᱫᱟᱲᱮ ᱞᱟᱹᱜᱤᱫ ᱠᱚᱭ ᱡᱚᱝ ᱡᱟᱹᱨᱩᱲᱟ, ᱡᱮᱢᱚᱱ ᱚᱱᱟ ᱫᱟᱲᱮ ᱟᱵᱚᱨᱮ ᱠᱟᱹᱢᱤ ᱟᱨ ᱡᱮᱢᱚᱱ ᱟᱵᱚᱣᱟᱜ ᱡᱤᱭᱚᱱ ᱨᱮ ᱚᱱᱟ ᱫᱟᱲᱮ ᱠᱟᱹᱢᱤ ᱟᱨ ᱟᱵᱚ ᱯᱩᱨᱟᱹᱯᱩᱨᱤ ᱡᱮᱢᱚᱱᱮ ᱥᱟᱯᱲᱟᱣ ᱵᱚᱱ, ᱡᱮᱢᱚᱱ ᱪᱮᱫ ᱞᱮᱠᱟ ᱡᱤᱥᱩ ᱢᱟᱹᱥᱤ ᱡᱤᱣᱮᱫ ᱵᱮᱨᱮᱫ ᱠᱟᱛᱮ ᱥᱮᱨᱢᱟ ᱛᱮ ᱪᱟᱞᱟᱣᱮᱱ, ᱤᱱᱠᱟᱹ ᱜᱮ ᱡᱮᱢᱚᱱ ᱟᱵᱚ ᱦᱚᱸ ᱩᱱᱤ ᱥᱟᱶᱛᱮ ᱥᱮᱨᱢᱟ ᱛᱮᱵᱚᱱ ᱥᱮᱱ ᱫᱟᱲᱮᱭᱟᱜᱼᱟ᱾ ᱟᱹᱰᱤ ᱢᱚᱡᱽ ᱵᱚᱱ ᱟᱸᱡᱚᱢ ᱠᱮᱫᱟ ᱢᱚᱝᱜᱚᱞ ᱵᱟᱨ ᱦᱤᱞᱳᱜ ᱟᱜ ᱯᱟᱴ ᱨᱮ᱾ ᱱᱤᱛᱚᱜ ᱵᱩᱫᱷᱵᱟᱨ ᱦᱤᱞᱳᱜ ᱟᱜ ᱯᱟᱴ ᱵᱚᱱ ᱧᱮᱞᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱟᱵᱚᱣᱟᱜ ᱡᱚᱛᱚ ᱫᱟᱹᱱᱫᱷᱤ ᱠᱚ ᱤᱫᱤ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ ᱜᱮᱭᱟ᱾ ᱵᱩᱫᱷ ᱦᱤᱞᱳᱜ ᱨᱮᱭᱟᱜ ᱯᱟᱴ ᱵᱚᱱ ᱧᱮᱞᱟ, ᱱᱚᱰᱮ ᱢᱮᱛᱟᱵᱚᱱ ᱠᱟᱱᱟᱭ ᱟᱵᱚᱣᱟᱜ ᱡᱚᱛᱚ ᱪᱤᱱᱛᱟ ᱠᱚ ᱤᱫᱤ᱾ ᱟᱨ ᱱᱚᱣᱟ ᱯᱟᱴ ᱵᱚᱦᱚᱜ ᱨᱮᱜᱮ ᱚᱠᱟᱴᱟᱜ ᱠᱟᱛᱷᱟᱭ ᱨᱚᱲ ᱮᱫᱟ, ᱥᱟᱹᱨᱤᱜᱮ ᱟᱵᱚᱣᱟᱜ ᱪᱤᱱᱛᱟ ᱫᱚ ᱚᱠᱚᱭ ᱤᱫᱤᱭᱟ? ᱟᱨ ᱱᱚᱣᱟ ᱵᱚᱱ ᱧᱮᱞᱟ, ᱱᱚᱣᱟ ᱯᱟᱴ ᱦᱚᱛᱮᱛᱮ ᱟᱹᱰᱤ ᱢᱚᱡᱽ ᱟᱸᱥ ᱮᱢ ᱠᱟᱜ ᱵᱚᱱᱟᱭ᱾ ᱯᱟᱹᱦᱤᱞ ᱯᱟᱛᱨᱟᱥᱟᱜ 5 ᱨᱮᱱᱟᱜ 7 ᱨᱮᱵᱚᱱ ᱡᱚᱠᱷᱚᱱ ᱯᱟᱲᱦᱟᱣ, ᱚᱸᱰᱮ ᱦᱚᱸᱵᱚᱱ ᱧᱮᱞᱮᱫ ᱜᱮᱭᱟ, ᱡᱚᱛᱚ ᱟᱵᱚᱣᱟᱜ ᱪᱤᱱᱛᱟ ᱫᱚ ᱭᱤᱥᱩ ᱢᱟᱹᱥᱤ ᱜᱮ ᱮᱢᱟᱭ ᱯᱮ ᱟᱨ ᱩᱱᱤ ᱜᱮ ᱡᱚᱛᱚ ᱪᱤᱱᱛᱟ ᱫᱚ ᱚᱸᱰᱮ ᱠᱷᱚᱡ ᱵᱟᱧᱪᱟᱣ ᱯᱮᱭᱟ, ᱵᱟ ᱚᱱᱟ ᱪᱤᱱᱛᱟ ᱠᱷᱚᱡ ᱫᱚ ᱩᱰᱩᱠ ᱯᱮᱭᱟ ᱢᱮᱱᱛᱮ ᱱᱚᱣᱟ ᱟᱸᱥ ᱮᱢᱟᱵᱚᱱ ᱠᱟᱱᱟᱭ᱾ ᱚᱱᱠᱟ ᱛᱮᱜᱮ ᱥᱮᱨᱮᱧ ᱠᱚᱣᱟᱜ ᱯᱩᱛᱷᱤ ᱨᱮᱦᱚᱸ ᱵᱚᱱ ᱧᱮᱞᱟ, 55 ᱨᱮᱭᱟᱜ 22 ᱨᱮᱦᱚᱸ ᱚᱱᱠᱟ ᱜᱮ ᱢᱮᱛᱟᱵᱚᱱ ᱠᱟᱱᱟ, ᱡᱚᱛᱚᱣᱟᱜ ᱪᱤᱱᱛᱟ ᱫᱚ ᱟᱵᱚ ᱞᱟᱹᱜᱤᱫ ᱤᱥᱚᱨᱮ ᱪᱤᱱᱛᱟᱜ ᱜᱮᱭᱟᱭ᱾ ᱟᱨ ᱚᱱᱟ ᱠᱷᱚᱱ ᱪᱮᱫ ᱵᱚᱞᱮ ᱡᱟᱹᱥᱛᱤ ᱟᱨ ᱢᱚᱡᱽ ᱛᱮ ᱵᱟᱲᱟᱭ ᱵᱚᱱᱟᱭ ᱟᱵᱚᱣᱟᱜ ᱫᱚ ᱪᱮᱫ ᱪᱮᱫ ᱜᱷᱟᱹᱴᱤ ᱠᱟᱱ ᱛᱟᱵᱚᱱᱟ ᱟᱨ ᱪᱮᱫ ᱵᱟᱝ᱾ ᱛᱚ ᱚᱱᱟᱛᱮ ᱟᱵᱚᱣᱟᱜ ᱪᱤᱱᱛᱟ ᱚᱠᱟᱴᱟᱜ ᱢᱮᱱᱟᱜᱼᱟ, ᱚᱱᱟ ᱡᱚᱛᱚ ᱤᱥᱚᱨᱟᱜ ᱥᱟᱢᱟᱝ ᱵᱚᱱ ᱜᱤᱰᱤᱭᱟ, ᱛᱚᱵᱮ ᱟᱵᱚ ᱵᱚᱱ ᱨᱟᱣᱟᱞᱚᱜᱼᱟ᱾ ᱟᱨ ᱚᱱᱠᱟᱛᱮ ᱚᱠᱟᱴᱟᱜ ᱥᱚᱝᱥᱟᱨ ᱨᱮ ᱚᱠᱟᱴᱟᱜ ᱢᱮᱱᱟᱜ ᱛᱟᱵᱚᱱᱟ ᱪᱤᱱᱛᱟ ᱫᱷᱟᱨᱟ, ᱚᱱᱟ ᱠᱚ ᱡᱚᱛᱚ ᱵᱟᱹᱜᱤ ᱜᱤᱰᱤ ᱢᱮᱱᱛᱮ ᱤᱥᱚᱨᱮ ᱟᱸᱥ ᱮᱢᱟᱵᱚᱱ ᱠᱟᱱᱟᱭ᱾ ᱡᱮᱢᱚᱱ ᱢᱟᱛᱷᱟᱭᱟᱜ ᱯᱟᱴ ᱵᱚᱱ ᱧᱮᱞᱟ, ᱚᱸᱰᱮ 6 ᱨᱮᱱᱟᱜ 25 ᱠᱷᱚᱡ 33 ᱦᱟᱹᱵᱤᱡ, ᱚᱱᱟ ᱯᱟᱴ ᱨᱮᱦᱚᱸ ᱟᱹᱰᱤ ᱢᱚᱡᱽ ᱪᱮᱫ ᱟᱵᱚᱱ ᱠᱟᱱᱟᱭ᱾ ᱟᱵᱚ ᱫᱚ ᱪᱮᱫ ᱵᱚᱱ ᱪᱤᱱᱛᱟᱜ ᱠᱟᱱᱟ? ᱟᱭᱢᱟ ᱦᱚᱲ ᱠᱚᱠᱚ ᱪᱤᱱᱛᱟᱜᱼᱟ, ᱥᱚᱝᱥᱟᱨ ᱨᱮᱱ ᱦᱚᱲ ᱠᱚ, ᱡᱮ ᱵᱚᱞᱮ ᱜᱟᱯᱟᱧ ᱪᱮᱫ ᱡᱚᱢᱟ, ᱪᱮᱫ ᱤᱧ ᱦᱚᱨᱚᱜ ᱵᱟᱸᱫᱮᱜᱼᱟ, ᱟᱨ ᱪᱮᱫ ᱤᱧ ᱪᱤᱠᱟᱹᱭᱟ, ᱡᱚᱛᱚ ᱪᱤᱱᱛᱟ ᱠᱟᱛᱮ ᱪᱮᱫ ᱞᱟᱵᱷ? ᱱᱚᱣᱟ ᱯᱟᱴ ᱢᱮᱛᱟᱵᱚᱱ ᱠᱟᱱᱟᱭ, ᱡᱚᱛᱚ ᱪᱤᱱᱛᱟ ᱫᱚ ᱩᱱᱠᱩ ᱩᱰᱟᱹᱜ ᱪᱮᱬᱮ ᱠᱚ ᱧᱮᱞ ᱠᱚᱢ, ᱟᱨ ᱩᱱᱠᱩ ᱛᱤᱥ ᱦᱤᱞᱳᱜ ᱦᱚᱸ ᱵᱟᱠᱚ ᱮᱨᱟ ᱟᱨ ᱵᱟᱝ ᱠᱚ ᱤᱨᱟ, ᱩᱱᱠᱩ ᱠᱚ ᱡᱚᱢ ᱧᱟᱢᱮᱫ ᱜᱮᱭᱟ᱾ ᱫᱚ ᱩᱱᱠᱩ ᱠᱷᱚᱡ ᱞᱟᱹᱴᱩ ᱵᱟᱝ ᱠᱟᱱᱟᱢ ᱟᱢ? ᱚᱱᱠᱟ ᱯᱟᱴ ᱢᱮᱛᱟᱵᱚᱱ ᱠᱟᱱᱟᱭ᱾ ᱥᱟᱹᱨᱤᱜᱮ ᱢᱟᱱᱣᱟ ᱫᱚ ᱤᱥᱚᱨ ᱨᱮᱱ ᱥᱨᱤᱥᱴᱤ ᱠᱟᱱᱟ ᱠᱚ, ᱟᱹᱰᱤ ᱢᱚᱡᱽ ᱟᱡ ᱛᱤ ᱛᱮ ᱵᱮᱱᱟᱣ ᱟᱠᱟᱫ ᱠᱚᱣᱟᱭ, ᱩᱱᱠᱩᱣᱟᱜ ᱪᱤᱱᱛᱟ ᱫᱚ ᱢᱚᱡᱽ ᱛᱮᱜᱮ ᱵᱟᱲᱟᱭᱟᱭ᱾ ᱟᱨ ᱤᱥᱚᱨ ᱵᱟᱵᱟ ᱴᱷᱮᱡ ᱟᱵᱚᱣᱟᱜ ᱢᱚᱡᱽ ᱯᱚᱱᱛᱷᱟ ᱟᱨ ᱡᱚᱛᱚᱣᱟᱜ ᱟᱵᱚᱣᱟᱜ ᱵᱷᱟᱹᱜᱤ ᱞᱟᱹᱜᱤᱫ ᱜᱮ ᱢᱮᱱᱟᱜᱼᱟ᱾ ᱢᱮᱱᱫᱚ ᱟᱵᱚᱣᱟᱜ ᱪᱤᱱᱛᱟ ᱪᱤᱱᱛᱟ ᱠᱟᱛᱮ ᱪᱮᱫ ᱟᱵᱚᱣᱟᱜ ᱡᱤᱵᱚᱱ ᱛᱤᱱᱟᱹᱜ ᱵᱚᱱ ᱵᱟᱲᱦᱟᱣ ᱠᱟᱣᱱᱟ? ᱵᱟᱵᱚᱱ ᱫᱟᱲᱮᱭᱟᱜᱼᱟ᱾ ᱛᱚ ᱚᱱᱟᱛᱮ ᱤᱥᱚᱨ ᱵᱟᱵᱟ ᱟᱨ ᱱᱚᱣᱟ ᱯᱟᱴ ᱨᱮ ᱟᱵᱚᱱ ᱢᱮᱛᱟᱵᱚᱱ ᱠᱟᱱᱟᱭ, ᱥᱟᱹᱨᱤᱜᱮ ᱟᱢᱟᱜ ᱪᱤᱱᱛᱟ ᱫᱚ ᱤᱧᱤᱧ ᱪᱤᱱᱛᱟᱭᱟ, ᱟᱨ ᱟᱵᱚ ᱵᱚᱱ ᱪᱤᱱᱛᱟ ᱠᱟᱛᱮ ᱪᱮᱫ ᱦᱚᱸ ᱞᱟᱵᱷ ᱵᱟᱹᱱᱩᱜᱼᱟ ᱢᱮᱱᱛᱮ ᱱᱚᱣᱟ ᱯᱟᱴ ᱢᱮᱛᱟᱵᱚᱱ ᱠᱟᱱᱟᱭ᱾ ᱥᱟᱹᱨᱤᱜᱮ ᱟᱵᱚᱣᱟᱜ ᱪᱤᱱᱛᱟ ᱪᱤᱱᱛᱟ ᱠᱟᱛᱮ ᱟᱭᱢᱟ ᱦᱚᱲ ᱨᱮᱱᱟᱜ ᱚᱵᱚᱥᱛᱷᱟ ᱵᱟᱹᱲᱤᱡ ᱠᱟᱱᱟ, ᱟᱨ ᱚᱱᱠᱟᱛᱮ ᱟᱵᱚ ᱪᱤᱱᱛᱟ ᱠᱟᱛᱮ ᱠᱳᱱᱳ ᱞᱟᱵᱷ ᱵᱟᱹᱱᱩᱜᱼᱟ᱾ ᱠᱟᱨᱚᱱ ᱜᱟᱯᱟᱣᱟᱜ ᱪᱤᱱᱛᱟ ᱟᱨ ᱛᱮᱦᱮᱧᱟᱜ ᱪᱤᱱᱛᱟ, ᱛᱮᱦᱮᱧᱟᱜ ᱪᱤᱱᱛᱟ ᱜᱮ ᱟᱭᱢᱟ ᱢᱮᱱᱟᱜ ᱛᱟᱵᱚᱱᱟ ᱢᱮᱱᱛᱮ, ᱟᱨ ᱚᱱᱟ ᱪᱤᱱᱛᱟ ᱠᱟᱹᱢᱤ ᱠᱟᱹᱢᱤ ᱛᱮᱜᱮ ᱚᱱᱟ ᱚᱠᱟᱴᱟᱜ ᱵᱚᱱ ᱧᱟᱢᱟ᱾ ᱚᱠᱟᱴᱟᱜ ᱛᱤᱦᱤᱧ ᱨᱮᱱᱟᱜ ᱠᱟᱱᱟ, ᱚᱱᱟ ᱛᱤᱦᱤᱧ ᱜᱮᱵᱚᱱ ᱪᱤᱱᱛᱟᱹᱜᱼᱟ, ᱜᱟᱯᱟ ᱫᱚ ᱜᱟᱯᱟ ᱜᱮ᱾ ᱛᱚ ᱚᱱᱟᱛᱮ ᱟᱭᱢᱟ ᱪᱤᱱᱛᱟ ᱠᱟᱛᱮ ᱠᱳᱱᱳ ᱞᱟᱵᱷ ᱵᱟᱹᱱᱩᱜᱼᱟ ᱢᱮᱱᱛᱮ ᱱᱚᱣᱟ ᱯᱟᱴ ᱮ ᱢᱮᱛᱟ ᱵᱚᱱ ᱠᱟᱱᱟ, ᱢᱮᱱᱫᱚ ᱟᱸᱥ ᱮᱢᱟ ᱵᱚᱱ ᱠᱟᱱᱟᱭ᱾ ᱟᱵᱚᱣᱟᱜ ᱚᱠᱟᱴᱟᱜ ᱪᱤᱱᱛᱟ ᱡᱚᱛᱚ ᱤᱫᱤᱭᱟᱭ ᱫᱚ ᱤᱫᱤᱭᱟᱱᱤᱡ ᱡᱤᱥᱩ ᱢᱟᱹᱥᱤ ᱠᱟᱱᱟᱭ᱾ ᱟᱨ ᱩᱱᱤ ᱴᱷᱮᱱ ᱵᱚᱱ ᱟᱸᱥ ᱵᱷᱚᱨᱥᱟ ᱟᱨ ᱡᱚᱛᱚᱣᱟᱜ ᱟᱵᱚᱣᱟᱜ ᱪᱤᱱᱛᱟ ᱵᱚᱱ ᱫᱩᱞ ᱜᱤᱰᱤ, ᱡᱮᱢᱚᱱ ᱩᱱᱤ ᱡᱚᱛᱚ ᱜᱚᱜ ᱛᱟᱵᱚᱱᱟᱭ᱾ ᱟᱨ ᱚᱱᱠᱟᱛᱮ ᱟᱵᱚᱱ ᱚᱠᱟᱴᱟᱜ ᱪᱤᱱᱛᱟ ᱠᱟᱛᱮ ᱪᱮᱫ ᱦᱚᱸ ᱞᱟᱵᱷ ᱵᱟᱹᱱᱩᱜᱼᱟ ᱢᱮᱱᱛᱮ ᱢᱮᱛᱟ ᱵᱚᱱ ᱠᱟᱱᱟᱭ᱾ ᱚᱱᱟᱛᱮ ᱡᱚᱛᱚ ᱟᱸᱥ ᱵᱷᱚᱨᱥᱟ ᱤᱥᱩ ᱨᱮᱜᱮ ᱫᱚᱦᱚ ᱠᱟᱛᱮ ᱡᱚᱛᱚᱣᱟᱜ ᱪᱤᱱᱛᱟ ᱩᱱᱤ ᱨᱮᱜᱮ ᱵᱚᱱ ᱵᱟᱹᱜᱤᱭᱟᱜᱼᱟ᱾ ᱢᱮᱱᱠᱷᱟᱱ ᱟᱵᱚᱣᱟᱜ ᱡᱤᱵᱚᱱ ᱨᱮ ᱚᱠᱟᱴᱟᱜ ᱵᱷᱟᱹᱜᱤ, ᱚᱠᱟᱴᱟᱜ ᱢᱚᱡᱽ ᱟᱱᱟᱜ ᱥᱩᱞᱩᱠ ᱟᱱᱟᱜ ᱚᱠᱟᱴᱟᱜ ᱢᱮᱱᱟᱜᱼᱟ, ᱚᱱᱟ ᱫᱚ ᱤᱥᱚᱨ ᱵᱟᱵᱟ ᱜᱮ ᱢᱚᱡᱽ ᱟᱱᱟᱜ ᱪᱤᱱᱛᱟ ᱫᱟᱲᱮᱭᱟᱜᱼᱟ᱾ ᱢᱮᱱᱫᱚ ᱟᱵᱚ ᱪᱤᱱᱛᱟ ᱠᱟᱛᱮ ᱦᱚᱸ ᱞᱟᱵᱷ ᱵᱟᱹᱱᱩᱜᱼᱟ, ᱠᱟᱨᱚᱱ ᱜᱟᱯᱟᱣᱟᱜ ᱫᱤᱱ ᱟᱵᱚᱱ ᱵᱟᱵᱚᱱ ᱧᱮᱞ ᱠᱟᱜ ᱜᱮᱭᱟ, ᱜᱟᱯᱟ ᱪᱮᱫ ᱦᱩᱭᱩᱜᱼᱟ᱾ ᱢᱮᱱᱫᱚ ᱤᱥᱚᱨ ᱵᱟᱵᱟ ᱟᱢᱟᱜ ᱡᱟᱱᱟᱢ ᱠᱷᱚᱱ ᱜᱮ ᱞᱟᱦᱟ ᱨᱮᱜᱮ ᱵᱟᱲᱟᱭᱟ ᱜᱟᱯᱟ ᱪᱮᱫ ᱦᱩᱭᱩᱜᱼᱟ᱾ ᱚᱱᱟᱛᱮ ᱡᱚᱛᱚᱣᱟᱜ ᱪᱤᱱᱛᱟ ᱫᱚ ᱤᱥᱚᱨ ᱵᱟᱵᱟ ᱨᱮᱜᱮ ᱵᱚᱱ ᱵᱟᱹᱜᱤᱭᱟᱜᱼᱟ, ᱡᱮᱢᱚᱱ ᱟᱵᱚ ᱤᱥᱚᱨ ᱨᱮᱵᱚᱱ ᱨᱟᱹᱥᱠᱟᱹ ᱟᱨ ᱥᱩᱞᱩᱠ ᱢᱚᱱ ᱛᱮᱵᱚᱱ ᱛᱟᱦᱮᱸ ᱫᱟᱲᱮᱭᱟᱜᱼᱟ᱾ ᱢᱚᱡᱽ ᱜᱮᱵᱚᱱ ᱟᱸᱡᱚᱢ ᱠᱮᱫᱟ᱾ ᱟᱫᱚ ᱱᱤᱛᱚᱜ ᱢᱩᱪᱟᱹᱫ ᱥᱮᱫ ᱵᱚᱱ ᱥᱮᱴᱮᱨ ᱠᱟᱱᱟ ᱞᱚᱠᱠᱷᱤᱵᱟᱨ ᱦᱤᱞᱳᱜ ᱟᱜ ᱯᱟᱴ ᱨᱮ, ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱤᱥᱚᱨ ᱵᱟᱭ ᱧᱮᱞᱚᱜ ᱨᱮᱦᱚᱸ ᱯᱟᱹᱛᱭᱟᱹᱨ ᱛᱟᱦᱮᱱ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱫᱮᱞᱟ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱱᱚᱰᱮ ᱵᱚᱦᱚᱜ ᱠᱟᱛᱷᱟᱭ ᱢᱮᱱᱫᱟᱭ, ᱤᱥᱥᱚᱨ ᱵᱟᱝ ᱧᱮᱞᱚᱜ ᱠᱟᱱ ᱨᱮᱦᱚᱸ ᱯᱟᱹᱛᱭᱟᱹᱣ ᱠᱟᱭ ᱛᱟᱦᱮᱱ᱾ ᱥᱟᱹᱨᱤᱜᱮ ᱱᱤᱭᱟᱹ ᱫᱚ ᱟᱹᱰᱤ ᱢᱩᱥᱠᱤᱞᱟᱜ ᱠᱟᱱᱟ, ᱢᱮᱱᱠᱷᱟᱱ ᱚᱥᱚᱢᱵᱷᱚᱵ ᱫᱚ ᱵᱟᱝ ᱠᱟᱱᱟ᱾ ᱤᱥᱥᱚᱨ ᱫᱚ ᱛᱮᱦᱮᱧ ᱦᱟᱹᱵᱤᱡ ᱠᱷᱚᱱ ᱚᱠᱚᱭ ᱦᱚᱸ ᱵᱟᱠᱚ ᱧᱮᱞ ᱠᱟᱫᱮᱭᱟ, ᱢᱮᱱᱠᱷᱟᱱ ᱯᱟᱹᱛᱭᱟᱹᱣ ᱡᱩᱫᱤ ᱟᱵᱚ ᱵᱚᱱ ᱛᱟᱦᱮᱱ ᱠᱷᱟᱱ ᱫᱚ ᱟᱵᱚ ᱤᱥᱥᱚᱨ ᱵᱚᱱ ᱟᱴᱠᱟᱨ ᱫᱟᱲᱮᱭᱟᱭᱟ᱾ ᱟᱨ ᱱᱤᱭᱟᱹ ᱥᱟᱹᱨᱤᱜᱮ ᱱᱩᱠᱩ ᱚᱠᱚᱭ ᱫᱚ ᱪᱟᱞᱚᱱ ᱚᱪᱚ ᱞᱮᱱᱟ ᱵᱮᱵᱤᱞᱚᱱ ᱛᱮ, ᱩᱱᱠᱩ ᱫᱚ ᱤᱥᱥᱚᱨᱟᱜ ᱦᱟᱦᱟᱲᱟ ᱠᱟᱹᱢᱤ ᱠᱚᱠᱚ ᱧᱮᱞ ᱠᱮᱫᱟ᱾ ᱱᱤᱝᱠᱟᱹᱱᱟᱜ ᱥᱚᱢᱚᱭ ᱚᱠᱛᱮ ᱦᱮᱡ ᱞᱮᱱᱟ, ᱚᱠᱟ ᱨᱮᱫᱚ ᱤᱥᱥᱚᱨ ᱵᱟᱵᱟ ᱟᱭᱟᱜ ᱫᱟᱲᱮ ᱠᱚᱭ ᱥᱚᱫᱚᱨ ᱠᱮᱫᱟᱭ᱾ ᱟᱨ ᱤᱥᱥᱚᱨ ᱵᱟᱵᱟ ᱱᱤᱭᱟᱹ ᱦᱚᱸᱭ ᱢᱮᱱ ᱟᱠᱟᱫ ᱠᱚᱣᱟ ᱡᱮ, "ᱤᱧ ᱫᱚ ᱤᱧ ᱨᱮᱱ ᱵᱷᱤᱰᱤ ᱠᱚᱫᱚ ᱛᱤᱥ ᱦᱚᱸ ᱵᱟᱹᱧ ᱮᱲᱟᱱ ᱠᱚᱣᱟ ᱥᱮ ᱵᱟᱹᱧ ᱟᱹᱣᱲᱤᱭᱟᱜ ᱠᱚᱣᱟ᱾ ᱟᱨ ᱡᱮᱥᱟᱭᱟ ᱯᱩᱛᱷᱤ 40 ᱚᱫᱷᱭᱟᱭ ᱨᱮᱭᱟᱜ 27 ᱠᱷᱚᱱ ᱡᱩᱫᱤ ᱟᱵᱚ ᱵᱚᱱ ᱧᱮᱞᱟ, ᱱᱚᱰᱮ ᱢᱮᱱᱫᱟᱭ, ᱦᱮ ᱡᱮᱠᱚᱵ, ᱦᱮ ᱤᱥᱨᱟᱭᱮᱞ, ᱱᱚᱰᱮ ᱢᱮᱱᱫᱟᱭ, ᱤᱧᱟᱹᱜ ᱦᱚᱨ ᱫᱚ ᱯᱨᱚᱵᱷᱩ ᱠᱷᱚᱱ ᱫᱟᱱᱟᱝ ᱜᱮᱭᱟ᱾ ᱪᱮᱫ ᱞᱮᱠᱟᱛᱮ ᱤᱥᱥᱚᱨ ᱴᱷᱮᱱ ᱠᱷᱚᱱ ᱟᱵᱚᱣᱟᱜ ᱦᱚᱨ ᱫᱚ ᱫᱟᱱᱟᱝᱚᱜᱼᱟ? ᱢᱮᱱᱫᱟᱭ, ᱟᱨ ᱤᱧᱟᱹᱜ ᱦᱚᱨ ᱫᱚ ᱤᱧ ᱨᱮᱱ ᱤᱥᱥᱚᱨ, ᱢᱮᱱᱫᱟᱭ, ᱤᱧᱟᱹᱜ ᱦᱚᱨ ᱠᱚᱫᱚ ᱤᱥᱥᱚᱨᱮ ᱯᱟᱥᱱᱟᱣ ᱜᱮᱭᱟ᱾ ᱥᱟᱹᱨᱤᱜᱮ ᱟᱵᱚᱣᱟᱜ ᱦᱚᱨ ᱤᱥᱥᱚᱨ ᱴᱷᱮᱱ ᱫᱚ ᱥᱚᱫᱚᱨ ᱜᱮᱭᱟ, ᱢᱮᱱᱠᱷᱟᱱ ᱟᱵᱚ ᱴᱷᱮᱱ ᱤᱥᱥᱚᱨᱟᱜ ᱦᱚᱨ ᱠᱚᱫᱚ ᱟᱵᱚ ᱵᱚᱱ ᱢᱮᱱᱫᱟ ᱫᱟᱱᱟᱝ ᱜᱮᱭᱟ᱾ ᱪᱮᱫ ᱟᱵᱚ, ᱱᱚᱣᱟ ᱯᱟᱴ ᱨᱮ ᱢᱮᱱᱫᱟ, ᱪᱮᱫ ᱟᱵᱚ ᱵᱟᱵᱚᱱ ᱵᱟᱰᱟᱭᱟ ᱡᱮ ᱤᱥᱥᱚᱨ ᱫᱚ ᱥᱟᱱᱟᱢ ᱠᱚᱨᱮᱱ ᱥᱤᱥᱤᱨᱡᱟᱹᱣᱤᱡ ᱠᱟᱱᱟᱭ, ᱥᱟᱱᱟᱢᱤᱡ ᱨᱮᱱ, ᱯᱨᱤᱛᱷᱤᱵᱤ ᱨᱮᱱ ᱨᱮ ᱢᱮᱱᱟᱜ ᱥᱟᱱᱟᱢᱤᱡ ᱠᱚᱨᱮᱱ ᱥᱤᱥᱤᱨᱡᱟᱹᱣᱤᱡ ᱠᱟᱱᱟᱭ ᱢᱮᱱᱛᱮ? ᱱᱤᱭᱟᱹ ᱯᱟᱴ ᱨᱮ ᱞᱟᱛᱟᱨ ᱥᱮᱫ ᱢᱮᱱ ᱤᱫᱤᱭᱮᱫᱟᱭ, ᱩᱱᱤ ᱫᱚ ᱟᱵᱚᱣᱟᱜ ᱡᱚᱛᱚᱣᱟᱜ ᱮ ᱵᱩᱡᱷᱟᱹᱣ ᱜᱮᱭᱟᱭ᱾ ᱟᱨ ᱩᱱᱤ ᱠᱟᱱ ᱜᱮᱭᱟᱭ ᱤᱥᱥᱚᱨ, ᱚᱠᱚᱭ ᱫᱚ ᱢᱮᱱᱫᱟᱭ ᱞᱟᱸᱜᱟ ᱟᱠᱟᱱ ᱠᱚ ᱫᱟᱲᱮ ᱮᱢᱟ ᱠᱚ ᱠᱟᱱᱟᱭ᱾ ᱩᱱᱤ ᱠᱟᱱ ᱜᱮᱭᱟᱭ ᱤᱥᱥᱚᱨ, ᱚᱠᱚᱭ ᱫᱚ ᱵᱚᱡᱷᱟ ᱛᱮ ᱛᱮᱱ ᱟᱠᱟᱱ ᱠᱚ, ᱩᱱᱠᱩ ᱫᱚ ᱥᱩᱞᱩᱠᱮ ᱮᱢᱟ ᱠᱚ ᱠᱟᱱᱟᱭ᱾ ᱯᱟᱴ ᱨᱮ ᱢᱮᱱᱫᱟᱭ, ᱩᱱᱤᱜᱮ ᱫᱟᱲᱮ ᱠᱚ ᱮᱢᱟ ᱠᱚ ᱠᱟᱱᱟᱭ᱾ ᱢᱮᱱᱫᱟᱭ, ᱡᱩᱣᱟᱹᱱ ᱦᱚᱲ ᱠᱚ ᱞᱟᱸᱜᱟᱜᱼᱟ ᱟᱨ ᱠᱚ ᱛᱷᱟᱠᱟᱣᱜᱼᱟ, ᱟᱨ ᱡᱩᱣᱟᱹᱱ ᱠᱚᱲᱟ ᱠᱚ ᱦᱚᱸᱠᱚ ᱞᱟᱸᱜᱟᱜᱼᱟ ᱟᱨ ᱠᱚ ᱛᱷᱟᱠᱟᱣᱜᱼᱟ, ᱢᱮᱱᱠᱷᱟᱱ ᱯᱨᱚᱵᱷᱩ ᱧᱮᱞ ᱦᱚᱲ ᱠᱚᱫᱚ ᱱᱟᱣᱟ ᱫᱟᱲᱮ ᱠᱚ ᱧᱟᱢ ᱡᱚᱝᱟ᱾ ᱯᱟᱴ ᱨᱮ ᱟᱹᱰᱤ ᱢᱚᱡᱽ ᱛᱮᱦᱮᱧᱮ ᱞᱟᱹᱭ ᱟᱵᱚᱱ ᱠᱟᱱᱟᱭ, ᱟᱵᱚ ᱫᱚ ᱛᱤᱦᱤᱧ ᱡᱩᱫᱤᱭᱳ ᱤᱥᱥᱚᱨ ᱵᱟᱵᱚᱱ ᱧᱮᱞ ᱧᱟᱢᱮ ᱠᱟᱱᱟ, ᱟᱵᱚ ᱫᱚ ᱠᱚᱭᱚᱜ ᱦᱚᱨ ᱨᱮ ᱛᱟᱦᱮᱸ ᱟᱠᱟᱱ ᱛᱟᱦᱮᱱ ᱦᱩᱭᱩᱜ ᱛᱟᱵᱚᱱᱟ, ᱯᱟᱹᱛᱭᱟᱹᱨ ᱟᱠᱟᱱ ᱛᱟᱦᱮᱱ ᱦᱩᱭᱩᱜ ᱛᱟᱵᱚᱱᱟ᱾ ᱱᱤᱭᱟᱹ ᱯᱟᱴ ᱨᱮ ᱟᱵᱚᱭ ᱞᱟᱹᱭ ᱟᱵᱚᱱ ᱠᱟᱱᱟᱭ᱾ ᱦᱩᱭ ᱫᱟᱲᱮᱭᱟᱜᱼᱟ ᱟᱵᱚ ᱫᱚ ᱤᱥᱥᱚᱨ ᱠᱷᱚᱱ ᱵᱚᱱ ᱫᱟᱱᱟᱝ ᱜᱮᱭᱟ ᱠᱟᱹᱭ ᱠᱷᱟᱹᱛᱤᱨ ᱛᱮ, ᱢᱮᱱᱠᱷᱟᱱ ᱤᱥᱥᱚᱨ ᱫᱚ ᱟᱵᱚᱭ ᱧᱮᱞᱮᱫ ᱵᱚᱱᱟᱭ, ᱩᱱᱤᱜᱮ ᱟᱵᱚᱭ ᱫᱟᱲᱮ ᱠᱚᱭ ᱮᱢᱟ ᱵᱚᱱᱟᱭ᱾ ᱢᱮᱱᱠᱷᱟᱱ ᱯᱨᱚᱵᱷᱩ ᱧᱮᱞ ᱦᱚᱲ ᱠᱚ ᱫᱚ ᱱᱟᱣᱟ ᱫᱟᱲᱮ ᱠᱚ ᱧᱟᱢ, ᱢᱮᱱᱫᱟᱭ, ᱯᱟᱡᱷᱟᱲ ᱞᱮᱠᱟ ᱯᱷᱟᱹᱠᱲᱟᱹᱜ ᱛᱮ ᱪᱚᱴ ᱛᱮᱠᱚ ᱨᱟᱠᱟᱵᱼᱟ, ᱫᱟᱹᱲ ᱤᱫᱤᱭᱟᱠᱚ ᱟᱨ ᱵᱟᱠᱚ ᱞᱟᱸᱜᱟᱜᱼᱟ, ᱛᱟᱲᱟᱢ ᱤᱫᱤᱭᱟᱠᱚ ᱟᱨ ᱵᱟᱠᱚ ᱛᱷᱟᱠᱟᱣᱜᱼᱟ᱾ ᱱᱚᱜᱼᱚ ᱱᱤᱝᱠᱟᱹᱱᱟᱜ ᱜᱚᱜ ᱟᱜ ᱠᱟᱛᱷᱟ ᱤᱥᱥᱚᱨ ᱵᱟᱵᱟ ᱱᱤᱭᱟᱹ ᱯᱩᱛᱷᱤ ᱨᱮ ᱟᱵᱚᱭ ᱞᱟᱹᱭ ᱟᱵᱚᱱ ᱠᱟᱱᱟᱭ᱾ ᱛᱤᱱᱟᱹᱜ ᱢᱚᱡᱽ ᱟᱵᱚ ᱛᱤᱦᱤᱧ ᱱᱤᱭᱟᱹ ᱯᱟᱴ ᱠᱷᱚᱱ ᱵᱚᱱ ᱪᱮᱪᱮᱫ ᱟᱜ ᱵᱚᱱ ᱧᱟᱢ ᱮᱫᱟ, ᱡᱮ ᱡᱩᱫᱤᱭᱳ ᱟᱵᱚᱣᱟᱜ ᱱᱚᱡᱚᱨ ᱛᱮ ᱥᱮ ᱢᱮᱫ ᱛᱮ ᱤᱥᱥᱚᱨ ᱵᱟᱵᱟ ᱡᱮ ᱵᱟᱵᱚᱱ ᱧᱮᱞ ᱧᱟᱢᱮ ᱠᱟᱱᱟ, ᱢᱮᱱᱠᱷᱟᱱ ᱟᱵᱚᱣᱟᱜ ᱱᱚᱡᱚᱨ ᱫᱚ ᱯᱟᱹᱛᱭᱟᱹᱣ ᱛᱮ ᱵᱮᱸᱜᱮᱫᱚᱜ ᱡᱟᱹᱨᱩᱲ ᱛᱟᱵᱚᱱᱟ᱾ ᱟᱵᱚᱣᱟᱜ ᱯᱟᱹᱛᱭᱟᱹᱣ ᱛᱮ ᱟᱵᱚᱣᱟᱜ ᱢᱮᱫ ᱫᱚ ᱥᱟᱲᱚᱜ ᱡᱟᱹᱨᱩᱲᱟ ᱟᱨ ᱤᱥᱥᱚᱨ ᱵᱟᱵᱟ ᱫᱚ ᱟᱵᱚ ᱫᱚᱭ ᱧᱮᱧᱮᱞ ᱡᱟᱹᱨᱩᱲ ᱛᱟᱵᱚᱱᱟ ᱯᱟᱹᱛᱭᱟᱹᱣ ᱛᱮ᱾ ᱟᱨ ᱩᱱᱤ ᱫᱚ ᱡᱟᱹᱨᱩᱲ ᱜᱮ ᱟᱵᱚ ᱚᱱᱮ ᱜᱚᱜ ᱟᱜ ᱠᱟᱛᱷᱟᱭ ᱮᱢ ᱠᱟᱜᱼᱟ᱾ ᱩᱱᱤ ᱜᱮ ᱟᱵᱚ ᱞᱟᱸᱜᱟ ᱞᱚᱨᱟᱜ ᱨᱮᱦᱚᱸ, ᱛᱷᱟᱠᱟᱣ ᱨᱮᱦᱚᱸ, ᱩᱱᱤ ᱟᱵᱚᱭ ᱜᱚᱲᱚ ᱟᱵᱚᱱᱟᱭ᱾ ᱢᱮᱱᱫᱟᱭ, ᱡᱩᱣᱟᱹᱱ ᱠᱚᱠᱚ ᱞᱟᱸᱜᱟᱜᱼᱟ, ᱛᱷᱟᱠᱟᱣ ᱟᱠᱚ, ᱢᱮᱱᱠᱷᱟᱱ ᱤᱥᱥᱚᱨ ᱵᱟᱵᱟᱭ ᱩᱱᱠᱩ ᱫᱟᱲᱮ ᱮᱢᱟ ᱠᱚᱣᱟᱭ, ᱡᱩᱫᱤ ᱟᱵᱚ ᱩᱱᱤ ᱨᱮ ᱯᱟᱹᱛᱭᱟᱹᱣ ᱵᱚᱱ ᱫᱚᱦᱚᱭᱟ᱾ ᱟᱭᱢᱟ ᱞᱮᱠᱟᱱᱟᱜ ᱫᱟᱹᱱᱫᱤ ᱠᱚ ᱦᱮᱡ ᱯᱟᱲᱟᱜᱼᱟ, ᱟᱭᱢᱟ ᱞᱮᱠᱟᱱᱟᱜ ᱵᱤᱰᱟᱹᱣ ᱠᱚ ᱦᱮᱡ ᱯᱟᱲᱟᱜᱼᱟ, ᱢᱮᱱᱠᱷᱟᱱ ᱟᱵᱚ ᱫᱚ ᱟᱵᱚᱣᱟᱜ ᱯᱟᱹᱛᱭᱟᱹᱣ ᱠᱮᱴᱮᱡ ᱫᱚᱦᱚᱭ ᱡᱟᱹᱨᱩᱲ ᱛᱟᱵᱚᱱᱟ᱾ ᱟᱨ ᱟᱭᱢᱟ ᱥᱚᱢᱚᱭ ᱱᱚᱜᱼᱚ ᱱᱤᱝᱠᱟᱹᱱ ᱚᱵᱚᱥᱛᱷᱟ ᱨᱮ ᱟᱵᱚ ᱦᱚᱸᱵᱚᱱ ᱧᱩᱨ ᱫᱟᱲᱮᱭᱟᱜᱼᱟ᱾ ᱪᱮᱫ ᱞᱮᱠᱟ ᱱᱩᱠᱩ ᱡᱤᱦᱩᱫᱟ ᱠᱚᱨᱮᱱ ᱟᱨ ᱤᱥᱨᱟᱭᱮᱞ ᱠᱚᱨᱮᱱ ᱡᱟᱹᱛᱤ ᱠᱚ ᱧᱩᱨᱦᱟ ᱞᱮᱱᱟ᱾ ᱩᱱᱠᱩ ᱫᱚ ᱪᱟᱞᱚᱱ ᱛᱮᱠᱚ ᱤᱫᱤ ᱦᱚᱪᱚ ᱞᱮᱱᱟ ᱵᱮᱵᱤᱞᱚᱱ ᱛᱮ, ᱟᱨ ᱚᱸᱰᱮ ᱫᱚ ᱤᱫᱤ ᱦᱚᱪᱚ ᱞᱮᱱᱟ ᱠᱚ᱾ ᱮᱱ ᱨᱮᱦᱚᱸ ᱤᱥᱥᱚᱨ ᱵᱟᱵᱟ ᱫᱚ ᱢᱮᱱᱫᱟᱭ, "ᱤᱧ ᱫᱚ ᱵᱟᱹᱧ ᱵᱟᱹᱜᱤᱭᱟᱯᱮ ᱟᱯᱮ, ᱤᱧ ᱫᱚ ᱟᱯᱮ ᱵᱟᱹᱧ ᱵᱟᱹᱜᱤ ᱟᱠᱟᱫ ᱯᱮᱭᱟ᱾" ᱤᱥᱥᱚᱨ ᱵᱟᱵᱟ ᱩᱱᱠᱩᱭ ᱞᱟᱹᱭ ᱟᱠᱚ ᱠᱟᱱᱟᱭ ᱡᱮ ᱩᱱᱠᱩ ᱫᱚ ᱟᱠᱚ ᱢᱚᱛᱚ ᱫᱚ ᱵᱟᱹᱱᱩᱜ ᱠᱚᱣᱟ᱾ ᱤᱥᱥᱚᱨ ᱵᱟᱵᱟᱭ ᱢᱮᱱᱫᱟᱭ, "ᱤᱧ ᱜᱮ ᱟᱯᱮᱨᱮᱱ ᱜᱩᱯᱤᱭᱤᱡ ᱫᱚ ᱠᱟᱹᱱᱟᱹᱧ᱾" ᱤᱧ ᱜᱮ ᱟᱯᱮ ᱨᱮᱱ ᱜᱩᱯᱤᱭᱤᱡ ᱫᱚ ᱠᱟᱹᱱᱟᱹᱧ᱾ ᱮᱱ ᱨᱮᱦᱚᱸ ᱩᱱᱠᱩ ᱜᱩᱞᱟᱢ ᱨᱮ ᱢᱮᱱᱟᱜ ᱠᱚᱣᱟ ᱥᱮ ᱪᱚᱞᱚᱱ ᱨᱮ ᱢᱮᱱᱟᱜ ᱠᱚᱣᱟ, ᱮᱱ ᱨᱮᱦᱚᱸ ᱤᱥᱚᱨ ᱵᱟᱵᱟ ᱫᱚ ᱩᱱᱠᱩ ᱫᱚ ᱩᱫᱽᱜᱟᱹᱣᱱᱟᱭ ᱮᱢᱟ ᱠᱚ ᱠᱟᱱᱟᱭ᱾ ᱩᱫᱽᱜᱟᱹᱣᱱᱟ ᱨᱮᱭᱟᱜ ᱠᱟᱛᱷᱟᱭ ᱮᱢᱟ ᱠᱚ ᱠᱟᱱᱟᱭ, ᱤᱧ ᱜᱮ ᱟᱯᱮ ᱨᱮᱱ ᱜᱩᱯᱤᱭᱤᱡ ᱫᱚ ᱠᱟᱹᱱᱟᱹᱧ, ᱤᱧ ᱜᱮ ᱟᱯᱮ ᱤᱧᱟᱹᱜ ᱡᱚᱡᱚᱢ ᱛᱤ ᱛᱮ ᱥᱟᱵ ᱠᱟᱛᱮ ᱤᱧ ᱤᱫᱤ ᱯᱮᱭᱟ ᱢᱮᱱᱛᱮ ᱩᱱᱤ ᱢᱮᱛᱟ ᱠᱚ ᱠᱟᱱᱟᱭ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ, ᱤᱥᱚᱨ ᱵᱟᱵᱟ ᱫᱚ ᱥᱚᱫᱚᱨ ᱥᱟᱢᱟᱝ ᱫᱚ ᱵᱟᱭ ᱠᱟᱹᱢᱤᱭᱮᱫᱟᱭ, ᱮᱱ ᱨᱮᱦᱚᱸ ᱩᱱᱤ ᱫᱚ ᱩᱠᱩ ᱩᱱᱩᱢ ᱠᱷᱚᱱ ᱩᱱᱤ ᱫᱚ ᱟᱵᱚ ᱞᱟᱹᱜᱤᱫ ᱛᱤᱱᱟᱹᱜ ᱮ ᱠᱟᱹᱢᱤᱭᱮᱫᱟᱭ, ᱛᱮᱦᱮᱧ ᱟᱵᱚ ᱵᱚᱱ ᱟᱴᱠᱟᱨ ᱫᱟᱲᱮᱭᱟᱜ ᱠᱟᱱᱟ᱾ ᱥᱟᱹᱨᱤᱜᱮ ᱤᱥᱚᱨ ᱵᱟᱵᱟ ᱫᱚ ᱟᱵᱚ ᱵᱟᱧᱪᱟᱣ ᱞᱟᱹᱜᱤᱫ ᱯᱚᱱᱛᱷᱟᱭ ᱵᱮᱱᱟᱣ ᱠᱟᱫᱟᱭ᱾ ᱟᱵᱚ ᱵᱟᱧᱪᱟᱣ ᱞᱟᱹᱜᱤᱫ ᱯᱚᱱᱛᱷᱟᱭ ᱵᱮᱱᱟᱣ ᱠᱟᱫᱟᱭ, ᱢᱮᱱᱠᱷᱟᱱ ᱟᱵᱚ ᱫᱚ ᱚᱱᱟ ᱱᱚᱜᱼᱚᱭ ᱢᱮᱫ ᱛᱮ ᱧᱮᱧᱮᱞ ᱨᱮᱭᱟᱜ ᱨᱮᱫᱚ ᱟᱵᱚ ᱵᱚᱱ ᱠᱩᱨᱩᱢᱩᱴᱩᱭ, ᱵᱤᱪ ᱠᱚᱢ ᱟᱵᱚ ᱯᱟᱹᱛᱭᱟᱹᱣ ᱛᱮ ᱧᱮᱞᱮ ᱨᱮᱭᱟᱜ ᱵᱚᱱ ᱠᱩᱨᱩᱢᱩᱴᱩᱭ, ᱟᱨ ᱤᱥᱚᱨ ᱟᱸᱜᱚᱪ ᱡᱮᱢᱚᱱ ᱵᱚᱱ ᱠᱩᱨᱩᱢᱩᱴᱩᱭ᱾ ᱟᱨ ᱩᱱᱤ ᱢᱮᱱᱫᱟᱭ, ᱟᱵᱚ ᱫᱚ ᱯᱟᱹᱛᱭᱟᱹᱣ ᱛᱮ ᱩᱱᱤ ᱵᱚᱱ ᱧᱮᱞ ᱧᱟᱢᱮ, ᱪᱮᱫᱟᱜ ᱡᱮ ᱩᱱᱤ ᱟᱵᱚ ᱞᱟᱹᱜᱤᱫ ᱮ ᱦᱩᱫᱤᱥ ᱜᱮᱭᱟᱭ᱾ ᱢᱮᱱᱫᱟᱭ, ᱪᱮᱫᱟᱜ ᱡᱮ ᱩᱱᱤ ᱟᱵᱚ ᱞᱟᱹᱜᱤᱫ ᱮ ᱦᱩᱫᱤᱥ ᱯᱚᱱᱛᱷᱟᱭ ᱜᱮᱭᱟᱭ, ᱟᱨ ᱩᱱᱤᱭᱟᱜ ᱯᱚᱱᱛᱷᱟ ᱫᱚ ᱵᱷᱟᱜᱮ ᱜᱮᱛᱟᱭᱟ᱾ ᱥᱟᱹᱨᱤᱜᱮ ᱫᱮᱞᱟ, ᱱᱤᱭᱟᱹ ᱯᱟᱴ ᱨᱮ ᱟᱵᱚ ᱟᱹᱰᱤ ᱢᱚᱡᱽ ᱪᱤᱪᱤᱫ ᱮ ᱮᱢ ᱠᱟᱜ ᱵᱚᱱᱟᱭ᱾ ᱟᱨᱦᱚᱸ ᱟᱵᱚ ᱡᱮᱢᱚᱱ ᱡᱟᱢᱟᱲ ᱠᱟᱭ ᱵᱚᱱ ᱛᱟᱦᱮᱱ ᱟᱨ ᱩᱱᱤᱭᱟᱜ ᱨᱟᱡᱽᱡᱚ ᱞᱟᱹᱜᱤᱫ ᱵᱚᱱ ᱥᱟᱯᱲᱟᱣ ᱫᱟᱲᱮᱭᱟᱜᱼᱟ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱱᱤᱭᱟᱹ ᱚᱠᱛᱮ ᱨᱮ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭ, ᱩᱱᱤᱧ ᱱᱮᱦᱚᱨᱟᱭ ᱠᱟᱱᱟ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞᱮ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱪᱮᱫ ᱤᱥᱥᱚᱨ ᱫᱚ ᱵᱟᱭ ᱜᱚᱜ ᱠᱟᱜᱼᱟ ᱵᱟᱝᱢᱟ ᱥᱚᱱᱚᱛ ᱡᱤᱣᱤ ᱩᱱᱤ ᱫᱚ ᱟᱡᱨᱮᱱ ᱦᱚᱲ ᱠᱚᱭ ᱫᱟᱱ ᱟᱠᱚᱣᱟ? ᱟᱨ ᱛᱤᱱᱨᱮ ᱥᱚᱱᱚᱛ ᱡᱤᱣᱤ ᱫᱟᱱ ᱠᱚ ᱟᱡᱨᱮᱱ ᱦᱚᱲ ᱠᱚ, ᱚᱱᱟ ᱥᱟᱹᱨᱤᱭᱟᱜ ᱠᱟᱱᱟ ᱚᱱᱟ ᱫᱚ, ᱟᱨ ᱠᱷᱟᱹᱴᱤᱭᱟᱜ ᱠᱟᱱᱟ᱾ ᱢᱮᱱᱠᱷᱟᱱ ᱮᱱ ᱨᱮᱦᱚᱸ ᱟᱫᱚᱢ ᱠᱚᱫᱚ ᱠᱚ ᱵᱚᱛᱚᱨᱚᱜ ᱠᱟᱱᱟ ᱟᱨ ᱤᱥᱥᱚᱨᱟᱜ ᱠᱟᱛᱷᱟ ᱵᱟᱠᱚ ᱯᱟᱹᱛᱭᱟᱹᱣᱟᱜ ᱠᱟᱱᱟ᱾ ᱟᱨ ᱚᱱᱠᱟ ᱞᱮᱠᱟᱛᱮ ᱟᱫᱚᱢ ᱠᱚᱫᱚ ᱤᱥᱥᱚᱨᱟᱜ ᱠᱟᱛᱷᱟ ᱵᱟᱠᱚ ᱯᱟᱹᱛᱭᱟᱹᱣᱟᱜ ᱛᱮ ᱚᱱᱟ ᱪᱤᱪᱤᱫ ᱟᱫᱚ ᱵᱟᱠᱚ ᱟᱯᱱᱟᱨᱮᱫ ᱠᱟᱱᱟ᱾ ᱢᱮᱱᱠᱷᱟᱱ ᱱᱚᱰᱮ ᱫᱚ ᱠᱷᱟᱹᱴᱤ ᱜᱮᱭᱟ, ᱤᱥᱥᱚᱨ ᱡᱩᱫᱤ ᱜᱚᱜ ᱠᱟᱜ ᱠᱷᱟᱡ ᱡᱟᱦᱟᱱᱟᱜ ᱟᱨ ᱩᱱᱤ ᱮᱢᱚᱜᱼᱟ ᱢᱮᱱᱛᱮ, ᱮᱸᱰᱮᱠᱷᱟᱱ ᱩᱱᱤ ᱫᱚ ᱠᱷᱟᱹᱴᱤ ᱜᱮ ᱪᱤᱠᱟᱹᱜᱼᱟᱭ? ᱮᱢᱚᱜᱼᱟᱭ᱾ ᱥᱚᱱᱚᱛ ᱡᱤᱣᱤ ᱵᱚᱱ ᱵᱟᱰᱟᱭ ᱜᱮᱭᱟ, ᱩᱱᱤ ᱫᱚ ᱮᱢᱚᱜᱼᱟᱭ, ᱡᱤᱥᱩ ᱢᱟᱹᱥᱤ ᱜᱚᱜ ᱦᱚᱴᱚ ᱠᱟᱜᱼᱟ, ᱚᱱᱟ ᱠᱷᱟᱹᱴᱤ ᱜᱮ ᱩᱱᱤ ᱮᱢᱟ ᱵᱚᱱᱟᱭ ᱥᱟᱱᱟᱢ ᱠᱚᱜᱮ᱾ ᱢᱮᱱᱠᱷᱟᱱ ᱱᱚᱰᱮ ᱠᱟᱛᱷᱟ ᱦᱩᱭᱩᱜ ᱠᱟᱱᱟ, ᱫᱤᱜᱫᱷᱟᱹ, ᱟᱞᱚᱵᱚᱱ ᱫᱤᱜᱫᱷᱟᱹᱜ ᱢᱟ᱾ ᱩᱱᱤ ᱜᱚᱜ ᱠᱟᱜ ᱠᱷᱟᱡ ᱚᱱᱟᱨᱮ ᱟᱞᱚᱵᱚᱱ ᱫᱤᱜᱫᱷᱟᱹᱜ ᱢᱟ᱾ ᱟᱵᱚᱱ ᱯᱟᱹᱛᱭᱟᱹᱜ ᱢᱟᱵᱚᱱ ᱯᱩᱨᱟᱹ ᱢᱚᱱ ᱛᱮ᱾ ᱟᱨ ᱚᱱᱠᱟ ᱞᱮᱠᱟᱛᱮᱵᱚᱱ ᱧᱮᱞᱟ, ᱤᱥᱥᱚᱨ ᱫᱚ ᱟᱭᱟᱜ ᱠᱟᱹᱢᱤ ᱱᱤᱛᱟᱜ ᱞᱮᱠᱟ, ᱜᱚᱜ ᱟᱜ ᱞᱮᱠᱟᱭ ᱯᱩᱨᱟᱹᱣᱟ ᱢᱤᱢᱤᱫ ᱠᱚᱣᱟᱜ ᱡᱤᱭᱚᱱ ᱨᱮ᱾ ᱱᱚᱰᱮ ᱵᱚᱱ ᱪᱮᱫ ᱟᱹᱜᱩ ᱠᱮᱫᱟ ᱟᱹᱰᱤ ᱢᱚᱡᱽ ᱜᱮ ᱱᱚᱣᱟ ᱦᱟᱯᱛᱟ ᱨᱮᱭᱟᱜ ᱯᱟᱴ, ᱚᱱᱮ ᱢᱮᱱᱮᱫ ᱠᱟᱱ ᱵᱟᱝ ᱧᱮᱞᱚᱜ ᱠᱚ ᱧᱮᱞ, ᱵᱤᱥᱣᱟᱹᱥ ᱥᱮᱵᱚᱱ ᱢᱮᱱ ᱠᱮᱭᱟ ᱟᱥ, ᱚᱱᱟ ᱠᱚ ᱦᱚᱛᱮ ᱛᱮᱜᱮ ᱟᱵᱚ ᱫᱚ ᱚᱱᱟ ᱵᱟᱝ ᱧᱮᱞᱚᱜ ᱠᱚᱫᱚ ᱵᱚᱱ ᱪᱤᱠᱟ ᱫᱟᱲᱮᱭᱟᱜᱼᱟ? ᱧᱮᱞ ᱫᱟᱲᱮᱭᱟᱜᱼᱟ᱾ ᱡᱟᱦᱟᱱᱟᱜ ᱨᱮᱵᱚᱱ ᱵᱤᱥᱣᱟᱹᱥ ᱟᱠᱟᱱ ᱠᱷᱟᱱ, ᱚᱱᱟ ᱫᱚ ᱥᱮᱵᱚᱱ ᱟᱥ ᱟᱠᱟᱱ ᱠᱷᱟᱡ, ᱚᱱᱟ ᱵᱟᱵᱚᱱ ᱧᱟᱢ ᱟᱠᱟᱫᱟ ᱥᱮ ᱵᱟᱵᱚᱱ ᱧᱮᱞ ᱟᱠᱟᱫᱟ, ᱢᱮᱱᱠᱷᱟᱡ ᱵᱚᱱ ᱧᱟᱢᱟ᱾ ᱢᱤᱫᱴᱮᱱ ᱟᱥ ᱢᱮᱱᱟᱜᱼᱟ, ᱵᱟᱝ ᱧᱮᱞᱟᱜ ᱥᱮ ᱵᱟᱝ ᱧᱟᱢ ᱟᱠᱟᱱᱟᱜ ᱨᱮᱵᱚᱱ ᱪᱤᱠᱟᱹᱜ ᱠᱟᱱᱟ? ᱯᱟᱹᱛᱭᱟᱹᱜ ᱠᱟᱱᱟ᱾ ᱚᱱᱮ ᱚᱱᱟ ᱟᱹᱰᱤ ᱡᱟᱹᱨᱩᱲ ᱜᱮᱭᱟ᱾ ᱱᱤᱛᱚᱜ ᱵᱚᱱ ᱢᱮᱱ ᱞᱮᱠᱷᱟᱡ ᱡᱤᱥᱩ ᱢᱟᱹᱥᱤᱭᱟᱜ ᱫᱚᱥᱟᱨ ᱦᱤᱡᱩᱜ, ᱚᱱᱟ ᱫᱚ ᱢᱤᱫᱴᱮᱱ ᱟᱹᱰᱤ ᱢᱟᱨᱟᱝ ᱜᱚᱜ ᱟᱜ ᱠᱟᱱᱟ᱾ ᱟᱨ ᱟᱵᱚᱣᱟᱜ ᱟᱥ ᱠᱟᱱᱟ ᱚᱱᱟ ᱫᱚ᱾ ᱡᱤᱥᱩ ᱢᱟᱹᱥᱤ ᱨᱮ ᱟᱵᱚ ᱵᱤᱥᱣᱟᱹᱥ ᱢᱮᱱᱟᱜᱼᱟ, ᱩᱱᱤ ᱦᱤᱡᱩᱜᱼᱟ᱾ ᱛᱚᱵᱮ ᱚᱱᱟ ᱵᱤᱥᱣᱟᱹᱥ ᱛᱟᱦᱮᱸ ᱤᱫᱤᱜ ᱠᱷᱟᱡ ᱠᱷᱟᱹᱴᱤ ᱜᱮᱵᱚᱱ ᱪᱤᱠᱟᱹᱭᱟᱵᱚᱱ, ᱩᱱᱤ ᱵᱚᱱ ᱧᱮᱞᱮᱭᱟ᱾ ᱢᱟᱱᱮ ᱤᱵᱨᱤ ᱠᱚ 11:1 ᱨᱮᱵᱚᱱ ᱯᱟᱲᱦᱟᱣ ᱟᱸᱡᱚᱢ ᱞᱮᱫ ᱮᱱᱟᱱ ᱨᱮᱜᱮ, ᱵᱟᱝ ᱧᱮᱞᱟᱜ ᱠᱚ ᱯᱟᱹᱛᱭᱟᱹᱣ, ᱢᱟᱱᱮ ᱠᱷᱟᱹᱴᱤ ᱜᱮ ᱚᱱᱟ ᱫᱚ ᱦᱩᱭᱩᱜ ᱥᱮ ᱧᱟᱢᱚᱜ, ᱚᱱᱟ ᱟᱥ ᱠᱟᱱᱟ ᱥᱮ ᱯᱟᱹᱛᱭᱟᱹᱣ ᱠᱟᱱᱟ ᱢᱮᱱᱛᱮ᱾ ᱚᱸᱰᱮ ᱵᱚᱱ ᱪᱮᱫ ᱟᱹᱜᱩ ᱠᱮᱫᱟ, ᱤᱥᱥᱚᱨ ᱫᱚ ᱥᱟᱹᱨᱤᱜᱮ ᱟᱹᱰᱤ ᱟᱥᱟᱢᱵᱷᱮᱲ ᱤᱥᱥᱚᱨ ᱠᱟᱱᱟᱭ᱾ ᱥᱟᱱᱟᱢ ᱞᱮᱠᱟᱛᱮ ᱥᱤᱨᱡᱚᱱ ᱠᱷᱚᱱ ᱜᱮ, ᱩᱱᱤ ᱫᱚ ᱡᱩᱜᱽ ᱠᱷᱚᱱ ᱜᱮ ᱩᱱᱤ ᱨᱮ ᱱᱩᱱᱟᱹᱜ ᱱᱩᱱᱟᱹᱜ ᱫᱟᱲᱮ ᱢᱮᱱᱟᱜᱼᱟ, ᱥᱟᱱᱟᱢᱟᱜ ᱩᱱᱤ ᱫᱚᱭ ᱪᱮᱠᱟ ᱫᱟᱲᱮᱭᱟᱜᱼᱟ᱾ ᱱᱩᱱᱟᱹᱜ ᱫᱷᱟᱹᱵᱤᱡ ᱚᱱᱮ ᱵᱚᱱ ᱪᱮᱫ ᱠᱮᱫ ᱨᱳᱢᱤ 8 ᱨᱮᱭᱟᱜ 28 ᱠᱷᱚᱱ 39 ᱨᱮ, ᱩᱱᱤ ᱫᱚ ᱟᱡ ᱨᱮᱱ ᱱᱤᱡᱮ ᱦᱚᱯᱚᱱ ᱦᱚᱸ ᱵᱟᱭ ᱢᱟᱭᱟᱣᱟᱫᱮᱭᱟ᱾ ᱵᱮᱥᱠᱚᱢ ᱩᱱᱤ ᱫᱚ ᱱᱚᱣᱟ ᱫᱷᱟᱹᱨᱛᱤ ᱨᱮᱱ ᱢᱟᱱᱣᱟ ᱠᱚ ᱱᱩᱱᱟᱹᱜ ᱫᱩᱞᱟᱹᱲ ᱠᱮᱫ ᱠᱚᱣᱟ, ᱟᱡ ᱦᱚᱯᱚᱱᱮ ᱪᱮᱠᱟ ᱠᱮᱫᱮᱭᱟ? ᱮᱢ ᱠᱮᱫᱮᱭᱟ, ᱟᱞᱟᱭ ᱠᱮᱫᱮᱭᱟ᱾ ᱚᱱᱟ ᱨᱮᱭᱟᱜ ᱢᱚᱛᱞᱚᱵ ᱱᱚᱣᱟ ᱦᱩᱭᱩᱜ ᱠᱟᱱᱟ, ᱵᱚᱞᱮ ᱱᱩᱱᱟᱹᱜ ᱜᱮ ᱩᱱᱤᱭᱟᱜ ᱫᱟᱭᱟ ᱟᱨ ᱫᱩᱞᱟᱹᱲ ᱫᱚ ᱟᱥᱟᱢᱵᱷᱮᱲ ᱜᱮᱭᱟ᱾ ᱩᱱᱤᱭᱟᱜ ᱫᱟᱭᱟ ᱫᱩᱞᱟᱹᱲ ᱫᱚ ᱛᱤᱱᱟᱹᱜ ᱚᱥᱟᱨᱟ ᱵᱟᱵᱚᱱ ᱡᱚᱠᱷᱟ ᱫᱟᱲᱮᱭᱟᱜᱼᱟ, ᱛᱤᱱᱟᱹᱜ ᱡᱤᱞᱤᱧᱟ ᱵᱟᱵᱚᱱ ᱡᱚᱠᱷᱟ ᱫᱟᱲᱮᱭᱟᱜᱼᱟ, ᱛᱤᱱᱟᱹᱜ ᱠᱷᱟᱹᱱᱫᱽᱨᱤᱧᱟ ᱟᱛᱷᱟᱱᱛᱟᱨ ᱵᱟᱵᱚᱱ ᱵᱩᱡᱷᱟᱹᱣ ᱫᱟᱲᱮᱭᱟᱜᱼᱟ᱾ ᱚᱱᱮ ᱚᱱᱠᱟᱱᱤᱡ ᱟᱥᱟᱢᱵᱷᱮᱲ ᱤᱥᱥᱚᱨ ᱠᱟᱱᱟᱭ ᱟᱵᱚᱨᱮᱱ ᱫᱩᱞᱟᱹᱲ ᱤᱥᱥᱚᱨ ᱫᱚ᱾ ᱱᱚᱣᱟ ᱵᱚᱱ ᱪᱮᱫ ᱠᱮᱫᱟ ᱡᱤᱥᱩ ᱧᱩᱛᱩᱢ ᱛᱮ᱾ ᱡᱚᱦᱚᱱ ᱵᱷᱟᱜᱮ ᱥᱚᱝᱵᱟᱫ 14 ᱨᱮᱭᱟᱜ 14, ᱚᱱᱮ ᱟᱹᱰᱤ ᱢᱚᱡᱽ ᱵᱚᱱ ᱟᱸᱡᱚᱢ ᱠᱮᱫ ᱵᱚᱭᱦᱟ ᱥᱚᱧᱡᱤᱵ ᱦᱚᱛᱮ ᱛᱮ, ᱡᱟᱦᱟᱱᱟᱜ ᱜᱮᱵᱚᱱ ᱠᱚᱭ ᱞᱮᱠᱷᱟᱱ ᱡᱤᱥᱩ ᱧᱩᱛᱩᱢ ᱛᱮ, ᱚᱱᱟ ᱫᱚ ᱩᱱᱤ ᱪᱤᱠᱟᱹᱭᱟ? ᱚᱱᱠᱟᱭᱟᱭ᱾ ᱡᱤᱥᱩ ᱧᱩᱛᱩᱢ ᱛᱮ ᱛᱤᱱ ᱨᱮᱵᱚᱱ ᱠᱷᱚᱡᱚᱜ ᱠᱟᱱ ᱠᱷᱟᱡ, ᱛᱚᱵᱮ ᱚᱱᱟ ᱯᱟᱹᱛᱭᱟᱹᱣ ᱦᱤᱡᱩᱜ ᱠᱟᱱᱟ᱾ ᱢᱟᱛᱷᱟᱭ 21 ᱟᱨ 22 ᱵᱚᱱ ᱧᱮᱞ ᱞᱮᱠᱷᱟᱡ ᱢᱮᱱᱮᱫ ᱠᱟᱱᱟ, ᱡᱟᱦᱟᱱᱟᱜ ᱜᱮ ᱵᱤᱥᱣᱟᱹᱥ ᱛᱮᱵᱚᱱ ᱠᱚᱭ ᱞᱮᱠᱷᱟᱡ, ᱩᱱᱤ ᱪᱤᱠᱟ ᱵᱚᱱᱟ? ᱮᱢᱟ ᱵᱚᱱᱟᱭ ᱡᱤᱥᱩ ᱧᱩᱛᱩᱢ ᱛᱮ᱾ ᱟᱨ ᱵᱚᱱ ᱦᱩᱫᱤᱥ ᱫᱟᱲᱮ ᱠᱮᱭᱟ, ᱡᱤᱥᱩ ᱧᱩᱛᱩᱢ ᱨᱮ ᱪᱮᱫ ᱢᱮᱱᱟᱜᱼᱟ? ᱫᱟᱲᱮ ᱢᱮᱱᱟᱜᱼᱟ ᱡᱤᱥᱩ ᱧᱩᱛᱩᱢ ᱨᱮ᱾ ᱩᱱᱤ ᱫᱷᱟᱹᱨᱛᱤ ᱨᱮ ᱛᱟᱦᱮᱸ ᱠᱟᱱ ᱨᱮ ᱛᱤᱱᱟᱹᱜ ᱨᱩᱜᱤ ᱠᱚᱠᱚ ᱵᱩᱜᱤ ᱟᱠᱟᱱᱟ ᱡᱤᱥᱩ ᱧᱩᱛᱩᱢ ᱛᱮ᱾ ᱛᱤᱱᱟᱹᱜ ᱚᱱᱠᱟ ᱵᱟᱹᱲᱤᱡ ᱡᱤᱣᱤ ᱛᱮ ᱚᱠᱚᱭ ᱫᱚᱠᱚ ᱯᱮᱨᱮᱡ ᱠᱟᱱ ᱛᱟᱦᱮᱸᱫ, ᱩᱱᱠᱩ ᱦᱚᱸ ᱪᱤᱠᱟᱹ ᱠᱟᱱᱟ ᱠᱚ? ᱵᱩᱜᱤ ᱟᱠᱟᱱᱟ ᱠᱚ᱾ ᱤᱱᱟᱹ ᱢᱚᱛᱚ ᱫᱚ ᱵᱟᱝ, ᱧᱮᱞ ᱠᱷᱟᱡ ᱵᱚᱱ ᱡᱤᱥᱩ ᱧᱩᱛᱩᱢ ᱛᱮ ᱜᱚᱡ ᱠᱚᱦᱚᱸ ᱠᱚ ᱪᱤᱠᱟᱹ ᱠᱟᱱᱟ? ᱡᱤᱣᱮᱫ ᱠᱟᱱᱟ ᱠᱚ᱾ ᱟᱫᱚ ᱵᱚᱱ ᱧᱮᱞ ᱫᱟᱲᱮᱭᱟᱜ ᱠᱟᱱᱟ ᱡᱤᱥᱩ ᱧᱩᱛᱩᱢ ᱨᱮ ᱛᱤᱱᱟᱹᱜ ᱫᱟᱲᱮ ᱢᱮᱱᱟᱜᱼᱟ᱾ ᱮᱱᱛᱮ ᱵᱚᱱ ᱵᱟᱰᱟᱭ ᱜᱮᱭᱟ, ᱡᱤᱥᱩ ᱵᱮᱜᱚᱨ ᱛᱮᱫᱚ ᱱᱚᱣᱟ ᱫᱷᱟᱹᱨᱛᱤ ᱨᱮ ᱪᱮᱫ ᱦᱚᱸ ᱵᱟᱝ ᱦᱩᱭ ᱠᱟᱱᱟ᱾ ᱥᱤᱨᱡᱚᱱ ᱠᱷᱚᱱ ᱜᱮ ᱧᱮᱞᱚᱜ ᱟᱨ ᱵᱟᱝ ᱧᱮᱞᱚᱜ ᱥᱟᱱᱟᱢᱟᱜ ᱜᱮ ᱩᱱᱤ ᱦᱚᱛᱮᱛᱮ ᱪᱤᱠᱟᱹᱣ ᱠᱟᱱᱟ? ᱦᱩᱭ ᱠᱟᱱᱟ᱾ ᱚᱱᱟ ᱨᱮᱭᱟᱜ ᱢᱚᱛᱞᱚᱵ ᱦᱩᱭᱩᱜ ᱠᱟᱱᱟ, ᱛᱤᱱᱟᱹᱜ ᱜᱮ ᱫᱟᱲᱮᱭᱟᱱᱟᱜ ᱧᱩᱛᱩᱢ ᱠᱟᱱᱟ ᱥᱮ ᱫᱟᱲᱮᱭᱟᱱᱤᱡ ᱠᱟᱱᱟ ᱡᱤᱥᱩ ᱢᱟᱹᱥᱤ ᱫᱚ᱾ ᱢᱟᱱᱮ ᱜᱚᱡ ᱞᱮᱱ, ᱮᱱ ᱨᱮᱦᱚᱸ ᱪᱤᱠᱟᱹᱭᱮᱱᱟ? ᱚᱱᱟ ᱜᱚᱡ ᱜᱩᱡᱩᱜ ᱦᱚᱸ ᱪᱤᱠᱟᱹ ᱠᱮᱫᱟᱭ? ᱵᱷᱟᱜᱟᱣ ᱠᱮᱫᱟᱭ᱾ ᱟᱨ ᱚᱱᱟ ᱠᱚᱵᱚᱨ ᱦᱚᱸ ᱵᱟᱭ ᱫᱚᱦᱚ ᱫᱟᱲᱮᱭᱟᱫᱮᱭᱟ᱾ ᱚᱸᱰᱮ ᱠᱷᱚᱱ ᱪᱤᱠᱟᱹᱭᱮᱱᱟ? ᱩᱰᱩᱠ ᱮᱱᱟᱭ, ᱡᱤᱣᱮᱫ ᱵᱮᱨᱮᱫ ᱠᱟᱛᱮ ᱱᱤᱛᱚᱜ ᱚᱠᱟᱨᱮ ᱢᱮᱱᱟᱭᱟ? ᱵᱟᱵᱟ ᱮᱛᱚᱢ ᱨᱮ ᱥᱮᱨᱢᱟ ᱨᱮ ᱢᱮᱱᱟᱭᱟ᱾ ᱧᱮᱞ ᱫᱟᱲᱮᱭᱟᱜ ᱠᱟᱱᱟ ᱵᱚᱱ, ᱜᱩᱡᱩᱜ ᱠᱷᱚᱱ, ᱠᱚᱵᱚᱨ ᱠᱷᱚᱱ ᱩᱰᱩᱠ ᱠᱟᱛᱮ ᱦᱟᱱᱮ ᱥᱮᱨᱢᱟ ᱨᱮ ᱵᱟᱵᱟ ᱮᱛᱚᱢ ᱫᱷᱟᱹᱵᱤᱡ ᱛᱤᱱᱟᱹᱜ ᱫᱟᱲᱮᱭᱟᱱᱤᱡ ᱡᱤᱥᱩ᱾ ᱚᱱᱟᱛᱮ ᱡᱤᱥᱩ ᱧᱩᱛᱩᱢ ᱛᱮ ᱥᱟᱱᱟᱢᱟᱜ ᱪᱤᱠᱟᱹᱜᱼᱟ? ᱦᱩᱭ ᱫᱟᱲᱮᱭᱟᱜᱼᱟ᱾ ᱱᱚᱣᱟ ᱵᱚᱱ ᱪᱮᱫ ᱠᱮᱫᱟ ᱟᱹᱰᱤ ᱢᱚᱡᱽ ᱞᱮᱠᱟᱛᱮ, ᱡᱤᱣᱮᱫ ᱵᱮᱨᱮᱫᱚᱜ ᱨᱮᱭᱟᱜ ᱫᱟᱲᱮ᱾ ᱛᱮᱵᱚᱱ ᱨᱚᱲ ᱞᱮᱠᱷᱟᱱ ᱡᱤᱣᱮᱫ ᱵᱮᱨᱮᱫᱚᱜ, ᱚᱱᱟ ᱛᱮᱜᱮ ᱯᱩᱥᱴᱟᱹᱜ ᱠᱟᱱᱟ ᱜᱚᱡ ᱠᱷᱚᱡ ᱪᱤᱠᱟᱹᱜ, ᱚᱱᱟ ᱫᱚ ᱡᱤᱛᱟᱹᱜ, ᱜᱩᱡᱩᱜ ᱠᱷᱚᱡ ᱡᱤᱛᱟᱹᱣ᱾ ᱟᱨ ᱱᱚᱣᱟ ᱫᱷᱟᱹᱨᱛᱤ ᱨᱮ ᱡᱚᱛᱚ ᱠᱷᱚᱱᱟᱜ ᱵᱚᱛᱚᱨᱟᱱᱟᱜ ᱜᱷᱚᱴᱚᱱᱟ ᱫᱚ ᱪᱮᱫ ᱠᱟᱱᱟ? ᱜᱩᱡᱩᱜ ᱠᱟᱱᱟ᱾ ᱟᱨ ᱚᱱᱟ ᱜᱩᱡᱩᱜ ᱠᱷᱚᱡ ᱜᱮ ᱡᱩᱫᱤ ᱡᱤᱛᱟᱹᱣ ᱵᱚᱱ ᱧᱟᱢ ᱠᱷᱟᱡ, ᱛᱚᱵᱮ ᱫᱚ ᱟᱨ ᱪᱮᱫ ᱡᱟᱹᱨᱩᱲᱟ? ᱧᱮᱞ ᱫᱟᱵᱚᱱ ᱛᱚ, ᱱᱚᱰᱮ ᱡᱤᱥᱩ ᱢᱟᱹᱥᱤ ᱫᱚ ᱜᱚᱡ ᱠᱷᱚᱡ ᱪᱤᱠᱟᱹᱣ ᱠᱟᱱᱟ? ᱡᱤᱣᱮᱫ ᱠᱟᱱᱟᱭ᱾ ᱟᱨ ᱩᱱᱤ ᱚᱱᱟ ᱫᱟᱲᱮ ᱢᱮᱱᱟᱜᱼᱟ, ᱟᱵᱚ ᱠᱚᱦᱚᱸ ᱜᱚᱡ ᱠᱷᱚᱡ ᱪᱤᱠᱟᱹ ᱫᱟᱲᱮᱭᱟᱵᱚᱱᱟᱭ? ᱡᱤᱣᱮᱫ ᱫᱟᱲᱮᱭᱟᱵᱚᱱᱟ᱾ ᱚᱱᱮ ᱚᱱᱟ ᱢᱮᱱᱟᱜᱼᱟ᱾ ᱱᱚᱰᱮ ᱢᱮᱱᱮᱫ ᱠᱟᱱ ᱞᱮᱠᱟ, ᱟᱸᱥ ᱢᱮᱱᱟᱜᱼᱟ ᱟᱵᱚᱣᱟᱜ᱾ ᱚᱱᱟ ᱟᱸᱥ ᱫᱚ ᱟᱵᱚᱭ ᱵᱚᱫᱚᱞ ᱫᱟᱲᱮᱭᱟᱵᱚᱱᱟᱭ᱾ ᱢᱤᱫ ᱫᱤᱱ ᱞᱟᱹᱜᱤᱫ ᱫᱚ ᱵᱟᱝ, ᱡᱟᱭᱡᱩᱜᱽ ᱞᱟᱹᱜᱤᱫ ᱟᱵᱚᱣᱟᱜ ᱫᱟᱨᱟᱠᱟᱱ ᱫᱤᱱ, ᱚᱱᱮ ᱡᱤᱥᱩ ᱢᱟᱹᱥᱤ ᱚᱱᱮ ᱦᱤᱡᱩᱜ ᱥᱮ ᱦᱚᱦᱚ ᱟᱵᱚᱱᱟ ᱟᱡ ᱦᱤᱡᱩᱜ ᱨᱮ, ᱩᱱ ᱫᱷᱟᱹᱵᱤᱡ ᱞᱟᱹᱜᱤᱫ ᱟᱵᱚᱣᱟᱜ ᱡᱤᱭᱚᱱ ᱫᱚ ᱵᱚᱫᱚᱞ ᱩᱛᱟᱹᱨᱚᱜ ᱠᱟᱱᱟ᱾ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ, ᱚᱱᱮ ᱫᱟᱲᱮ, ᱚᱱᱮ ᱟᱵᱚ ᱞᱟᱹᱜᱤᱫ ᱡᱤᱥᱩ ᱢᱟᱹᱥᱤ ᱪᱤᱠᱟᱹᱣ ᱟᱠᱟᱱ, ᱮᱢ ᱟᱠᱟᱱ᱾ ᱚᱱᱟ ᱛᱮᱵᱚᱱ ᱢᱮᱱ ᱫᱟᱲᱮᱭᱟᱜ ᱠᱟᱱ, ᱡᱤᱥᱩ ᱢᱟᱹᱥᱤ ᱚᱱᱮ ᱜᱚᱡ ᱠᱷᱚᱡ ᱡᱤᱣᱮᱫ ᱮᱱ ᱠᱷᱟᱡ, ᱩᱱᱤ ᱨᱮᱫᱚ ᱚᱱᱟ ᱫᱟᱲᱮ ᱢᱮᱱᱟᱜᱼᱟ ᱡᱤᱣᱮᱫ ᱵᱮᱨᱮᱫ ᱠᱚ ᱨᱮᱭᱟᱜ᱾ ᱜᱩᱡᱩᱜ ᱩᱱᱤ ᱫᱚ ᱪᱤᱠᱟᱹᱣ ᱠᱟᱜᱼᱟᱭ, ᱵᱷᱟᱜᱟᱣ ᱠᱟᱜᱼᱟᱭ᱾ ᱚᱱᱟᱛᱮ ᱵᱚᱱ ᱧᱮᱞ ᱫᱟᱲᱮᱭᱟᱜ ᱠᱟᱱ ᱜᱩᱡᱩᱜ, ᱚᱱᱟ ᱡᱤᱣᱮᱫ ᱵᱮᱨᱮᱫᱚᱜ ᱨᱮᱭᱟᱜ ᱫᱟᱲᱮ ᱫᱚ ᱛᱤᱱᱟᱹᱜ ᱜᱮ ᱢᱟᱨᱟᱝᱟ ᱢᱮᱱᱛᱮ᱾ ᱤᱱᱟᱹ ᱠᱟᱛᱮ ᱵᱚᱱ ᱪᱮᱫ ᱠᱮᱫ ᱟᱵᱚᱣᱟᱜ ᱡᱚᱛᱚ ᱪᱤᱱᱛᱟᱹ ᱠᱚ ᱤᱫᱤ᱾ ᱥᱟᱹᱨᱤᱜᱮ ᱟᱵᱚᱣᱟᱜ ᱥᱟᱱᱟᱢ ᱫᱟᱹᱱᱫᱤ ᱟᱨ ᱪᱤᱱᱛᱟᱹ ᱫᱚ ᱩᱱᱤ ᱡᱤᱥᱩ ᱢᱟᱹᱥᱤ ᱜᱮ ᱤᱫᱤ ᱛᱟᱵᱚᱱᱟ, ᱩᱱᱤ ᱜᱮᱵᱚᱱ ᱞᱟᱫᱮᱭᱟ᱾ ᱯᱟᱹᱦᱤᱞ ᱯᱟᱛᱨᱟᱥ 5 ᱨᱮᱭᱟᱜ 7 ᱨᱮᱵᱚᱱ ᱧᱮᱞ ᱠᱮᱫᱟ᱾ ᱤᱱᱟᱹ ᱠᱟᱛᱮ ᱢᱟᱛᱷᱟᱭ ᱵᱷᱟᱜᱮ ᱥᱚᱢᱵᱟᱫ 6 ᱨᱮᱭᱟᱜ 25 ᱠᱷᱚᱱ 33 ᱵᱚᱱ ᱯᱟᱲᱦᱟᱣ ᱟᱸᱡᱚᱢ ᱠᱮᱫᱟ᱾ ᱵᱚᱭᱦᱟ ᱥᱚᱧᱡᱤᱵ ᱦᱚᱛᱮᱛᱮ ᱟᱹᱰᱤ ᱢᱚᱡᱽ ᱚᱸᱰᱮ ᱵᱚᱱ ᱯᱩᱥᱴᱟᱹᱣ ᱠᱮᱫ᱾ ᱥᱟᱹᱨᱤᱜᱮ ᱮᱱᱦᱚᱸ ᱟᱵᱚᱣᱟᱜ ᱢᱟᱱᱣᱟ ᱥᱚᱵᱷᱟᱣ ᱠᱟᱱᱟ, ᱵᱚᱱ ᱫᱟᱹᱱᱫᱤᱜ ᱠᱟᱱᱟ, ᱪᱤᱱᱛᱟᱹᱜ ᱠᱟᱱ ᱜᱮᱭᱟ ᱵᱚᱱ᱾ ᱚᱱᱟ ᱨᱮᱭᱟᱜ ᱢᱚᱛᱞᱚᱵ ᱱᱚᱣᱟ ᱠᱟᱱᱟ, ᱟᱵᱚ ᱫᱚ ᱯᱩᱨᱟᱹ ᱞᱮᱠᱟᱛᱮ ᱵᱟᱵᱚᱱ ᱡᱤᱢᱟᱹᱣ ᱠᱟᱱᱟ ᱡᱤᱥᱩ ᱢᱟᱹᱥᱤ ᱨᱮ᱾ ᱱᱚᱰᱮ ᱢᱮᱱᱮᱫ ᱠᱟᱱᱟ, ᱚᱱᱟ ᱫᱟᱹᱱᱫᱤ ᱥᱮ ᱪᱤᱱᱛᱟᱹ ᱫᱚ ᱡᱤᱥᱩ ᱢᱟᱹᱥᱤ ᱜᱮ ᱤᱫᱤᱭᱟ᱾ ᱛᱚᱵᱮ ᱟᱵᱚ ᱨᱮᱫᱚ ᱪᱮᱫ ᱥᱟᱨᱮᱡ ᱛᱟᱦᱮᱱᱟ? ᱪᱮᱫ ᱦᱚᱸ ᱪᱤᱱᱛᱟᱹ ᱵᱷᱟᱵᱽᱱᱟ ᱫᱚ ᱵᱟᱝ ᱛᱟᱦᱮᱸ ᱡᱟᱹᱨᱩᱲ ᱠᱟᱱᱟ, ᱦᱮᱸ ᱥᱮ ᱵᱟᱝ? ᱢᱮᱱᱠᱷᱟᱱ ᱪᱮᱫᱟᱜ ᱫᱟᱹᱱᱫᱤ ᱟᱨ ᱪᱤᱱᱛᱟᱹ ᱢᱮᱱᱟᱜᱼᱟ ᱟᱵᱚᱨᱮ? ᱮᱱᱛᱮ ᱟᱵᱚ ᱫᱚ ᱯᱩᱨᱟᱹᱯᱩᱨᱤ ᱞᱮᱠᱟᱛᱮ ᱵᱟᱵᱚᱱ ᱥᱩᱯᱨᱩᱫ ᱠᱟᱱᱟ ᱥᱮ ᱵᱟᱵᱚᱱ ᱡᱤᱢᱟᱹᱣ ᱠᱟᱱᱟ ᱡᱤᱥᱩ ᱢᱟᱹᱥᱤ ᱨᱮ᱾ ᱚᱱᱟ ᱛᱮᱜᱮ ᱫᱟᱹᱱᱫᱤ ᱫᱚ ᱱᱤᱛ ᱦᱚᱸ ᱟᱵᱚᱨᱮ ᱢᱮᱱᱟᱜᱼᱟ ᱟᱨ ᱫᱟᱹᱱᱫᱤ ᱛᱮᱵᱚᱱ ᱛᱮᱱ ᱟᱠᱟᱱᱟ ᱟᱵᱚ ᱱᱤᱛ ᱦᱚᱸ᱾ ᱚᱱᱟᱛᱮ ᱚᱱᱮ ᱵᱚᱱ ᱯᱟᱲᱦᱟᱣ ᱠᱮᱫ ᱥᱮ ᱵᱚᱱ ᱟᱸᱡᱚᱢ ᱠᱮᱫ ᱞᱮᱠᱟ, ᱱᱚᱣᱟ ᱫᱷᱟᱹᱨᱛᱤ ᱨᱮ ᱪᱮᱬᱮ ᱪᱤᱯᱨᱩᱫ ᱠᱚᱵᱚᱱ ᱧᱮᱞᱮᱫ ᱠᱚ, ᱵᱤᱨ ᱡᱟᱱᱣᱟᱨ ᱠᱚᱵᱚᱱ ᱧᱮᱞᱮᱫ ᱠᱚ, ᱚᱠᱚᱭ ᱟᱹᱥᱩᱞᱮᱫ ᱠᱚᱣᱟ? ᱵᱟᱝ ᱫᱚ ᱩᱱᱠᱩ ᱫᱚᱠᱚ ᱮᱨᱚᱜ ᱠᱟᱱ ᱠᱚ ᱤᱨᱚᱜ ᱠᱟᱱ, ᱢᱮᱱᱠᱷᱟᱱ ᱡᱚᱢ ᱫᱚ ᱚᱠᱚᱭ ᱮᱢᱟ ᱠᱚ ᱠᱟᱱᱟ? ᱤᱥᱥᱚᱨ ᱵᱟᱵᱟ᱾ ᱟᱨ ᱟᱵᱚ ᱦᱚᱸ ᱩᱱᱤᱜᱮ ᱟᱹᱥᱩᱞᱮᱫ ᱵᱚᱱᱟ, ᱩᱱᱤᱜᱮ ᱟᱵᱚ ᱫᱟᱹᱱᱫᱤ ᱠᱚᱵᱚᱱ ᱮᱢᱟᱭ ᱢᱟ᱾ ᱮᱱᱛᱮ ᱟᱵᱚ ᱫᱚ ᱵᱚᱱ ᱥᱚᱨᱚᱥ ᱜᱮᱭᱟ ᱥᱟᱱᱟᱢ ᱥᱤᱨᱡᱚᱱ ᱠᱷᱚᱱ᱾ ᱤᱥᱥᱚᱨ ᱫᱚᱭ ᱥᱤᱨᱡᱟᱹᱣ ᱠᱮᱫᱟ ᱥᱟᱱᱟᱢᱟᱜ ᱟᱭᱟᱜ ᱠᱟᱛᱷᱟ ᱛᱮ, ᱥᱮ ᱵᱟᱝ? ᱢᱮᱱᱠᱷᱟᱱ ᱢᱟᱱᱣᱟ ᱥᱤᱨᱡᱚᱱ ᱨᱮᱫᱚ ᱪᱮᱫ ᱪᱤᱠᱟ ᱠᱮᱫᱟ? ᱟᱭᱟᱜ ᱩᱨᱜᱟᱹᱱ ᱟᱨ ᱢᱩᱴᱷᱟᱹᱱ ᱛᱮ ᱢᱟᱱᱣᱟᱭ ᱵᱮᱱᱟᱣ ᱠᱮᱫᱮᱭᱟ᱾ ᱚᱱᱟᱛᱮ ᱟᱵᱚ ᱫᱚ ᱥᱚᱨᱚᱥ ᱥᱤᱨᱡᱚᱱ ᱠᱟᱱᱟ ᱵᱚᱱ᱾ ᱚᱱᱟᱛᱮ ᱟᱵᱚ ᱫᱚ ᱵᱟᱝ ᱫᱟᱹᱱᱫᱤ ᱡᱟᱹᱨᱩᱲ ᱠᱟᱱ ᱛᱟᱵᱚᱱᱟ᱾ ᱵᱤᱪᱠᱚᱢ ᱥᱟᱱᱟᱢ ᱵᱚᱡᱷᱟ ᱫᱚ ᱩᱱᱤ ᱜᱮ ᱪᱤᱠᱟᱭ ᱠᱟᱱᱟ, ᱮᱢᱟᱭ ᱡᱟᱹᱨᱩᱲ ᱠᱟᱱ ᱞᱟᱹᱜᱤᱫ᱾ ᱚᱱᱟᱛᱮ ᱢᱟᱛᱤ ᱵᱷᱟᱹᱜᱤ ᱥᱚᱢᱵᱟᱫ 11 ᱨᱮᱭᱟᱜ 28 ᱠᱷᱚᱱ 30 ᱮ ᱢᱮᱱᱮᱫ ᱠᱟᱱ ᱞᱮᱠᱟ, ᱮ ᱵᱚᱡᱷᱟ ᱛᱮ ᱛᱮᱱ ᱟᱠᱟᱱ ᱠᱚ, ᱦᱮᱸ ᱥᱮ ᱵᱟᱝ? ᱫᱮᱞᱟ ᱤᱧ ᱴᱷᱮᱱ ᱪᱤᱠᱟᱹᱜ ᱯᱮ, ᱦᱤᱡᱩᱜ ᱯᱮ ᱢᱮᱱᱮᱫ ᱠᱟᱱᱟ᱾ ᱫᱮᱞᱟ ᱩᱱᱤ ᱴᱷᱮᱱ ᱵᱚᱱ ᱦᱤᱡᱩᱜ ᱢᱟ, ᱥᱟᱱᱟᱢ ᱫᱟᱹᱱᱫᱤ ᱫᱚ ᱩᱱᱤ ᱜᱮᱵᱚᱱ ᱮᱢᱟᱭ ᱢᱟ᱾ ᱱᱚᱣᱟ ᱵᱚᱱ ᱪᱮᱫ ᱠᱮᱫ, ᱯᱟᱹᱛᱭᱟᱹᱨ ᱛᱟᱦᱮᱱ, ᱚᱱᱮ ᱤᱥᱥᱚᱨ ᱵᱟᱭ ᱧᱮᱞᱚᱜ ᱨᱮᱦᱚᱸ, ᱯᱟᱹᱛᱭᱟᱹᱨ ᱵᱚᱱ ᱛᱟᱦᱮᱱ ᱢᱟ, ᱤᱥᱥᱚᱨ ᱵᱟᱭ ᱧᱮᱞᱚᱜ, ᱩᱱᱤ ᱫᱚ ᱡᱟᱣᱜᱮ ᱟᱵᱚᱣᱟᱜ ᱡᱤᱭᱚᱱ ᱨᱮ ᱪᱤᱠᱟᱹᱜ ᱠᱟᱱᱟ, ᱠᱟᱹᱢᱤᱭᱮᱫ ᱠᱟᱱᱟᱭ᱾ ᱠᱟᱹᱢᱤ ᱤᱫᱤᱭᱮᱫ ᱠᱟᱱ ᱜᱮᱭᱟᱭ᱾ ᱟᱨ ᱟᱹᱰᱤ ᱢᱚᱡᱽ ᱵᱚᱱ ᱪᱮᱫ ᱠᱮᱫ ᱵᱚᱭᱦᱟ ᱵᱤᱸᱡᱩ ᱦᱚᱛᱮᱛᱮ, ᱡᱮᱥᱟᱭᱟ 40 ᱨᱮᱭᱟᱜ 27 ᱠᱷᱚᱱ 31 ᱮ ᱞᱟᱹᱭᱟᱫ ᱵᱚᱱ, ᱦᱮᱸ, ᱵᱟᱵᱚᱱ ᱞᱟᱸᱜᱟᱜᱼᱟ, ᱵᱟᱵᱚᱱ ᱞᱚᱨᱟᱜᱼᱟ, ᱦᱮᱸ ᱥᱮ ᱵᱟᱝ? ᱫᱟᱲᱮ ᱮᱢᱟ ᱵᱚᱱᱟ ᱩᱱᱤ ᱫᱚ᱾ ᱚᱱᱟ ᱠᱚᱵᱚᱱ ᱪᱮᱫ ᱠᱮᱫ᱾ ᱱᱚᱣᱟ ᱫᱷᱟᱹᱨᱛᱤ ᱨᱮ ᱟᱭᱢᱟ ᱯᱟᱥᱮᱡ ᱵᱚᱱ ᱞᱟᱸᱜᱟ ᱞᱚᱨᱟᱣ, ᱢᱮᱱᱠᱷᱟᱱ ᱮᱱ ᱨᱮᱦᱚᱸ ᱯᱟᱹᱛᱭᱟᱹᱣ ᱨᱮᱵᱚᱱ ᱛᱟᱦᱮᱱ ᱠᱷᱟᱡ, ᱩᱱᱤ ᱜᱮ ᱪᱤᱠᱟ ᱵᱚᱱᱟ? ᱫᱟᱲᱮ ᱟᱨ ᱫᱤᱞ ᱠᱚ ᱮᱢᱟ ᱵᱚᱱᱟ᱾ ᱢᱟᱱᱚᱛᱟᱱ ᱠᱚ, ᱫᱮᱞᱟ ᱵᱚᱱ ᱵᱤᱥᱣᱟᱹᱥ ᱨᱮ ᱠᱟᱡᱟᱠ ᱵᱚᱱ ᱛᱟᱦᱮᱱ, ᱟᱨ ᱚᱱᱮ ᱵᱟᱝ ᱧᱮᱞᱚᱜᱼᱟᱜ ᱠᱚ ᱡᱮᱢᱚᱱ ᱵᱚᱱ ᱧᱮᱞ ᱫᱟᱲᱮᱭᱟᱜ, ᱵᱤᱥᱣᱟᱹᱥ ᱨᱮ ᱠᱟᱡᱟᱠ ᱛᱟᱦᱮᱸ ᱠᱟᱛᱮ᱾ ᱮᱱᱛᱮ ᱟᱵᱚ ᱫᱚ ᱵᱤᱥᱣᱟᱹᱥ ᱛᱮᱜᱮ ᱡᱤᱣᱮᱫ ᱢᱮᱱᱟᱜ ᱵᱚᱱᱟ᱾ ᱟᱨ ᱚᱱᱟᱛᱮ ᱫᱮᱞᱟ ᱵᱚᱱ, ᱟᱵᱚᱣᱟᱜ ᱵᱤᱥᱣᱟᱹᱥ ᱨᱮᱭᱟᱜ ᱱᱮᱣ ᱫᱚ ᱚᱱᱟ ᱪᱟᱹᱴᱟᱹᱱᱤ, ᱢᱮᱛᱟᱜ ᱢᱮ, ᱡᱤᱥᱩ ᱨᱮᱜᱮ ᱛᱟᱦᱮᱸ ᱠᱟᱱ ᱛᱟᱦᱮᱱ ᱢᱟ᱾ ᱡᱟᱦᱟᱸ ᱛᱤᱱ ᱢᱟᱨᱟᱝ ᱜᱮ ᱵᱤᱨᱵᱟᱵ ᱦᱤᱡᱩᱜ, ᱢᱩᱥᱠᱤᱞ ᱢᱩᱦᱤᱢ ᱠᱚ, ᱮᱱ ᱨᱮᱦᱚᱸ ᱚᱱᱟ ᱫᱚ ᱵᱟᱝ ᱰᱟᱢᱟᱰᱚᱞᱚᱜ, ᱵᱤᱥᱠᱚᱢ ᱠᱟᱡᱟᱠ ᱠᱟᱭ ᱛᱟᱦᱮᱱ᱾ ᱢᱟ ᱛᱚᱵᱮ ᱟᱫᱚ ᱟᱥᱚᱜ ᱠᱟᱹᱱᱟᱹᱧ ᱛᱮᱦᱮᱧᱟᱜ ᱯᱟᱴ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱥᱮ ᱵᱟᱰᱟᱭ ᱡᱚᱝ ᱥᱟᱱᱟ ᱢᱮᱱᱟᱜ ᱟᱨᱦᱚᱸ ᱰᱷᱮᱨ, ᱫᱟᱭᱟ ᱠᱟᱛᱮ ᱤᱭᱩᱴᱤᱭᱩᱵᱽ ᱨᱮ ᱟᱯᱮᱭᱟᱜ ᱠᱩᱠᱞᱤ ᱠᱚᱯᱮ ᱫᱚᱦᱚ ᱫᱟᱲᱮᱭᱟᱜᱼᱟ, ᱡᱮᱢᱚᱱ ᱱᱚᱛᱮ ᱠᱷᱚᱱ ᱟᱞᱮ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜᱼᱟ᱾ ᱤᱥᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱥᱟᱨᱦᱟᱣ ᱢᱮ ᱠᱟᱱᱟᱞᱮ ᱛᱮᱦᱮᱧᱟᱜ ᱫᱤᱱ ᱨᱮ ᱯᱨᱚᱵᱷᱩ, ᱱᱚᱜᱼᱚᱭ ᱱᱚᱝᱠᱟᱱᱟᱜ ᱟᱹᱛ ᱚᱵᱥᱚᱨ ᱠᱚᱢ ᱮᱢ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱥᱚᱨ, ᱛᱮᱦᱮᱧ ᱱᱚᱜᱼᱚᱭ ᱟᱢᱟᱜ ᱠᱟᱛᱷᱟ ᱞᱮ ᱪᱮᱫ ᱠᱮᱫ, ᱫᱮ ᱢᱚᱱ ᱚᱱᱛᱚᱨ ᱨᱮ ᱫᱚᱦᱚᱭ ᱞᱟᱹᱜᱤᱫ ᱫᱟᱲᱮ ᱮᱢᱟ ᱞᱮᱭᱟ, ᱵᱩᱡᱷᱟᱹᱣ ᱞᱟᱹᱜᱤᱫ ᱫᱟᱲᱮ ᱠᱚ ᱮᱢᱟ ᱞᱮᱭᱟ᱾ ᱵᱤᱥᱮᱥ ᱞᱮ ᱠᱚᱭᱮᱫ ᱥᱩᱨ ᱟᱨ ᱥᱟᱺᱜᱤᱧ ᱠᱷᱚᱱ ᱚᱱᱮ ᱛᱮᱦᱮᱧ ᱠᱚ ᱟᱸᱡᱚᱢᱮᱫ ᱠᱟᱱ ᱥᱮᱠᱚ ᱡᱚᱲᱟᱣ ᱠᱟᱱ ᱱᱚᱣᱟ ᱤᱭᱩᱴᱤᱭᱩᱵᱽ ᱦᱚᱛᱮ ᱛᱮ ᱯᱨᱚᱵᱷᱩ, ᱩᱱᱠᱩ ᱥᱟᱶᱛᱮᱢ ᱦᱩᱭᱩᱜᱼᱟ᱾ ᱩᱱᱠᱩ ᱦᱚᱸ ᱢᱚᱡᱽ ᱱᱟᱯᱟᱭ ᱡᱤᱣᱤ ᱦᱚᱲᱢᱚ ᱠᱚᱢ ᱫᱟᱱ ᱠᱚᱣᱟ, ᱵᱤᱥᱣᱟᱥ ᱮᱢ ᱠᱟᱡᱟᱠ ᱠᱚᱣᱟ, ᱡᱮᱢᱚᱱ ᱡᱟᱣᱜᱮ ᱟᱢᱟᱜ ᱜᱚᱦᱟ ᱠᱚ ᱦᱩᱭ ᱫᱟᱲᱮᱭᱟᱜ ᱟᱨ ᱟᱢᱟᱜ ᱫᱟᱨᱟᱭ ᱠᱟᱱ ᱨᱟᱡᱚᱥᱴᱤ ᱞᱟᱹᱜᱤᱫ ᱥᱟᱯᱲᱟᱣ ᱠᱚ ᱛᱟᱦᱮᱱ ᱛᱟᱠᱚᱣᱟ᱾ ᱥᱟᱱᱟᱢ ᱠᱚ ᱟᱨ ᱢᱤᱫ ᱫᱷᱟᱣ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹ ᱠᱟᱜᱼᱟ, ᱮᱱᱛᱮ ᱞᱮ ᱠᱚᱭᱚᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱟᱹᱰᱤ ᱢᱚᱡᱽ ᱛᱮᱦᱮᱧᱟᱜ ᱚᱠᱟᱴᱟᱜ ᱯᱟᱴ ᱛᱟᱦᱮᱸ ᱞᱮᱱᱟ ᱚᱱᱟ ᱵᱤᱥᱚᱭ ᱛᱮᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱠᱚ ᱟᱹᱰᱤ ᱟᱭᱢᱟ ᱥᱟᱨᱦᱟᱣ ᱤᱧ ᱮᱢᱟᱯᱮ ᱠᱟᱱᱟ ᱛᱤᱱᱟᱹᱜ ᱯᱮ ᱧᱮᱞᱮᱫ ᱠᱟᱱᱟ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾